ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱡᱤᱨᱟᱹᱣ ᱡᱚᱝᱟ ᱢᱮᱱᱛᱮ, ᱴᱷᱟᱹᱭᱟᱹᱱ ᱢᱮ ᱥᱮᱨᱢᱟ ᱨᱮ ᱫᱮ᱾ ᱟᱢᱨᱮᱱ ᱠᱚ ᱥᱟᱶᱛᱮᱧ ᱛᱟᱦᱮᱸ, ᱴᱷᱟᱹᱭᱟᱹᱱ ᱢᱮ ᱥᱮᱨᱢᱟ ᱨᱮ ᱫᱮ᱾ ᱟᱢᱨᱮᱱ ᱠᱚ ᱥᱟᱶᱛᱮᱧ ᱛᱟᱦᱮᱸ᱾ ᱵᱟᱹᱧ ᱥᱟᱢᱲᱟᱣ ᱨᱮ ᱥᱟᱢᱲᱟᱣᱤᱧ ᱢᱮ, ᱩᱱᱩᱢᱚᱜ ᱨᱮ ᱚᱣᱟᱨᱤᱧ ᱢᱮ᱾ ᱵᱟᱹᱧ ᱥᱟᱢᱲᱟᱣ ᱨᱮ ᱥᱟᱢᱲᱟᱣᱤᱧ ᱢᱮ, ᱩᱱᱩᱢᱚᱜ ᱨᱮ ᱚᱣᱟᱨᱤᱧ ᱢᱮ᱾ ᱴᱷᱟᱹᱭᱟᱹᱧ ᱢᱮ ᱥᱮᱨᱢᱟ ᱨᱮ ᱫᱮ᱾ ᱟᱢᱨᱮᱱ ᱠᱚ ᱥᱟᱶᱛᱮᱧ ᱛᱟᱦᱮᱸ, ᱴᱷᱟᱹᱭᱟᱹᱧ ᱢᱮ ᱥᱮᱨᱢᱟ ᱨᱮ ᱫᱮ᱾ ᱟᱢᱨᱮᱱ ᱠᱚ ᱥᱟᱶᱛᱮᱧ ᱛᱟᱦᱮᱸ᱾ ᱡᱤᱭᱚᱱ ᱞᱟᱹᱣᱠᱟᱹᱧ ᱟᱹᱛᱩ ᱠᱮᱫᱟ, ᱟᱢᱟᱜ ᱜᱷᱟᱴ ᱨᱮᱧ ᱨᱟᱠᱟᱵ ᱢᱮᱱᱛᱮ᱾ ᱫᱩᱠ ᱰᱷᱮᱣ ᱯᱟᱨᱚᱢ ᱠᱟᱛᱮ ᱡᱤᱥᱩ, ᱟᱢ ᱴᱷᱮᱱ ᱡᱤᱨᱟᱹᱣ ᱡᱚᱝᱟ ᱢᱮᱱᱛᱮ᱾ ᱡᱤᱭᱚᱱ ᱞᱟᱹᱣᱠᱟᱹᱧ ᱟᱹᱛᱩ ᱠᱮᱫᱟ, ᱟᱢᱟᱜ ᱜᱷᱟᱴ ᱨᱮᱧ ᱨᱟᱠᱟᱵ ᱢᱮᱱᱛᱮ᱾ ᱫᱩᱠ ᱰᱷᱮᱣ ᱯᱟᱨᱚᱢ ᱠᱟᱛᱮ ᱡᱤᱥᱩ, ᱟᱢ ᱴᱷᱮᱱ ᱡᱤᱨᱟᱹᱣ ᱡᱚᱝᱟ ᱢᱮᱱᱛᱮ᱾ ᱴᱷᱟᱹᱭᱟᱹᱧ ᱢᱮ ᱥᱮᱨᱢᱟ ᱨᱮ ᱫᱮ᱾ ᱟᱢᱨᱮᱱ ᱠᱚ ᱥᱟᱶᱛᱮᱧ ᱛᱟᱦᱮᱸ, ᱴᱷᱟᱹᱭᱟᱹᱧ ᱢᱮ ᱥᱮᱨᱢᱟ ᱨᱮ ᱫᱮ᱾ ᱟᱢᱨᱮᱱ ᱠᱚ ᱥᱟᱶᱛᱮᱧ ᱛᱟᱦᱮᱸ᱾ ᱢᱮ ᱥᱮᱨᱢᱟ ᱨᱮ ᱫᱮᱱ᱾ ᱟᱢᱨᱮᱱ ᱠᱚ ᱥᱟᱶᱛᱮᱧ ᱛᱟᱦᱮᱱ, ᱴᱷᱟᱹᱭᱟᱹᱧ ᱢᱮ ᱥᱮᱨᱢᱟ ᱨᱮ ᱫᱮᱱ᱾ ᱟᱢᱨᱮᱱ ᱠᱚ ᱥᱟᱶᱛᱮᱧ ᱛᱟᱦᱮᱱ᱾ ᱡᱚᱛᱚ ᱠᱚ ᱡᱚᱦᱟᱨ᱾ ᱟᱨ ᱛᱮᱦᱮᱧᱟᱜ ᱱᱚᱣᱟ ᱯᱨᱳᱜᱨᱟᱢ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱟᱹᱰᱤ ᱛᱮᱫ ᱟᱹᱰᱤ ᱠᱩᱥᱤ ᱟᱨ ᱨᱟᱹᱥᱠᱟᱹ ᱨᱮᱱᱟᱜ ᱠᱟᱛᱷᱟ, ᱱᱤᱛᱚᱜ ᱟᱨᱦᱚᱸ ᱡᱩᱫᱟᱹ ᱡᱩᱫᱟᱹ ᱡᱟᱭᱜᱟ ᱠᱷᱚᱱ ᱵᱚᱱ ᱧᱟᱯᱟᱢ ᱡᱟᱨᱣᱟ ᱟᱠᱟᱱᱟ᱾ ᱟᱨ ᱤᱧᱟᱹᱜ ᱟᱥ ᱟᱨ ᱯᱟᱹᱛᱭᱟᱹᱣ ᱱᱚᱣᱟ ᱢᱮᱱᱟᱜᱼᱟ, ᱛᱮᱦᱮᱧ ᱤᱥᱚᱨ ᱵᱟᱵᱟ ᱟᱵᱚ ᱡᱚᱛᱚ ᱠᱚ ᱟᱹᱰᱤ ᱟᱸᱴᱮ ᱵᱷᱚᱨ ᱟᱵᱚᱱ ᱞᱟᱹᱜᱤᱫ᱾ ᱚᱸᱰᱮ ᱧᱮᱞᱮᱫ ᱵᱚᱱᱟ, ᱢᱤᱫᱴᱮᱱ ᱵᱚᱭᱦᱟ ᱟᱥᱟᱢ ᱠᱷᱚᱱ ᱦᱚᱸᱧ ᱧᱮᱞᱮ ᱠᱟᱱᱟ, ᱡᱚᱲᱟᱣ ᱟᱠᱟᱱ ᱛᱟᱵᱚᱱᱟ, ᱵᱤᱱᱳᱫ ᱵᱮᱥᱨᱟ᱾ ᱜᱚᱴᱟ ᱡᱟᱭᱜᱟ ᱠᱷᱚᱱ ᱵᱚᱱ ᱡᱟᱨᱣᱟ ᱧᱟᱯᱟᱢ ᱫᱟᱲᱮᱭᱟᱜ ᱠᱟᱱᱟ᱾ ᱟᱹᱰᱤ ᱛᱮᱫ ᱟᱹᱰᱤ ᱥᱚᱨᱮᱥ ᱥᱟᱨᱦᱟᱣ ᱠᱚᱜ ᱢᱟ᱾ ᱟᱫᱚ ᱤᱥᱚᱨᱟᱜ ᱠᱟᱛᱷᱟ ᱥᱮᱫ ᱵᱚᱱ ᱪᱟᱞᱟᱜᱼᱟ᱾ ᱟᱨ ᱚᱱᱟ ᱞᱟᱦᱟᱨᱮ ᱫᱮᱞᱟ ᱤᱥᱚᱨᱟᱜ ᱛᱤ ᱨᱮᱵᱚᱱ ᱡᱤᱢᱟᱹᱜᱼᱟ ᱟᱨ ᱵᱚᱱ ᱠᱚᱭᱟ ᱡᱮᱢᱚᱱ ᱟᱵᱚᱨᱮᱱ ᱤᱥᱚᱨ ᱵᱟᱵᱟ ᱟᱵᱚ ᱡᱚᱛᱚ ᱠᱚᱭ ᱵᱷᱚᱨ ᱟᱵᱚᱱ᱾ ᱟᱨ ᱱᱚᱰᱮ ᱵᱚᱭᱦᱟ ᱮᱱᱚᱥ, ᱟᱢ ᱦᱚᱸᱢ ᱡᱚᱲᱟᱣ ᱟᱠᱟᱱᱟ ᱵᱟᱝᱞᱟᱫᱮᱥ ᱠᱷᱚᱱ᱾ ᱱᱤᱛ ᱫᱷᱟᱹᱵᱤᱡ ᱯᱟᱥᱮᱡ ᱱᱮᱯᱟᱞ ᱠᱷᱚᱱ ᱚᱱᱠᱟ ᱟᱹᱣᱨᱤᱧ ᱟᱸᱡᱚᱢᱟ, ᱟᱹᱣᱨᱤ ᱵᱚᱱ ᱧᱮᱞᱟ ᱱᱚᱝᱠᱟᱱ ᱠᱚᱢᱮᱱᱴ ᱠᱚ᱾ ᱟᱫᱚ ᱡᱩᱫᱤ ᱱᱮᱯᱟᱞ ᱥᱮᱡ ᱯᱮ ᱟᱸᱡᱚᱢᱮᱫ ᱛᱟᱵᱚᱱ ᱠᱷᱟᱱ, ᱱᱮᱯᱟᱞ ᱠᱚᱨᱮ ᱡᱟᱦᱟᱸᱭ ᱢᱮᱱᱟᱜ ᱯᱮ, ᱟᱯᱮ ᱦᱚᱸ ᱛᱷᱚᱲᱟ ᱞᱟᱹᱭ ᱥᱚᱫᱚᱨᱚᱜ ᱛᱟᱵᱚᱱ ᱯᱮ, ᱡᱮᱢᱚᱱ ᱠᱩᱥᱤ ᱨᱟᱹᱥᱠᱟᱹ ᱟᱹᱭᱠᱟᱹᱜᱼᱟ᱾ ᱱᱮ ᱦᱚᱲ ᱱᱚᱰᱮ ᱡᱟᱦᱟᱸᱭ ᱯᱨᱳᱜᱨᱟᱢ ᱠᱚ ᱱᱚᱰᱮ ᱠᱷᱚᱡ ᱮᱢᱮᱫ ᱠᱟᱱ, ᱦᱟᱱᱛᱮ ᱱᱟᱛᱮ ᱠᱷᱚᱡ ᱯᱮ ᱡᱚᱲᱟᱜ ᱠᱟᱱ, ᱟᱹᱰᱤ ᱨᱟᱹᱥᱠᱟᱹ ᱜᱮ ᱟᱸᱡᱚᱢᱚᱜᱼᱟ᱾ ᱯᱨᱤᱥᱠᱟ ᱢᱟᱨᱟᱱᱰᱤ, ᱰᱟᱱᱤᱭᱮᱞ ᱴᱩᱰᱩ, ᱴᱷᱤᱠ ᱜᱮᱭᱟ, ᱫᱮᱞᱟ ᱵᱚᱱ ᱠᱚᱭ ᱡᱚᱝᱟ᱾ ᱤᱥᱚᱨ ᱵᱟᱵᱟ, ᱥᱟᱨᱦᱟᱣᱮᱫ ᱢᱮ ᱠᱟᱱᱟᱞᱮ᱾ ᱮᱱᱛᱮ ᱟᱢ ᱫᱚᱢ ᱫᱟᱭᱟ ᱤᱥᱚᱨ ᱠᱟᱱᱟ, ᱟᱢ ᱫᱚᱢ ᱢᱟᱭᱟ ᱤᱥᱚᱨ ᱠᱟᱱᱟ᱾ ᱟᱢ ᱫᱚ ᱯᱨᱚᱵᱷᱩ ᱟᱢᱟᱜ ᱜᱚᱜ ᱠᱟᱛᱷᱟ ᱛᱤᱥ ᱦᱚᱸ ᱵᱟᱢ ᱦᱤᱲᱤᱧᱟ ᱯᱨᱚᱵᱷᱩ᱾ ᱥᱟᱹᱨᱤᱜᱮ ᱡᱩᱫᱟᱹ ᱡᱩᱫᱟᱹ ᱥᱚᱢᱚᱭ ᱨᱮᱞᱮ ᱧᱮᱞ ᱠᱮᱫᱟ, ᱢᱟᱱᱣᱟ ᱠᱚ ᱟᱢ ᱠᱚ ᱦᱤᱲᱤᱧ ᱠᱮᱫ ᱢᱮ ᱨᱮᱦᱚᱸ, ᱟᱢ ᱫᱚ ᱟᱢᱟᱜ ᱜᱚᱜ ᱠᱟᱛᱷᱟ ᱯᱨᱚᱵᱷᱩ ᱛᱤᱥ ᱦᱚᱸ ᱵᱟᱢ ᱦᱤᱲᱤᱧ ᱞᱮᱫᱟ᱾ ᱚᱠᱟ ᱟᱵᱨᱟᱦᱟᱢᱮᱢ ᱜᱚᱜ ᱟᱫᱮ ᱛᱟᱦᱮᱸ ᱠᱟᱱ ᱯᱨᱚᱵᱷᱩ, ᱡᱮ ᱟᱢ ᱦᱚᱛᱮ ᱛᱮ ᱜᱚᱴᱟ ᱫᱷᱟᱹᱨᱛᱤ ᱨᱮᱱ ᱦᱚᱲ ᱵᱷᱚᱨ ᱠᱚ ᱧᱟᱢᱟ, ᱚᱱᱟ ᱜᱚᱜ ᱠᱟᱛᱷᱟ ᱫᱚ ᱯᱨᱚᱵᱷᱩ ᱵᱟᱢ ᱦᱤᱲᱤᱧ ᱞᱮᱫᱟ᱾ ᱟᱨ ᱚᱱᱟ ᱜᱚᱜ ᱠᱟᱛᱷᱟ ᱫᱚ ᱤᱥᱨᱟᱭᱮᱞ ᱠᱚ ᱵᱟᱠᱚ ᱫᱤᱥᱟᱹ ᱞᱮᱫ ᱢᱮ ᱨᱮᱦᱚᱸ, ᱠᱚᱢ ᱥᱮ ᱠᱚᱢ 400 ᱵᱚᱪᱷᱚᱨ ᱜᱟᱱ ᱫᱷᱟᱹᱵᱤᱡ ᱩᱱᱠᱩ ᱫᱚ ᱟᱢ ᱠᱷᱚᱱ ᱯᱷᱟᱨᱟᱠ, ᱩᱱᱠᱩ ᱥᱚᱸᱜᱮ ᱵᱟᱢ ᱜᱟᱞᱢᱟᱨᱟᱣ ᱞᱮᱫ᱾ ᱟᱨ ᱟᱭᱢᱟ ᱨᱚᱠᱚᱢ ᱞᱮᱠᱟᱛᱮ ᱩᱱᱠᱩ ᱟᱢ ᱠᱷᱚᱱ ᱠᱚ ᱥᱮᱱ ᱯᱷᱟᱨᱟᱠ ᱟᱠᱟᱱ ᱛᱟᱦᱮᱸ ᱨᱮᱦᱚᱸ, ᱮᱱ ᱨᱮᱦᱚᱸ ᱯᱨᱚᱵᱷᱩ ᱟᱢᱟᱜ ᱜᱚᱜ ᱠᱟᱛᱷᱟᱢ ᱫᱤᱥᱟᱹ ᱠᱮᱫᱟ᱾ ᱟᱨ ᱚᱱᱟ ᱜᱚᱜ ᱠᱟᱛᱷᱟᱢ ᱫᱤᱥᱟᱹ ᱠᱮᱫ ᱠᱷᱟᱱ, ᱚᱱᱟ ᱥᱮᱨᱢᱟ ᱜᱚᱰᱮᱛ ᱠᱳᱞ ᱠᱟᱛᱮ ᱢᱟᱹᱨᱤᱭᱟᱹᱢ ᱴᱷᱮᱡ ᱱᱚᱣᱟ ᱠᱟᱛᱷᱟᱢ ᱠᱳᱞ ᱠᱮᱫᱟ, "ᱵᱟᱵᱟᱧᱪᱟᱣᱤᱡ ᱤᱧ ᱠᱩᱞᱮ ᱠᱟᱱᱟ᱾" ᱟᱨ ᱚᱱᱟ ᱜᱚᱜ ᱠᱟᱛᱷᱟ ᱞᱮᱠᱟᱛᱮᱢ ᱯᱩᱨᱟᱹᱣ ᱠᱮᱫᱟ ᱯᱨᱚᱵᱷᱩ᱾ ᱢᱤᱢᱤᱫ ᱜᱚᱜ ᱠᱟᱛᱷᱟ ᱟᱢ ᱫᱚᱢ ᱯᱩᱨᱟᱹᱣᱟ ᱯᱨᱚᱵᱷᱩ, ᱮᱱᱛᱮ ᱟᱢ ᱫᱚ ᱢᱤᱫᱴᱮᱱ ᱯᱟᱹᱛᱭᱟᱹᱨ ᱤᱥᱥᱚᱨ ᱠᱟᱱᱟᱢ᱾ ᱛᱮᱦᱮᱧ ᱱᱚᱣᱟ ᱥᱚᱢᱚᱭ ᱨᱮ ᱯᱨᱚᱵᱷᱩ, ᱥᱩᱨ ᱥᱟᱺᱜᱤᱧ ᱠᱷᱚᱱ ᱟᱞᱮ ᱵᱚᱭᱦᱟ ᱢᱤᱥᱮᱨᱟ ᱠᱚ ᱱᱚᱣᱟ ᱚᱱᱞᱟᱭᱤᱱ ᱦᱚᱛᱮ ᱛᱮᱞᱮ ᱡᱟᱨᱣᱟ ᱢᱤᱫ ᱟᱠᱟᱱ ᱯᱨᱚᱵᱷᱩ, ᱟᱞᱮ ᱢᱤᱫ ᱢᱚᱱᱚᱜ ᱠᱟᱱᱟᱞᱮ ᱱᱤᱛᱚᱜ᱾ ᱟᱨ ᱟᱞᱮᱨᱮᱱ ᱦᱚᱲ ᱦᱚᱯᱚᱱ ᱠᱚ ᱞᱟᱹᱜᱤᱫ ᱢᱤᱫᱴᱮᱡ ᱠᱚᱭ ᱡᱚᱝ ᱟᱨ ᱱᱮᱦᱚᱨ ᱞᱮ ᱫᱚᱦᱚᱭᱮᱫᱟ ᱯᱨᱚᱵᱷᱩ, ᱟᱞᱮᱨᱮᱱ ᱦᱚᱲ ᱦᱚᱯᱚᱱ ᱠᱚ ᱟᱞᱚᱢ ᱦᱤᱲᱤᱧ ᱞᱮᱭᱟ᱾ ᱥᱟᱹᱨᱤᱜᱮ ᱪᱟᱞᱟᱣᱮᱱ ᱫᱤᱱ ᱠᱚᱨᱮ ᱢᱤᱥᱚᱱᱟᱨᱤ ᱠᱚ ᱦᱮᱡ ᱠᱟᱛᱮ ᱟᱞᱮ ᱠᱚ ᱛᱟᱞᱟ ᱨᱮᱠᱚ ᱠᱟᱹᱢᱤ ᱠᱮᱫᱟ᱾ ᱟᱨ ᱯᱨᱚᱵᱷᱩ, ᱟᱞᱮᱨᱮᱱ ᱦᱚᱲ ᱦᱚᱯᱚᱱ ᱠᱚᱨᱮ ᱟᱢᱮᱢ ᱫᱟᱭᱟ ᱞᱮᱱᱟᱢ, ᱟᱢᱮᱢ ᱢᱟᱭᱟ ᱞᱮᱱᱟ᱾ ᱟᱨ ᱯᱨᱚᱵᱷᱩ, ᱟᱥᱚᱜ ᱠᱟᱱᱟᱞᱮ ᱦᱤᱡᱩᱜ ᱠᱟᱱ ᱫᱤᱱ ᱨᱮ ᱟᱨᱦᱚᱸ ᱵᱟᱹᱲᱛᱤ ᱫᱟᱭᱟ ᱟᱨ ᱢᱟᱭᱟ ᱟᱢ ᱯᱨᱚᱵᱷᱩ ᱟᱞᱮᱨᱮ᱾ ᱟᱞᱮᱨᱮᱱ ᱦᱚᱲ ᱦᱚᱯᱚᱱ ᱠᱚ ᱟᱞᱚᱢ ᱦᱤᱲᱤᱧ ᱞᱮᱭᱟ᱾ ᱟᱨ ᱱᱤᱛᱚᱜ ᱛᱤᱱᱟᱹᱜ ᱟᱢᱨᱮᱱ ᱜᱩᱛᱤ ᱠᱚ ᱢᱮᱱᱟᱜ ᱞᱮ, ᱟᱢᱨᱮᱱ ᱯᱨᱚᱵᱷᱩ ᱜᱤᱫᱽᱨᱟᱹ ᱠᱚ ᱢᱮᱱᱟᱜ ᱞᱮ, ᱟᱢ ᱴᱷᱮᱡ ᱞᱮ ᱦᱮᱡ ᱥᱩᱨᱩᱜ ᱠᱟᱱᱟ ᱟᱨ ᱞᱮ ᱱᱮᱦᱚᱨᱚᱜ ᱠᱟᱱᱟ, ᱵᱟᱵᱟ, ᱫᱮ ᱟᱞᱮ ᱵᱮᱸᱜᱮᱫ ᱟᱞᱮ ᱢᱮ᱾ ᱫᱷᱟᱹᱨᱛᱤ ᱨᱮᱱ ᱦᱚᱲ ᱠᱚᱫᱚ ᱯᱟᱥᱮᱡ ᱟᱞᱮ ᱵᱟᱠᱚ ᱵᱮᱸᱜᱮᱫ ᱟᱞᱮ ᱠᱟᱱᱟ᱾ ᱫᱷᱟᱹᱨᱛᱤ ᱨᱮᱱ ᱦᱚᱲ ᱠᱚᱫᱚ ᱯᱟᱥᱮᱡ ᱟᱞᱮ ᱠᱚ ᱱᱤᱥᱲᱟᱹᱣᱮᱫ ᱞᱮ ᱠᱟᱱᱟ᱾ ᱢᱮᱱᱠᱷᱟᱱ ᱯᱨᱚᱵᱷᱩ, ᱟᱞᱮ ᱞᱮ ᱵᱟᱰᱟᱭᱟ ᱟᱢ ᱫᱚ ᱟᱞᱮᱢ ᱵᱮᱸᱜᱮᱫ ᱟᱞᱮᱭᱟ ᱟᱨ ᱟᱢ ᱫᱚ ᱟᱞᱮ ᱫᱩᱞᱟᱹᱲᱮᱫ ᱞᱮ ᱠᱟᱱᱟ᱾ ᱵᱟᱹᱲᱤᱡ ᱠᱟᱹᱢᱤ ᱥᱮᱫ ᱟᱹᱰᱤ ᱨᱚᱠᱚᱢ ᱛᱮᱞᱮ ᱞᱟᱦᱟ ᱤᱫᱤ ᱟᱠᱟᱱ ᱨᱮᱦᱚᱸ ᱯᱨᱚᱵᱷᱩ, ᱱᱚᱣᱟ ᱯᱟᱹᱛᱭᱟᱹᱣ ᱢᱮᱱᱟᱜᱼᱟ, ᱟᱢ ᱫᱚ ᱫᱟᱭᱟ ᱤᱡ ᱤᱥᱚᱨ ᱠᱟᱱᱟᱢ᱾ ᱫᱟᱭᱟᱣᱟᱞᱮ ᱢᱮ ᱯᱨᱚᱵᱷᱩ᱾ ᱟᱨ ᱯᱨᱚᱵᱷᱩ, ᱟᱞᱮᱨᱮᱱ ᱦᱚᱲ ᱦᱚᱯᱚᱱ ᱠᱚᱣᱟᱜ ᱠᱟᱹᱭ ᱠᱚ ᱱᱤᱭᱟᱹᱛᱮ ᱪᱮᱫ ᱞᱮᱠᱟ ᱱᱮᱦᱮᱢᱤᱭᱟ ᱫᱚᱭ ᱠᱚᱭ ᱞᱮᱫ ᱯᱨᱚᱵᱷᱩ, ᱚᱱᱠᱟ ᱜᱮ ᱟᱞᱮ ᱞᱮ ᱠᱚᱭᱮᱫ ᱢᱮ ᱠᱟᱱᱟ᱾ ᱯᱨᱚᱵᱷᱩ, ᱟᱞᱮᱨᱮᱱ ᱦᱚᱲ ᱦᱚᱯᱚᱱ ᱠᱚᱣᱟᱜ ᱚᱱᱟ ᱵᱟᱹᱲᱤᱡ ᱠᱟᱹᱢᱤ ᱠᱚ ᱟᱞᱚᱢ ᱵᱮᱸᱜᱮᱫ ᱟᱛᱟ ᱠᱚᱣᱟ᱾ ᱟᱨ ᱯᱨᱚᱵᱷᱩ, ᱟᱞᱮᱨᱮᱱ ᱦᱚᱲ ᱦᱚᱯᱚᱱᱟᱜ ᱚᱱᱟ ᱵᱟᱹᱲᱤᱡ ᱠᱟᱹᱢᱤ ᱥᱮᱡ ᱠᱷᱚᱡ ᱟᱞᱮ ᱤᱠᱟᱹᱞᱮ ᱠᱷᱚᱡᱚᱜ ᱠᱟᱱᱟ ᱯᱨᱚᱵᱷᱩ᱾ ᱟᱞᱮᱨᱮᱱ ᱦᱚᱲ ᱦᱚᱯᱚᱱ ᱠᱚ ᱫᱮ ᱤᱠᱟᱹᱞᱮᱢ ᱯᱨᱚᱵᱷᱩ᱾ ᱟᱨ ᱟᱢᱟᱜ ᱰᱟᱦᱟᱨ ᱨᱮ ᱟᱹᱜᱩ ᱨᱩᱣᱟᱹᱲ ᱞᱮᱢ ᱯᱨᱚᱵᱷᱩ᱾ ᱢᱚᱱᱮ ᱟᱹᱪᱩᱨ ᱛᱟᱞᱮ ᱢᱮ ᱯᱨᱚᱵᱷᱩ᱾ ᱟᱞᱮᱭᱟᱜ ᱢᱚᱱᱮ ᱚᱱᱛᱚᱨ ᱡᱩᱫᱤ ᱫᱷᱤᱨᱤ ᱞᱮᱠᱟ ᱠᱮᱴᱮᱡ ᱟᱠᱟᱱ ᱨᱮᱦᱚᱸ ᱯᱨᱚᱵᱷᱩ, ᱟᱢ ᱫᱚ ᱚᱱᱟ ᱡᱤᱞ ᱞᱮᱠᱟᱢ ᱞᱟᱹᱵᱤᱫ ᱦᱚᱪᱚᱭᱟ ᱯᱨᱚᱵᱷᱩ᱾ ᱟᱨ ᱟᱞᱮᱭᱟᱜ ᱚᱱᱛᱚᱨ ᱠᱚᱫᱚ ᱚᱱᱟ ᱟᱨᱟᱜ ᱢᱟᱭᱟᱢ ᱞᱮᱠᱟ ᱦᱩᱭ ᱟᱠᱟᱱ ᱨᱮᱦᱚᱸ ᱯᱨᱚᱵᱷᱩ, ᱟᱞᱮ ᱫᱚ ᱚᱱᱟ ᱦᱤᱢ ᱞᱮᱠᱟ ᱚᱱᱟ ᱯᱩᱸᱰᱮᱢ ᱥᱟᱯᱷᱟᱭ ᱛᱟᱞᱮᱭᱟ᱾ ᱯᱨᱚᱵᱷᱩ, ᱜᱚᱲᱚᱣᱟᱞᱮ ᱢᱮ᱾ ᱱᱤᱛᱚᱜ ᱟᱢᱟᱜ ᱥᱟᱥᱛᱚᱨ ᱨᱮᱱᱟᱜ ᱠᱟᱛᱷᱟ ᱥᱮᱫ ᱞᱮ ᱪᱟᱞᱟᱜ ᱠᱟᱱᱟ ᱯᱨᱚᱵᱷᱩ᱾ ᱟᱞᱮ ᱢᱤᱢᱤᱫ ᱠᱚ ᱥᱚᱸᱜᱮ ᱮᱢ ᱜᱟᱞᱢᱟᱨᱟᱣᱟ ᱯᱨᱚᱵᱷᱩ᱾ ᱟᱨ ᱟᱢᱟᱜ ᱥᱟᱥᱛᱚᱨ ᱨᱮᱱᱟᱜ ᱠᱟᱛᱷᱟ ᱫᱚ ᱟᱢᱟᱜ ᱚᱱᱟ ᱜᱚᱜ ᱠᱟᱛᱷᱟ ᱠᱚ ᱠᱟᱱ ᱜᱮᱭᱟ ᱯᱨᱚᱵᱷᱩ, ᱚᱠᱟᱴᱟᱜ ᱛᱮᱫᱚ ᱟᱞᱮ ᱟᱨᱦᱚᱸ ᱱᱤᱛᱚᱜ ᱟᱢ ᱴᱷᱮᱡ ᱞᱮ ᱦᱮᱡ ᱨᱩᱣᱟᱹᱲᱚᱜ, ᱟᱢᱟᱜ ᱠᱟᱛᱷᱟ ᱠᱚ ᱫᱤᱥᱟᱹ ᱠᱟᱛᱮ, ᱟᱨ ᱟᱢᱟᱜ ᱠᱟᱛᱷᱟ ᱠᱚᱨᱮ ᱚᱠᱟᱢ ᱨᱚᱲ ᱟᱠᱟᱫ ᱯᱨᱚᱵᱷᱩ, ᱚᱱᱟ ᱠᱚ ᱟᱢ ᱞᱮ ᱫᱤᱥᱟᱹᱣᱟᱢ ᱫᱚ ᱵᱟᱝ, ᱢᱮᱱ ᱵᱤᱪᱠᱚᱢ ᱟᱞᱮ ᱞᱮ ᱫᱤᱥᱟᱹ ᱡᱚᱝ ᱡᱮ ᱟᱢ ᱫᱚ ᱪᱮᱫ ᱞᱮᱠᱟᱱ ᱜᱚᱜ ᱠᱟᱛᱷᱟ ᱠᱚᱢ ᱮᱢ ᱟᱠᱟᱫ ᱞᱮᱭᱟ᱾ ᱟᱨ ᱟᱞᱮ ᱡᱩᱫᱤ ᱟᱢ ᱞᱮ ᱫᱤᱥᱟᱹ ᱢᱮ ᱞᱮᱠᱷᱟᱡ, ᱟᱢ ᱫᱚ ᱢᱤᱫ ᱛᱟᱞᱟ ᱟᱞᱮ ᱥᱟᱶ ᱛᱮᱜᱮ ᱢᱮᱱᱟᱢᱟ᱾ ᱚᱱᱟᱛᱮ ᱯᱨᱚᱵᱷᱩ, ᱱᱚᱣᱟ ᱥᱟᱥᱛᱚᱨ ᱨᱮᱱᱟᱝ ᱠᱟᱛᱷᱟ ᱨᱮ ᱟᱢ ᱜᱮ ᱟᱹᱭᱩᱨ ᱞᱮᱢ, ᱜᱚᱲᱚ ᱟᱞᱮ ᱢᱮ᱾ ᱢᱤᱢᱤᱫ ᱡᱤᱱᱤᱥ ᱨᱮ ᱯᱨᱚᱵᱷᱩ, ᱟᱢ ᱜᱮᱞᱮ ᱥᱟᱨᱦᱟᱣᱮᱫ ᱢᱮ ᱠᱟᱱᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱢᱮᱱ᱾ ᱥᱟᱥᱛᱚᱨ ᱨᱮᱱᱟᱝ ᱠᱟᱛᱷᱟ ᱥᱮᱫ ᱢᱤᱫ ᱜᱷᱟᱹᱲᱤ ᱵᱚᱱ ᱪᱟᱞᱟᱜᱼᱟ᱾ ᱟᱨ ᱱᱚᱰᱮ ᱢᱤᱫ ᱫᱚᱢ, ᱟᱹᱰᱤ ᱞᱟᱦᱟ ᱨᱮᱱᱟᱝ ᱠᱟᱛᱷᱟ ᱠᱟᱱᱟ᱾ ᱠᱮᱢᱯᱟᱥ ᱠᱨᱩᱥᱮᱰ ᱨᱮ ᱱᱟᱣᱟ ᱱᱟᱣᱟ ᱱᱚᱰᱮ ᱠᱳᱞᱠᱟᱛᱟ ᱨᱮᱧ ᱦᱮᱡ ᱟᱠᱟᱱ ᱛᱟᱦᱮᱸ ᱠᱟᱱᱟ᱾ 94 ᱨᱮ ᱠᱳᱞᱠᱟᱛᱟ ᱨᱮ ᱠᱚ ᱠᱩᱞ ᱠᱤᱫᱤᱧᱟ, ᱠᱮᱢᱯᱟᱥ ᱠᱨᱩᱥᱮᱰ ᱥᱮᱡ ᱠᱷᱚᱱ ᱠᱮᱢᱯᱟᱥ ᱢᱤᱱᱤᱥᱴᱨᱤ ᱞᱟᱹᱜᱤᱫ ᱠᱚ ᱠᱩᱞ ᱠᱤᱫᱤᱧᱟ᱾ ᱟᱨ ᱯᱟᱥᱮᱡ ᱱᱚᱣᱟ ᱜᱷᱚᱴᱚᱱᱟ ᱫᱚ 96 ᱛᱟᱭᱚᱢ ᱨᱮᱱᱟᱝ ᱠᱟᱱᱟ᱾ ᱟᱞᱮᱨᱮᱱ ᱢᱤᱫᱴᱮᱡ ᱥᱴᱟᱯ ᱮ ᱛᱟᱦᱮᱸ ᱠᱟᱱᱟ, ᱢᱤᱥᱴᱟᱨ ᱢᱩᱨᱛᱤ, ᱰᱤ.ᱮᱥ. ᱢᱩᱨᱛᱤ᱾ ᱟᱫᱚ ᱢᱤᱫᱴᱮᱡ ᱯᱨᱳᱜᱨᱟᱢ ᱞᱮ ᱦᱩᱭ ᱦᱚᱪᱚᱭᱮᱫ ᱛᱟᱦᱮᱸ ᱠᱟᱱᱟ᱾ ᱟᱫᱚ ᱚᱱᱟ ᱤᱭᱟᱹᱛᱮ ᱩᱱᱤ ᱢᱤᱫᱴᱮᱱ ᱤᱱᱵᱷᱤᱴᱮᱥᱚᱱ ᱠᱟᱨᱰ ᱮᱢ ᱞᱟᱹᱜᱤᱫ ᱞᱮ ᱠᱩᱞ ᱠᱮᱫᱮᱭᱟ ᱥᱠᱚᱴᱤᱥ ᱪᱟᱨᱪ ᱠᱚᱞᱮᱡᱽ ᱨᱮᱱ ᱯᱨᱤᱱᱥᱤᱯᱟᱞ ᱴᱷᱮᱡ᱾ ᱯᱟᱥᱮᱡ ᱢᱤᱫᱴᱮᱡ ᱱᱮᱣᱛᱟ ᱯᱨᱳᱜᱨᱟᱢ ᱛᱟᱦᱮᱸ ᱠᱟᱱᱟ᱾ ᱟᱫᱚ ᱩᱱᱤ ᱴᱷᱮᱡ ᱮ ᱪᱟᱞᱟᱣ ᱮᱱᱟ᱾ ᱩᱱ ᱡᱚᱠᱷᱮᱡ ᱫᱚ ᱰᱚᱠᱴᱚᱨ ᱠᱟᱞᱭᱟᱱ ᱠᱩᱢᱟᱨ ᱢᱟᱱᱰᱤ, ᱟᱵᱚ ᱦᱚᱲ ᱠᱟᱱᱟᱭ, ᱯᱟᱥᱮᱡ ᱱᱚᱛᱮ ᱫᱤᱱᱟᱡᱽᱯᱩᱨ ᱥᱮᱡ ᱨᱮᱱ ᱠᱟᱱᱟᱭ, ᱚᱦᱚᱧ ᱢᱮᱱ ᱠᱮᱭᱟ ᱚᱠᱟ ᱡᱟᱭᱜᱟ ᱨᱮᱱ ᱠᱟᱱᱟᱭ, ᱢᱮᱫᱽᱱᱤᱯᱩᱨ ᱥᱮᱡ ᱨᱮᱱ ᱠᱟᱱᱟᱭ᱾ ᱠᱟᱞᱭᱟᱱ ᱠᱩᱢᱟᱨ ᱢᱟᱱᱰᱤ, ᱚᱠᱚᱭ ᱫᱚ 96 ᱠᱷᱚᱱ 2002 ᱫᱷᱟᱹᱵᱤᱡ ᱥᱠᱚᱴᱤᱥ ᱪᱟᱨᱪ ᱠᱚᱞᱮᱡᱽ ᱨᱮᱱ ᱯᱨᱤᱱᱥᱤᱯᱟᱞ ᱮ ᱛᱟᱦᱮᱸ ᱠᱟᱱ᱾ ᱟᱫᱚ ᱩᱱᱤᱭᱟᱜ ᱰᱮᱨᱟ ᱛᱮᱭ ᱪᱟᱞᱟᱣ ᱮᱱᱟ ᱱᱮᱣᱛᱟᱭ ᱞᱟᱹᱜᱤᱫ᱾ ᱟᱫᱚ ᱥᱟᱢᱱᱮ ᱨᱮᱭ ᱧᱮᱞ ᱠᱮᱫᱮᱭᱟ ᱢᱤᱫᱴᱮᱱ ᱦᱚᱲ, ᱦᱟᱯ ᱯᱮᱱᱴ ᱮ ᱦᱚᱨᱚᱜ ᱟᱠᱟᱫᱟ, ᱧᱮᱞᱚᱜ ᱨᱮ ᱱᱚᱝᱠᱟᱭ ᱧᱮᱞᱚᱜ ᱠᱟᱱᱟ ᱯᱟᱥᱮᱡ ᱮ ᱢᱟᱞᱤ ᱛᱟᱱᱤᱡ ᱠᱟᱱᱟ, ᱚᱱᱟ ᱵᱟᱜᱟᱱ ᱨᱮ ᱠᱟᱹᱢᱤ ᱵᱟᱲᱟᱭ ᱞᱮᱱ ᱢᱤᱫᱴᱮᱡ ᱢᱟᱞᱤ ᱛᱟᱱᱤᱡ ᱞᱮᱠᱟ ᱧᱮᱞᱚᱜ ᱠᱟᱱᱟ᱾ ᱟᱫᱚ ᱢᱮᱛᱟᱭ ᱠᱟᱱᱟ, "ᱥᱩᱱᱤᱭᱮ", ᱩᱱᱤ ᱦᱚᱦᱚ ᱟᱫᱮᱭᱟ, ᱦᱚᱦᱚ ᱠᱟᱛᱮ ᱢᱮᱛᱟᱭ, "ᱱᱚᱛᱮ ᱛᱷᱚᱲᱟ ᱟᱸᱡᱚᱢ ᱢᱮ᱾" ᱟᱫᱚᱭ ᱢᱮᱱᱫᱟ, "ᱯᱨᱤᱱᱥᱤᱯᱟᱞ ᱥᱟᱦᱮᱵᱽ ᱚᱲᱟᱜ ᱨᱮ ᱢᱮᱱᱟᱭᱟ?" ᱟᱫᱚᱭ ᱢᱮᱱ ᱠᱮᱫᱟ, "ᱦᱮᱸ, ᱢᱟ ᱨᱚᱲ ᱢᱮ, ᱪᱮᱫ ᱮᱢ ᱢᱮᱱᱫᱟ?" ᱟᱫᱚᱭ ᱢᱮᱱᱫᱟ, "ᱵᱟᱝ, ᱵᱟᱝ, ᱵᱟᱝ, ᱯᱨᱤᱱᱥᱤᱯᱟᱞ ᱥᱟᱦᱮᱵᱽ ᱚᱲᱟᱜ ᱨᱮ ᱢᱮᱱᱟᱭᱟ?" ᱟᱫᱚ ᱢᱮᱱᱫᱟ, "ᱦᱮᱸ ᱢᱟ, ᱨᱚᱲ ᱢᱮ, ᱪᱮᱫ ᱮᱢ ᱢᱮᱱᱫᱟ?" ᱟᱫᱚ ᱛᱮᱥᱟᱨ ᱫᱚᱢ ᱢᱮᱛᱟᱭ ᱠᱟᱱᱟ, "ᱵᱟᱝ, ᱵᱟᱝ, ᱟᱢ ᱥᱚᱸᱜᱮ ᱫᱚ ᱵᱟᱹᱧ ᱜᱟᱞᱢᱟᱨᱟᱣᱟ, ᱟᱢ ᱥᱟᱦᱮᱵᱽ ᱦᱚᱦᱚᱣᱟᱭ ᱢᱮ, ᱯᱨᱤᱱᱥᱤᱯᱟᱞ ᱥᱟᱦᱮᱵᱽ᱾" ᱟᱫᱚ ᱩᱱᱤ ᱠᱟᱞᱭᱟᱱ ᱢᱟᱱᱰᱤ ᱫᱚᱭ ᱢᱮᱱᱫᱟ, "ᱤᱧ ᱠᱟᱱ ᱜᱤᱭᱟᱹᱧ ᱯᱨᱤᱱᱥᱤᱯᱟᱞ ᱥᱟᱦᱮᱵᱽ ᱫᱚ᱾" ᱦᱟᱯ ᱯᱮᱱᱴ ᱯᱟᱥᱮᱡ ᱦᱚᱨᱚᱜ ᱠᱟᱛᱮ ᱩᱱᱤ ᱫᱚ ᱟᱭᱟᱜ ᱵᱟᱜᱟᱱ ᱨᱮ ᱪᱮᱫ ᱠᱚᱪᱚᱭ ᱠᱟᱹᱢᱤ ᱠᱟᱱ ᱛᱟᱦᱮᱸ ᱠᱟᱱᱟ, ᱢᱮᱱᱠᱷᱟᱱ ᱵᱟᱭ ᱧᱮᱞ ᱴᱷᱤᱠ ᱞᱮᱫᱮᱭᱟ᱾ ᱟᱫᱚ ᱟᱹᱰᱤ ᱟᱸᱴᱮ ᱞᱟᱡᱟᱣ ᱮᱱᱟ, ᱢᱮᱱᱫᱟᱭ, "ᱥᱚᱨᱤ ᱥᱟᱨ, ᱥᱚᱨᱤ ᱥᱟᱨ, ᱟᱹᱰᱤ ᱟᱸᱴ ᱤᱧ, ᱤᱠᱟᱹ ᱠᱟᱹᱧ ᱢᱮ, ᱵᱟᱹᱧ ᱧᱮᱞ ᱴᱷᱤᱠ ᱟᱠᱟᱫ ᱢᱮᱭᱟ, ᱵᱟᱹᱧ ᱧᱮᱞ ᱟᱠᱟᱫ ᱢᱮᱭᱟ, ᱟᱫᱚ ᱦᱟᱯ ᱯᱮᱱᱴ ᱨᱮᱢ ᱛᱟᱦᱮᱸ ᱠᱟᱱ ᱛᱮ ᱯᱟᱥᱮᱡ ᱵᱟᱹᱧ ᱧᱮᱞ ᱩᱨᱩᱢ ᱞᱮᱫ ᱢᱮᱭᱟ᱾" ᱚᱱᱠᱟᱜᱮ ᱟᱹᱰᱤ ᱩᱛᱟᱹᱨ ᱦᱚᱲ, ᱯᱨᱚᱵᱷᱩ ᱡᱤᱥᱩ ᱢᱟᱹᱥᱤ ᱛᱤᱨᱮ ᱱᱚᱣᱟ ᱫᱷᱟᱹᱨᱛᱤ ᱨᱮᱭ ᱛᱟᱦᱮᱸ ᱠᱟᱱᱟ, ᱟᱹᱰᱤ ᱩᱛᱟᱹᱨ ᱦᱚᱲ ᱫᱚ ᱵᱟᱠᱚ ᱧᱮᱞ ᱩᱨᱩᱢ ᱞᱮᱫᱮᱭᱟ᱾ ᱟᱨ ᱵᱟᱠᱚ ᱧᱮᱞ ᱩᱨᱩᱢ ᱞᱮᱫᱮ ᱠᱟᱨᱚᱱ ᱛᱮ ᱩᱱᱠᱩ ᱫᱚ ᱟᱹᱰᱤ ᱟᱭᱢᱟ ᱡᱤᱱᱤᱥ ᱠᱚ ᱯᱟᱹᱥᱩᱲ ᱮᱱᱟ᱾ ᱱᱩᱱᱟᱹᱜ ᱫᱷᱟᱹᱵᱤᱡ ᱡᱮ ᱤᱥᱨᱟᱭᱮᱞ ᱠᱚᱨᱮᱱ ᱫᱷᱚᱨᱚᱢ ᱜᱩᱨᱩ ᱠᱚ, ᱩᱱᱠᱩ ᱠᱚᱦᱚᱸ ᱵᱟᱠᱚ ᱧᱮᱞ ᱴᱷᱤᱠ ᱫᱟᱲᱮᱭᱟᱫᱮᱭᱟ᱾ ᱟᱨ ᱩᱱᱠᱩ ᱫᱚ ᱠᱨᱩᱥ ᱠᱟᱴ ᱨᱮ ᱩᱱᱠᱩ ᱠᱚ ᱞᱟᱫᱮ ᱠᱮᱫᱮᱭᱟ᱾ ᱢᱮᱱᱠᱷᱟᱱ ᱱᱚᱣᱟ ᱦᱚᱸ ᱢᱤᱫᱴᱮᱡ ᱤᱥᱚᱨᱟᱜ ᱯᱚᱱᱛᱷᱟ ᱛᱟᱦᱮᱸ ᱠᱟᱱᱟ ᱡᱮ ᱩᱱᱤ ᱫᱚ ᱠᱨᱩᱥ ᱠᱟᱴ ᱨᱮ ᱞᱟᱫᱮ ᱦᱚᱪᱚ ᱟᱨ ᱱᱚᱝᱠᱟ ᱞᱮᱠᱟᱛᱮ ᱟᱵᱚᱣᱟᱜ ᱠᱟᱹᱭ ᱠᱚ ᱞᱟᱹᱜᱤᱫ ᱡᱮᱢᱚᱱ ᱩᱱᱤ ᱫᱟᱲᱮ᱾ ᱵᱟᱠᱚ ᱧᱮᱞ ᱩᱨᱩᱢ ᱞᱮᱫᱮᱭᱟ᱾ ᱢᱮᱱᱠᱷᱟᱱ ᱱᱚᱰᱮ ᱛᱮᱦᱮᱧ ᱢᱤᱫᱴᱮᱱ ᱦᱚᱲ, ᱢᱤᱫᱴᱮᱡ ᱜᱷᱚᱴᱚᱱᱟ ᱵᱚᱱ ᱧᱮᱞᱟ, ᱚᱠᱟ ᱜᱷᱚᱴᱚᱱᱟ ᱨᱮ ᱱᱩᱭ ᱦᱚᱲ ᱫᱚ ᱯᱨᱚᱵᱷᱩ ᱡᱤᱥᱩ ᱢᱟᱹᱥᱤ ᱧᱮᱞ ᱩᱨᱩᱢ ᱠᱮᱫᱮᱭᱟ ᱚᱠᱚᱭ ᱠᱟᱱᱟᱭ ᱢᱮᱱᱛᱮ᱾ ᱟᱨ ᱱᱚᱰᱮ ᱢᱤᱫᱴᱮᱡ ᱜᱷᱚᱴᱚᱱᱟ ᱵᱚᱱ ᱧᱮᱞᱮᱫ ᱠᱟᱱᱟ, ᱢᱟᱛᱷᱟᱭ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱝ 8 ᱦᱟᱹᱴᱤᱧ ᱟᱨ ᱚᱱᱟ ᱨᱮᱱᱟᱝ 5 ᱠᱟᱹᱞᱤ ᱠᱷᱚᱱ 13 ᱠᱟᱹᱞᱤ ᱫᱷᱟᱹᱵᱤᱡ, 5 ᱠᱟᱹᱞᱤ ᱠᱷᱚᱱ 13 ᱠᱟᱹᱞᱤ ᱫᱷᱟᱹᱵᱤᱡ᱾ ᱱᱚᱰᱮ ᱢᱤᱫᱴᱮᱡ ᱥᱩᱵᱮᱫᱟᱨᱟᱜ ᱠᱟᱹᱦᱱᱤ ᱵᱚᱱ ᱧᱮᱞ ᱮᱫᱟ, ᱨᱳᱢᱤᱭᱳ ᱥᱩᱵᱮᱫᱟᱨᱟᱜ ᱠᱟᱹᱦᱱᱤ ᱵᱚᱱ ᱧᱮᱞ ᱮᱫᱟ᱾ ᱱᱚᱰᱮ ᱢᱮᱱᱫᱟ, ᱡᱤᱥᱩ ᱠᱟᱯᱷᱟᱨᱱᱟᱦᱩᱢ ᱱᱟᱝᱜᱽᱨᱟ ᱦᱟᱛᱮᱭᱮ ᱵᱚᱞᱚᱭᱮᱱ ᱠᱷᱟᱱ, ᱢᱤᱫᱴᱮᱡ ᱨᱳᱢᱤᱭᱳ ᱥᱩᱵᱮᱫᱟᱨ ᱫᱚ ᱩᱱᱤ ᱴᱷᱮᱱ ᱦᱮᱡ ᱠᱟᱛᱮ ᱱᱮᱦᱚᱨ ᱟᱫᱮ ᱛᱮᱭᱮ ᱢᱮᱛᱟᱫᱮᱭᱟ, "ᱮ ᱯᱨᱚᱵᱷᱩ, ᱤᱧ ᱨᱮᱱ ᱜᱩᱛᱤ ᱫᱚ ᱟᱴᱮᱫ ᱨᱮᱭᱮ ᱡᱟᱲᱟᱣ ᱟᱠᱟᱱᱟ, ᱤᱧ ᱨᱮᱱ ᱜᱩᱛᱤ ᱫᱚ ᱟᱴᱮᱫ ᱨᱮᱭᱮ ᱡᱟᱲᱟᱣ ᱟᱠᱟᱱᱟ᱾ ᱩᱱᱤ ᱫᱚ ᱢᱤᱫ ᱠᱟᱲ ᱜᱚᱡ ᱨᱳᱜᱽ ᱛᱮ ᱟᱹᱰᱤ ᱛᱮᱫ ᱮ ᱥᱟᱥᱮᱛᱚᱜ ᱠᱟᱱᱟ᱾" ᱡᱤᱥᱩ ᱫᱚ ᱩᱱᱤᱭᱮ ᱢᱮᱛᱟᱫᱮᱭᱟ, "ᱥᱮᱱ ᱠᱟᱛᱮᱧ ᱵᱩᱜᱤᱭᱮᱭᱟ᱾" ᱱᱚᱰᱮ ᱢᱤᱫᱴᱮᱡ ᱨᱳᱢᱤᱭᱳ ᱥᱩᱵᱮᱫᱟᱨᱟᱜ ᱜᱷᱚᱴᱱᱟ ᱵᱚᱱ ᱧᱮᱞᱮᱫ ᱠᱟᱱᱟ᱾ ᱥᱩᱵᱮᱫᱟᱨ ᱢᱤᱫᱴᱮᱡ ᱢᱟᱱᱚᱛᱟᱱ ᱦᱚᱲ, ᱢᱤᱫᱴᱮᱡ ᱫᱟᱲᱮᱭᱟᱱᱤᱡ ᱦᱚᱲ, ᱢᱤᱫᱴᱮᱡ ᱱᱚᱝᱠᱟᱱ ᱦᱚᱲᱮ ᱛᱟᱦᱮᱸ ᱠᱟᱱᱟ ᱡᱟᱦᱟᱸᱭ ᱞᱟᱛᱟᱨ ᱨᱮ ᱟᱹᱰᱤ ᱩᱛᱟᱹᱨ ᱦᱚᱲ ᱠᱚ ᱠᱟᱹᱢᱤᱭᱮᱫ ᱠᱟᱱ ᱛᱟᱦᱮᱸᱫ᱾ ᱚᱱᱟ ᱫᱚ ᱞᱟᱦᱟ ᱥᱮᱫ ᱚᱱᱟ ᱵᱚᱱ ᱯᱟᱲᱦᱟᱣ ᱞᱮᱠᱷᱟᱡ ᱵᱚᱱ ᱵᱟᱰᱟᱭ ᱫᱟᱲᱮᱭᱟᱜᱼᱟ᱾ ᱱᱩᱭ ᱥᱩᱵᱮᱫᱟᱨ ᱦᱚᱲ ᱞᱟᱛᱟᱨ ᱨᱮ ᱟᱹᱰᱤ ᱩᱛᱟᱹᱨ ᱦᱚᱲ ᱠᱚ ᱠᱟᱹᱢᱤ ᱠᱟᱱ ᱛᱟᱦᱮᱸ ᱠᱟᱱᱟ᱾ ᱟᱨ ᱩᱱᱤ ᱨᱮᱱ ᱢᱤᱫᱴᱮᱱ ᱜᱩᱛᱤᱭ ᱛᱟᱦᱮᱸ ᱠᱟᱱᱟ, ᱚᱠᱚᱭ ᱫᱚᱭ ᱨᱩᱣᱟᱹᱜ ᱠᱟᱱ ᱛᱟᱦᱮᱸᱫ ᱟᱨ ᱜᱩᱡᱩᱜ ᱨᱩᱣᱟᱹᱭ ᱨᱩᱣᱟᱹᱜ ᱠᱟᱱ ᱛᱟᱦᱮᱸ ᱠᱟᱱᱟ᱾ ᱱᱚᱰᱮ ᱱᱩᱭ ᱥᱩᱵᱮᱫᱟᱨ ᱫᱚ ᱮᱴᱟᱜ ᱦᱚᱲᱮ ᱠᱳᱞ ᱫᱟᱲᱮ ᱠᱮᱠᱚᱣᱟ ᱡᱤᱥᱩ ᱢᱟᱹᱥᱤ ᱴᱷᱮᱡ, ᱢᱮᱱᱠᱷᱟᱱ ᱮᱴᱟᱜ ᱦᱚᱲ ᱫᱚ ᱵᱟᱭ ᱠᱳᱞ ᱞᱮᱫ ᱠᱚᱣᱟ᱾ ᱟᱨ ᱦᱩᱭ ᱫᱟᱲᱮᱭᱟᱜᱼᱟ ᱯᱟᱥᱮᱡ ᱱᱩᱭ ᱥᱩᱵᱮᱫᱟᱨ ᱱᱚᱣᱟ ᱦᱚᱸᱭ ᱢᱮᱱ ᱠᱮᱭᱟ, "ᱫᱷᱩᱴ, ᱱᱩᱭ ᱫᱚ ᱢᱤᱫᱴᱮᱡ ᱥᱟᱫᱷᱟᱨᱚᱱ ᱜᱩᱛᱤ ᱠᱟᱱ ᱛᱤᱧᱟᱹ, ᱪᱮᱫ ᱩᱱᱤ ᱞᱟᱹᱜᱤᱫ ᱫᱚ ᱩᱱᱟᱹᱜ ᱫᱚᱧ ᱠᱷᱟᱴᱟᱜᱼᱟ?" ᱢᱮᱱᱠᱷᱟᱱ ᱚᱱᱟ ᱵᱟᱭ ᱚᱱᱠᱟ ᱞᱮᱫᱟ᱾ ᱩᱱᱤ ᱪᱮᱫ ᱮ ᱪᱮᱠᱟ ᱠᱮᱫᱟ? ᱟᱡ ᱱᱤᱡᱮ ᱛᱮᱫ ᱮ ᱪᱟᱞᱟᱣ ᱮᱱᱟ᱾ ᱜᱩᱛᱤ ᱞᱟᱹᱜᱤᱫ ᱢᱤᱫᱴᱮᱡ ᱵᱷᱟᱵᱽᱱᱟ ᱛᱟᱦᱮᱸ ᱠᱟᱱ ᱛᱟᱭᱟ᱾ ᱛᱟᱨ ᱢᱟᱱᱮ ᱱᱩᱭ ᱢᱤᱫᱴᱮᱡ ᱵᱷᱟᱹᱜᱤ ᱦᱚᱲᱮ ᱛᱟᱦᱮᱸ ᱠᱟᱱᱟ᱾ ᱟᱡ ᱨᱮᱱ ᱜᱩᱛᱤ ᱞᱟᱹᱜᱤᱫ ᱪᱤᱱᱛᱟᱹ ᱛᱟᱦᱮᱸ ᱠᱟᱱ ᱛᱟᱭᱟ᱾ ᱟᱨ ᱚᱱᱟ ᱥᱟᱶᱛᱮ ᱱᱚᱰᱮ ᱵᱚᱱ ᱧᱮᱞᱮᱫ ᱠᱟᱱᱟ, ᱩᱱᱤ ᱫᱚ ᱟᱡ ᱱᱤᱡᱮ ᱛᱮᱫ ᱜᱮ ᱪᱟᱞᱟᱣ ᱮᱱᱟ ᱯᱨᱚᱵᱷᱩ ᱡᱤᱥᱩ ᱢᱟᱹᱥᱤ ᱴᱷᱮᱡ᱾ ᱟᱨ ᱯᱟᱥᱮᱡ ᱱᱚᱣᱟ ᱤᱭᱟᱹ ᱛᱮᱜᱮ ᱟᱡ ᱱᱤᱡᱮ ᱛᱮᱫ ᱮ ᱪᱟᱞᱟᱣ ᱮᱱᱟ, ᱮᱱᱛᱮ ᱯᱨᱚᱵᱷᱩ ᱡᱤᱥᱩ ᱢᱟᱹᱥᱤ ᱚᱠᱚᱭ ᱠᱟᱱᱟ ᱢᱮᱱᱛᱮ ᱩᱱᱤ ᱫᱚ ᱟᱹᱰᱤ ᱢᱚᱡᱽ ᱛᱮ ᱵᱟᱰᱟᱭ ᱠᱟᱱ ᱛᱟᱦᱮᱸ ᱠᱟᱱᱟ᱾ ᱟᱨ ᱚᱱᱟᱛᱮ ᱟᱡ ᱱᱤᱡᱮ ᱛᱮᱫ ᱜᱮ ᱪᱟᱞᱟᱜ ᱥᱟᱱᱟ ᱠᱮᱫᱮᱭᱟ ᱢᱟᱱᱚᱛᱮ ᱞᱟᱹᱜᱤᱫ᱾ ᱮᱱᱛᱮ ᱯᱨᱚᱵᱷᱩ ᱡᱤᱥᱩ ᱢᱟᱹᱥᱤ ᱚᱠᱚᱭ ᱠᱟᱱᱟ ᱢᱮᱱᱛᱮ ᱩᱱᱤ ᱫᱚᱭ ᱩᱨᱩᱢ ᱟᱠᱟᱫ ᱛᱟᱦᱮᱸ ᱠᱟᱱᱟ᱾ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, ᱥᱩᱵᱮᱫᱟᱨ ᱫᱚ ᱡᱤᱥᱩᱭ ᱨᱚᱲ ᱨᱩᱣᱟᱹᱲ ᱟᱫᱮ᱾ ᱛᱤᱨᱮ ᱡᱤᱥᱩ ᱢᱟᱹᱥᱤ ᱢᱮᱱ ᱠᱮᱫᱟ, "ᱤᱧ ᱪᱟᱞᱟᱣ ᱠᱟᱛᱮ ᱟᱢᱨᱮᱱ ᱜᱩᱛᱤᱧ ᱵᱩᱜᱤᱭᱮᱭᱟ" ᱢᱮᱱᱛᱮ, ᱥᱩᱵᱮᱫᱟᱨ ᱫᱚ ᱡᱤᱥᱩᱭ ᱨᱚᱲ ᱨᱩᱣᱟᱹᱲ ᱟᱫᱮᱭᱟ, "ᱮ ᱯᱨᱚᱵᱷᱩ, ᱤᱧᱟᱹᱜ ᱚᱲᱟᱜ ᱛᱮᱢ ᱵᱚᱞᱚᱜ ᱱᱚᱝᱠᱟᱱ ᱞᱮᱠ ᱜᱤᱧ ᱵᱟᱝ ᱠᱟᱱᱟ᱾" ᱚᱦᱚᱧ ᱢᱮᱱ ᱠᱮᱭᱟ ᱱᱩᱭ ᱥᱩᱵᱮᱫᱟᱨ ᱪᱮᱫᱟᱜ ᱱᱚᱣᱟ ᱠᱟᱛᱷᱟᱭ ᱨᱚᱲ ᱠᱮᱫᱟ᱾ ᱚᱦᱚᱧ ᱢᱮᱱ ᱠᱮᱭᱟ, ᱯᱟᱥᱮᱡ ᱦᱩᱭ ᱫᱟᱲᱮᱭᱟᱜᱼᱟ ᱩᱱᱤ ᱤᱥᱚᱨ ᱠᱷᱚᱡ ᱯᱷᱟᱨᱟᱠ ᱨᱮ ᱛᱟᱦᱮᱱ ᱦᱚᱲᱮ ᱛᱟᱦᱮᱸ ᱠᱟᱱᱟ᱾ ᱚᱦᱚᱧ ᱢᱮᱱ ᱠᱮᱭᱟ ᱪᱮᱫᱟᱜ ᱱᱚᱣᱟᱭ ᱢᱮᱱ ᱠᱮᱫᱟ᱾ ᱤᱧ ᱫᱚ ᱚᱱᱟ ᱞᱮᱠ ᱦᱚᱲ ᱵᱟᱝ ᱠᱟᱹᱱᱟᱹᱧ ᱡᱮ ᱟᱢ ᱤᱧᱟᱹᱜ ᱚᱲᱟᱜ ᱛᱮᱢ ᱪᱟᱞᱟᱜ᱾ ᱮᱱᱛᱮ ᱟᱨ ᱮᱠᱮᱱ ᱠᱟᱛᱷᱟ ᱢᱚᱛᱚ ᱨᱚᱲ ᱜᱚᱫ ᱠᱟᱢ, ᱟᱨ ᱤᱱᱟᱹ ᱛᱮᱜᱮ ᱤᱧ ᱨᱮᱱ ᱜᱩᱛᱤ ᱫᱚᱭ ᱵᱩᱜᱤᱜᱼᱟ᱾ ᱯᱨᱚᱵᱷᱩ ᱡᱤᱥᱩ ᱢᱟᱹᱥᱤ ᱢᱮᱛᱟᱭ ᱠᱟᱱᱟ, ᱪᱟᱞᱟᱜ ᱨᱮᱱᱟᱜ ᱡᱟᱹᱨᱩᱲ ᱵᱟᱹᱱᱩᱜᱼᱟ, ᱪᱮᱫᱟᱜ ᱮᱢ ᱛᱟᱠᱞᱤᱯᱚᱜ ᱠᱟᱱᱟ? ᱟᱨ ᱤᱧ ᱫᱚ ᱤᱧᱟᱹᱜ ᱜᱷᱟᱨᱚᱸᱡᱽ ᱨᱮ ᱟᱢᱤᱧ ᱟᱛᱟᱝ ᱫᱟᱨᱟᱢ ᱢᱮ, ᱚᱱᱠᱟᱱ ᱞᱮᱠ ᱦᱚᱲ ᱦᱚᱧ ᱵᱟᱝ ᱠᱟᱱᱟ᱾ ᱢᱮᱱᱠᱷᱟᱱ ᱮᱠᱮᱱ ᱢᱮᱱ ᱢᱮ ᱯᱨᱚᱵᱷᱩ, ᱱᱚᱰᱮ ᱠᱷᱚᱡ ᱨᱚᱲ ᱜᱚᱫ ᱠᱟᱜ ᱢᱮ, ᱟᱨ ᱤᱱᱟᱹ ᱛᱮᱜᱮ ᱤᱧ ᱨᱮᱱ ᱜᱩᱛᱤ ᱫᱚᱭ ᱵᱩᱜᱤᱜᱼᱟ᱾ ᱮᱱᱛᱮ ᱤᱧ ᱦᱚᱸ ᱮᱴᱟᱜ ᱤᱡ ᱟᱜ ᱠᱟᱛᱷᱟ ᱞᱮᱠᱟ ᱪᱟᱞᱟᱜ ᱦᱩᱭᱩᱜ ᱛᱤᱧᱟᱹ, ᱟᱨ ᱤᱧ ᱞᱟᱛᱟᱨ ᱨᱮᱦᱚᱸ ᱯᱟᱞᱴᱚᱱ ᱠᱚ ᱢᱮᱱᱟᱜ ᱠᱚᱣᱟ᱾ ᱟᱨ ᱤᱧ ᱫᱚ ᱢᱤᱫ ᱦᱚᱲ ᱪᱟᱞᱟᱜ ᱤᱧ ᱢᱮᱛᱟᱭ ᱠᱷᱟᱱ, ᱩᱱᱤ ᱫᱚᱭ ᱪᱟᱞᱟᱜᱼᱟ, ᱟᱨ ᱮᱴᱟᱜᱤᱡ ᱦᱤᱡᱩᱜ ᱤᱧ ᱢᱮᱛᱟᱭ ᱠᱷᱟᱱ, ᱩᱱᱤ ᱫᱚᱭ ᱦᱤᱡᱩᱜᱼᱟ, ᱟᱨ ᱤᱧ ᱨᱮᱱ ᱜᱳᱞᱟᱢ ᱤᱧ ᱢᱮᱛᱟᱭ ᱠᱷᱟᱱ, ᱱᱚᱝᱠᱟᱭ ᱢᱮ, ᱩᱱᱤ ᱫᱚᱭ ᱚᱱᱠᱟᱭᱟ᱾ ᱥᱩᱵᱮᱫᱟᱨ ᱱᱚᱰᱮ ᱟᱭᱟᱜ ᱚᱱᱟ ᱚᱛᱷᱚᱨᱤᱴᱤ, ᱚᱠᱟ ᱫᱟᱲᱮ, ᱢᱤᱫᱴᱮᱡ ᱦᱩᱫᱟᱹ ᱛᱟᱦᱮᱸ ᱠᱟᱱ ᱛᱟᱭ, ᱚᱱᱟ ᱦᱩᱫᱟᱹ ᱨᱮᱱᱟᱝ ᱫᱟᱲᱮ ᱯᱨᱚᱵᱷᱩ ᱡᱤᱥᱩ ᱢᱟᱹᱥᱤ ᱢᱮᱛᱟᱭ ᱠᱟᱱᱟ, "ᱯᱨᱚᱵᱷᱩ, ᱤᱧ ᱦᱚᱸ ᱢᱤᱫᱴᱮᱡ ᱦᱚᱲ ᱛᱟᱞᱟ ᱨᱮᱱ ᱦᱚᱲ ᱠᱟᱹᱱᱟᱹᱧ, ᱢᱤᱫᱴᱮᱡ ᱚᱫᱷᱤᱠᱟᱨ ᱞᱟᱛᱟᱨ ᱨᱮ ᱛᱟᱦᱮᱱ ᱦᱚᱲ ᱠᱟᱹᱱᱟᱹᱧ, ᱡᱟᱦᱟᱱᱟᱜ ᱠᱚ ᱢᱤᱛᱟᱹᱧ ᱚᱱᱟ ᱠᱟᱹᱢᱤ ᱤᱧ ᱚᱱᱠᱟᱭ ᱦᱩᱭᱩᱜ ᱛᱤᱧᱟᱹ᱾ ᱟᱨ ᱤᱧ ᱞᱟᱛᱟᱨ ᱨᱮᱦᱚᱸ ᱟᱹᱰᱤ ᱩᱛᱟᱹᱨ ᱯᱟᱞᱴᱚᱱ ᱠᱚ ᱢᱮᱱᱟᱜ ᱠᱚᱣᱟ᱾ ᱤᱧ ᱪᱮᱫ ᱤᱧ ᱢᱮᱛᱟ ᱠᱚ, ᱢᱤᱫᱴᱮᱡ ᱤᱧ ᱢᱮᱛᱟᱭ ᱠᱷᱟᱡ ᱪᱟᱞᱟᱜ ᱢᱮ, ᱪᱟᱞᱟᱜᱼᱟ, ᱢᱤᱫᱴᱮᱡ ᱤᱧ ᱢᱮᱛᱟᱭ ᱠᱷᱟᱡ ᱦᱤᱡᱩᱜ ᱢᱮ, ᱦᱤᱡᱩᱜ ᱢᱮ, ᱟᱨ ᱤᱧᱟᱹᱜ ᱠᱟᱛᱷᱟ ᱩᱱᱠᱩ ᱫᱚᱠᱚ ᱟᱸᱡᱚᱢᱟ᱾ ᱯᱨᱚᱵᱷᱩ, ᱟᱢ ᱢᱟ ᱜᱚᱴᱟ ᱫᱷᱟᱹᱨᱛᱤ ᱨᱮᱱ ᱢᱟᱹᱞᱤᱠ ᱠᱟᱱᱮᱢ, ᱟᱢ ᱫᱚ ᱟᱢᱟᱜ ᱚᱫᱷᱤᱠᱟᱨ ᱞᱟᱛᱟᱨ ᱨᱮ ᱡᱚᱛᱚ ᱡᱤᱱᱤᱥ ᱢᱮᱱᱟᱜᱼᱟ᱾ ᱚᱱᱟ ᱤᱭᱟᱹᱛᱮ ᱟᱢ ᱪᱮᱫ ᱮᱢ ᱢᱮᱱᱟ ᱯᱨᱚᱵᱷᱩ, ᱚᱱᱟ ᱜᱮ ᱦᱩᱭᱩᱜᱼᱟ᱾ ᱟᱢ ᱮᱠᱮᱱ ᱢᱮᱱ ᱢᱮ ᱯᱨᱚᱵᱷᱩ, ᱱᱚᱰᱮ ᱠᱷᱚᱡ ᱢᱮᱱ ᱞᱮᱠᱷᱟᱡ ᱜᱮ ᱦᱩᱭᱩᱜᱼᱟ᱾" ᱱᱩᱭ ᱫᱚ ᱯᱨᱚᱵᱷᱩ ᱡᱤᱥᱩ ᱢᱟᱹᱥᱤ ᱩᱨᱩᱢ ᱠᱮᱫᱮᱭᱟ᱾ ᱱᱚᱣᱟᱭ ᱩᱨᱩᱢ ᱠᱮᱫᱮᱭᱟ ᱡᱮ ᱯᱨᱚᱵᱷᱩ ᱡᱤᱥᱩ ᱢᱟᱹᱥᱤ ᱫᱚ ᱥᱮᱨᱢᱟ ᱟᱨ ᱫᱷᱟᱹᱨᱛᱤ ᱨᱮᱱ ᱵᱮᱵᱽᱱᱟᱣᱤᱡ, ᱩᱱᱤ ᱫᱚᱭ ᱢᱟᱹᱞᱤᱠ ᱠᱟᱱᱟ, ᱡᱚᱛᱚ ᱢᱟᱱᱣᱟ ᱠᱚᱨᱮᱱ ᱢᱟᱹᱞᱤᱠ, ᱮᱠᱮᱱ ᱢᱟᱱᱣᱟ ᱢᱚᱛᱚ ᱫᱚ ᱵᱟᱝ, ᱚᱱᱟ ᱪᱷᱟᱰᱟ ᱠᱟᱛᱮ ᱛᱤᱱᱟᱹᱜ ᱵᱚᱸᱜᱟ ᱠᱚ, ᱵᱷᱩᱛ ᱠᱚ, ᱪᱤᱞᱤ ᱠᱚ, ᱡᱟᱦᱟᱱ ᱠᱚᱜᱮ ᱱᱚᱝᱠᱟᱱ ᱡᱤᱣ ᱠᱚ ᱢᱮᱱᱟᱜ ᱠᱚ, ᱨᱩᱣᱟᱹ ᱦᱟᱹᱥᱩ ᱢᱮᱱᱟᱜ, ᱡᱟᱦᱟᱱᱟᱜ ᱢᱮᱱᱟᱜ, ᱚᱱᱟ ᱡᱚᱛᱚ ᱜᱮ ᱩᱱᱤᱭᱟᱜ ᱚᱫᱷᱤᱠᱟᱨ ᱞᱟᱛᱟᱨ ᱨᱮ ᱢᱮᱱᱟᱜᱼᱟ᱾ ᱱᱚᱣᱟ ᱚᱱᱟ ᱥᱩᱵᱮᱫᱟᱨ ᱫᱚᱭ ᱵᱟᱰᱟᱭ ᱠᱟᱱ ᱛᱟᱦᱮᱸ ᱠᱟᱱᱟ᱾ ᱟᱨ ᱚᱱᱟᱛᱮ ᱢᱮᱱ ᱠᱮᱫᱟ, "ᱯᱨᱚᱵᱷᱩ, ᱮᱠᱮᱱ ᱱᱚᱰᱮ ᱠᱷᱚᱱ ᱮᱢ ᱢᱮᱱ ᱞᱮᱠᱷᱟᱡ ᱜᱮ ᱩᱱᱤ ᱫᱚᱭ ᱵᱩᱜᱤᱜᱼᱟ᱾" ᱱᱚᱣᱟ ᱯᱟᱹᱛᱭᱟᱹᱣ ᱛᱟᱦᱮᱸ ᱠᱟᱱ ᱛᱟᱭᱟ᱾ ᱟᱨ ᱮᱠᱮᱱ ᱯᱟᱹᱛᱭᱟᱹᱣ ᱢᱚᱛᱚ ᱫᱚ ᱵᱟᱝ, ᱮᱱᱛᱮ ᱡᱤᱥᱩ ᱢᱟᱹᱥᱤ ᱟᱡ ᱱᱤᱡᱮ ᱛᱮᱫ ᱦᱚᱸ ᱥᱟᱹᱨᱤᱜᱮ ᱩᱱᱤ ᱫᱚ ᱡᱚᱛᱚ ᱪᱮᱛᱟᱱ ᱨᱮ ᱮᱠᱛᱤᱭᱟᱹᱨᱤ ᱛᱟᱦᱮᱸ ᱠᱟᱱ ᱛᱟᱭᱟ᱾ ᱯᱨᱚᱵᱷᱩ ᱡᱤᱥᱩ ᱢᱟᱹᱥᱤ ᱫᱚ ᱟᱵᱚᱭ ᱵᱮᱱᱟᱣ ᱟᱠᱟᱫ ᱵᱚᱱᱟ᱾ ᱯᱨᱚᱵᱷᱩ ᱡᱤᱥᱩ ᱢᱟᱹᱥᱤ ᱫᱚ ᱡᱚᱛᱚ ᱪᱮᱛᱟᱱ ᱨᱮ ᱮᱠᱛᱤᱭᱟᱹᱨᱤ ᱢᱮᱱᱟᱜ ᱛᱟᱭᱟ᱾ ᱩᱱᱠᱩ ᱵᱟᱹᱲᱤᱡ ᱡᱤᱣ ᱪᱮᱛᱟᱱ ᱨᱮ, ᱨᱩᱣᱟᱹ ᱠᱚ ᱪᱮᱛᱟᱱ ᱨᱮ, ᱜᱚᱡ ᱦᱚᱲ ᱪᱮᱛᱟᱱ ᱨᱮ᱾ ᱢᱮᱱᱫᱟ, "ᱤᱧ ᱨᱮᱢ ᱯᱟᱹᱛᱭᱟᱹᱜ ᱠᱷᱟᱱᱮᱢ ᱜᱚᱡ ᱞᱮᱱ ᱨᱮᱦᱚᱸ, ᱮᱱ ᱨᱮᱦᱚᱸ ᱡᱤᱣᱮᱫ ᱮᱢ ᱛᱟᱦᱮᱱᱟ᱾" ᱜᱚᱡ ᱦᱚᱲ ᱠᱚ ᱡᱤᱣᱤ ᱮᱢᱚᱜ ᱨᱮᱱᱟᱝ ᱚᱫᱷᱤᱠᱟᱨ ᱩᱱᱤ ᱴᱷᱮᱡ ᱢᱮᱱᱟᱜᱼᱟ᱾ ᱟᱨ ᱚᱱᱟ ᱥᱩᱵᱮᱫᱟᱨᱮ ᱵᱟᱰᱟᱭ ᱠᱟᱱ ᱛᱟᱦᱮᱸ ᱠᱟᱱᱟ, ᱚᱱᱟ ᱛᱮᱜᱮ ᱥᱩᱵᱮᱫᱟᱨᱮ ᱢᱮᱛᱟ ᱫᱮᱭᱟ, "ᱮ ᱯᱨᱚᱵᱷᱩ, ᱟᱞᱚᱢ ᱪᱟᱞᱟᱜᱼᱟ, ᱚᱱᱟ ᱞᱮᱠ ᱦᱚᱲᱤᱧ ᱵᱟᱝ ᱠᱟᱱᱟ, ᱮᱠᱮᱱ ᱱᱚᱰᱮ ᱠᱷᱚᱡ ᱢᱮᱱ ᱢᱮ ᱯᱨᱚᱵᱷᱩ, ᱟᱨ ᱩᱱᱤ ᱫᱚᱭ ᱵᱩᱜᱤᱜᱼᱟ᱾" ᱞᱟᱦᱟ ᱥᱮᱫ ᱵᱚᱱ ᱧᱮᱞ ᱞᱮᱠᱷᱟᱡ, ᱡᱤᱥᱩ ᱫᱚ ᱱᱚᱣᱟ ᱠᱟᱛᱷᱟᱭ ᱟᱸᱡᱚᱢ ᱛᱮᱭᱮ ᱦᱟᱦᱟᱲᱟᱭᱮᱱᱟ᱾ ᱯᱨᱚᱵᱷᱩ ᱡᱤᱥᱩ ᱢᱟᱹᱥᱤ ᱱᱚᱣᱟ ᱠᱟᱛᱷᱟ ᱟᱸᱡᱚᱢ ᱛᱮᱭᱮ ᱦᱟᱦᱟᱲᱟᱭᱮᱱᱟ᱾ ᱟᱨ ᱟᱡ ᱯᱟᱸᱡᱟ ᱤᱫᱤ ᱠᱟᱱ ᱠᱚᱭ ᱢᱮᱛᱟᱫ ᱠᱚᱣᱟ, "ᱥᱟᱹᱨᱤᱜᱤᱧ ᱢᱮᱛᱟ ᱯᱮ ᱠᱟᱱᱟ, ᱤᱥᱨᱟᱭᱮᱞ ᱠᱚ ᱢᱩᱫᱽ ᱨᱮ ᱱᱚᱝᱠᱟᱱ ᱢᱟᱨᱟᱝ ᱯᱟᱹᱛᱭᱟᱹᱣ, ᱱᱚᱰᱮ ᱱᱚᱣᱟ ᱡᱮᱢᱚᱱ ᱵᱚᱱ ᱧᱮᱞ ᱧᱟᱢ, ᱢᱟᱨᱟᱝ ᱯᱟᱹᱛᱭᱟᱹᱣ ᱫᱚ ᱚᱠᱚᱭ ᱨᱮᱦᱚᱸ ᱵᱟᱹᱧ ᱧᱮᱞ ᱟᱠᱟᱫᱟ᱾ ᱯᱨᱚᱵᱷᱩ ᱡᱤᱥᱩ ᱢᱟᱹᱥᱤ ᱦᱟᱦᱟᱲᱮᱱᱟ, ᱮᱠᱮᱱ ᱦᱟᱦᱟᱲᱟ ᱢᱚᱛᱚ ᱫᱚ ᱵᱟᱝ, ᱩᱱᱤ ᱫᱚ ᱠᱩᱥᱤ ᱦᱚᱸᱭ ᱠᱩᱥᱤᱭᱮᱱᱟ᱾ ᱟᱨ ᱱᱚᱣᱟᱭ ᱧᱮᱞ ᱠᱮᱫᱟ ᱡᱮ ᱱᱩᱱᱟᱹᱜ ᱢᱟᱨᱟᱝ ᱯᱟᱹᱛᱭᱟᱹᱣ, ᱢᱟᱨᱟᱝ ᱯᱟᱹᱛᱭᱟᱹᱣ ᱫᱚ ᱤᱥᱨᱟᱭᱮᱞ ᱠᱚ ᱨᱮᱦᱚᱸ ᱵᱟᱹᱧ ᱧᱮᱞ ᱟᱠᱟᱫᱟ᱾ ᱤᱥᱚᱨ ᱵᱟᱵᱟ ᱯᱟᱹᱛᱭᱟᱹᱣ ᱧᱮᱧᱮᱞ ᱥᱟᱱᱟᱭᱮᱫᱮᱭᱟ᱾ ᱯᱨᱚᱵᱷᱩ ᱡᱤᱥᱩ ᱢᱟᱹᱥᱤ ᱯᱟᱹᱛᱭᱟᱹᱣ ᱧᱮᱧᱮᱞ ᱥᱟᱱᱟᱭᱮᱫᱮ ᱠᱟᱱ ᱛᱟᱦᱮᱸ ᱠᱟᱱᱟ᱾ ᱟᱹᱰᱤ ᱩᱛᱟᱹᱨ ᱦᱚᱲ ᱵᱟᱠᱚ ᱯᱟᱹᱛᱭᱟᱹᱣᱟᱭ ᱠᱟᱱ ᱛᱟᱦᱮᱸ ᱠᱟᱱᱟ᱾ ᱟᱹᱰᱤ ᱩᱛᱟᱹᱨ ᱦᱚᱲ ᱫᱚ ᱩᱱᱤ ᱵᱤᱨᱩᱫᱽ ᱨᱮ ᱟᱭᱢᱟ ᱨᱚᱠᱚᱢ ᱠᱚ ᱭᱳᱡᱽᱱᱟ ᱠᱚ ᱵᱮᱱᱟᱣᱮᱫ ᱛᱟᱦᱮᱸ ᱠᱟᱱᱟ᱾ ᱟᱨ ᱚᱱᱟᱛᱮ ᱟᱭᱢᱟ ᱫᱚᱢ ᱠᱩᱞᱤ ᱦᱚᱸᱭ ᱠᱩᱞᱤ ᱞᱮᱫ ᱠᱚᱣᱟ ᱡᱮ, "ᱚᱠᱚᱭ ᱠᱚ ᱢᱮᱱ ᱮᱫᱟ ᱦᱚᱲ ᱫᱚᱧ ᱤᱧ ᱠᱟᱱᱟ ᱢᱮᱱᱛᱮ?" ᱟᱹᱰᱤ ᱠᱚᱢ ᱦᱚᱲ ᱩᱱᱤ ᱠᱚ ᱩᱨᱩᱢ ᱟᱠᱟᱫᱮ ᱛᱟᱦᱮᱸ ᱠᱟᱱᱟ᱾ ᱟᱹᱰᱤ ᱠᱚᱢ ᱦᱚᱲ ᱛᱮᱦᱮᱧ ᱦᱚᱸ ᱫᱷᱟᱹᱨᱛᱤ ᱨᱮᱵᱚᱱ ᱧᱮᱞ ᱞᱮᱠᱷᱟᱱ ᱟᱹᱰᱤ ᱠᱚᱢ ᱦᱚᱲ ᱯᱨᱚᱵᱷᱩ ᱡᱤᱥᱩ ᱢᱟᱹᱥᱤ ᱠᱚ ᱩᱨᱩᱢ ᱮᱫᱮ ᱠᱟᱱᱟ᱾ ᱢᱮᱱᱠᱷᱟᱱ ᱱᱚᱰᱮ ᱵᱚᱱ ᱧᱮᱞᱟ, ᱡᱟᱦᱟᱸᱭ ᱠᱚ ᱩᱨᱩᱢ ᱮᱫᱮ ᱠᱟᱱ, ᱩᱱᱠᱩ ᱵᱟᱵᱚᱛ ᱤᱥᱚᱨ ᱵᱟᱵᱟ ᱪᱮᱫ ᱮ ᱢᱮᱱᱮᱫ ᱠᱟᱱᱟ? ᱯᱨᱚᱵᱷᱩ ᱡᱤᱥᱩ ᱢᱟᱹᱥᱤ ᱱᱚᱰᱮ ᱪᱮᱫ ᱮ ᱢᱮᱱ ᱟᱠᱟᱫᱟ? ᱢᱮᱱᱫᱟ, "ᱱᱚᱝᱠᱟᱱ ᱢᱟᱨᱟᱝ ᱯᱟᱹᱛᱭᱟᱹᱣ ᱫᱚ ᱤᱥᱨᱟᱭᱮᱞ ᱠᱚ ᱨᱮᱦᱚᱸ ᱵᱟᱹᱧ ᱧᱮᱞ ᱟᱠᱟᱫᱟ᱾ ᱤᱧᱤᱧ ᱢᱮᱛᱟ ᱯᱮ ᱠᱟᱱᱟ, ᱤᱧᱤᱧ ᱢᱮᱛᱟ ᱯᱮ ᱠᱟᱱᱟ, ᱯᱩᱨᱩᱵ ᱟᱨ ᱯᱚᱪᱷᱤᱢ ᱠᱷᱚᱱ ᱟᱭᱢᱟ ᱦᱚᱲ ᱠᱚ ᱦᱤᱡᱩᱜᱼᱟ ᱟᱨ ᱟᱵᱨᱟᱦᱟᱢ, ᱤᱥᱟᱦᱟᱠ ᱟᱨ ᱡᱟᱠᱚᱵ ᱥᱟᱶᱛᱮ ᱥᱮᱨᱢᱟ ᱨᱟᱡᱽ ᱨᱮ ᱡᱚᱡᱚᱢ ᱠᱚ ᱫᱩᱲᱩᱵᱼᱟ᱾" ᱚᱠᱚᱭ ᱫᱚ ᱨᱟᱡᱽ ᱨᱮᱱ ᱜᱤᱫᱽᱨᱟᱹ ᱠᱟᱱ ᱠᱚᱣᱟ? ᱞᱟᱦᱟ ᱥᱮᱫ ᱮ ᱢᱮᱱ ᱠᱮᱫᱟ, "ᱢᱮᱱᱠᱷᱟᱱ ᱨᱟᱡᱚᱥᱴᱤ ᱨᱮᱱ ᱦᱚᱯᱚᱱ ᱠᱚᱫᱚ ᱵᱟᱦᱨᱮ ᱧᱩᱛ ᱨᱮᱠᱚ ᱜᱤᱰᱤ ᱚᱪᱚᱜᱼᱟ᱾" ᱨᱟᱡᱚᱥᱴᱤ ᱨᱮᱱ ᱦᱚᱯᱚᱱ ᱫᱚ ᱵᱟᱦᱨᱮ ᱧᱩᱛ ᱨᱮᱠᱚ ᱜᱤᱰᱤ ᱚᱪᱚᱜᱼᱟ᱾ ᱚᱸᱰᱮ ᱫᱚ ᱨᱟᱜ ᱡᱚᱝ ᱟᱨ ᱛᱚᱜᱚᱡ ᱰᱟᱴᱟ ᱦᱩᱭᱩᱜᱼᱟ᱾ ᱚᱸᱰᱮ ᱫᱚ ᱨᱟᱜ ᱡᱚᱝ ᱟᱨ ᱛᱚᱜᱚᱡ ᱰᱟᱴᱟ ᱦᱩᱭᱩᱜᱼᱟ᱾ ᱨᱟᱡᱽ ᱨᱮᱱ ᱜᱤᱫᱽᱨᱟᱹ ᱠᱚ, ᱨᱟᱡᱚᱥᱴᱤ ᱨᱮᱱ ᱜᱤᱫᱽᱨᱟᱹ ᱠᱚ, ᱡᱟᱦᱟᱸᱭ ᱫᱚ ᱤᱥᱚᱨ ᱵᱟᱵᱟᱭ ᱜᱚᱜ ᱟᱫ ᱠᱚ ᱛᱟᱦᱮᱸ ᱠᱟᱱ, ᱡᱟᱦᱟᱸᱭ ᱫᱚ ᱟᱡ ᱨᱮᱱ ᱦᱚᱲ ᱢᱮᱱ ᱠᱟᱛᱮ ᱵᱟᱪᱷᱟᱣ ᱞᱮᱫ ᱠᱚ, ᱨᱟᱡᱚᱥᱴᱤ ᱨᱮᱱ ᱜᱤᱫᱽᱨᱟᱹ, ᱢᱮᱱᱫᱟᱭ, ᱯᱟᱹᱛᱭᱟᱹᱣ ᱵᱮᱜᱚᱨ ᱛᱮ ᱟᱢ ᱫᱚᱢ ᱨᱟᱡᱚᱥᱴᱤ ᱨᱮᱱ ᱜᱤᱫᱽᱨᱟᱹ ᱠᱟᱱ ᱨᱮᱦᱚᱸ ᱥᱮᱨᱢᱟ ᱨᱟᱡᱽ ᱛᱮ ᱵᱟᱢ ᱵᱚᱞᱚ ᱫᱟᱲᱮᱭᱟᱜᱼᱟ᱾ ᱟᱨ ᱚᱠᱟᱨᱮ ᱨᱟᱜ ᱡᱚᱝ ᱟᱨ ᱚᱠᱟᱨᱮ ᱛᱚᱜᱚᱡ ᱰᱟᱴᱟ ᱢᱮᱱᱟᱜ, ᱚᱸᱰᱮᱢ ᱪᱟᱞᱟᱜᱼᱟ᱾ ᱟᱹᱰᱤ ᱟᱭᱢᱟ ᱫᱚᱢ ᱫᱚ ᱟᱵᱚ ᱤᱥᱟᱹᱭ ᱜᱷᱟᱨᱚᱸᱡᱽ ᱨᱮᱵᱚᱱ ᱡᱟᱱᱟᱢ ᱟᱠᱟᱱ ᱦᱚᱲ ᱠᱚ ᱱᱚᱣᱟ ᱵᱚᱱ ᱦᱩᱫᱤᱥ ᱮᱫᱟ, "ᱤᱧ ᱫᱚ ᱤᱥᱟᱹᱭ ᱜᱷᱟᱨᱚᱸᱡᱽ ᱨᱮᱱ ᱡᱟᱱᱟᱢ ᱟᱠᱟᱱ ᱤᱭᱟᱹᱛᱮ ᱤᱧ ᱫᱚ ᱥᱮᱨᱢᱟ ᱨᱟᱡᱽ ᱫᱚ ᱡᱟᱹᱨᱩᱲᱤᱧ ᱪᱟᱞᱟᱜ ᱜᱮᱭᱟ᱾ ᱤᱧ ᱵᱟᱵᱟ ᱢᱟ ᱯᱟᱥᱴᱚᱨ, ᱤᱧ ᱨᱮᱱ ᱜᱚᱲᱚᱢ ᱵᱟ ᱢᱟ ᱵᱤᱥᱚᱯ, ᱤᱧ ᱫᱚ ᱛᱚᱵᱮ ᱥᱮᱨᱢᱟ ᱨᱟᱡᱽ ᱡᱟᱹᱨᱩᱲᱤᱧ ᱪᱟᱞᱟᱜᱼᱟ᱾" ᱥᱮᱨᱢᱟ ᱨᱟᱡᱽ ᱫᱚ ᱱᱚᱣᱟ ᱤᱭᱟᱹ ᱛᱮᱫᱚ ᱵᱟᱢ ᱪᱟᱞᱟᱜᱼᱟ, ᱟᱢ ᱚᱠᱚᱭ ᱨᱮᱱ ᱦᱚᱯᱚᱱ ᱠᱟᱱᱮᱢ ᱱᱚᱣᱟ ᱫᱷᱟᱹᱨᱛᱤ ᱥᱮᱫ ᱞᱮᱠᱟᱛᱮ᱾ ᱥᱮᱨᱢᱟ ᱨᱟᱡᱽ ᱛᱮᱫᱚ ᱱᱚᱣᱟ ᱤᱭᱟᱹ ᱛᱮᱜᱮᱢ ᱪᱟᱞᱟᱜᱼᱟ, ᱟᱢ ᱫᱚ ᱤᱥᱥᱚᱨ ᱨᱮᱱ ᱦᱚᱯᱚᱱᱮᱢ ᱦᱩᱭ ᱟᱠᱟᱱᱟ ᱥᱮ ᱵᱟᱝ? ᱟᱨ ᱚᱱᱟ ᱫᱚ ᱯᱟᱹᱛᱭᱟᱹᱣ ᱪᱷᱟᱰᱟ ᱠᱟᱛᱮ ᱪᱮᱫ ᱛᱮᱦᱚᱸ ᱵᱟᱵᱚᱱ ᱦᱩᱭᱩᱜᱼᱟ᱾ ᱯᱟᱹᱛᱭᱟᱹᱣ, ᱱᱚᱰᱮ ᱥᱩᱵᱮᱫᱟᱨ ᱫᱚᱭ ᱯᱟᱹᱛᱭᱟᱹᱣ ᱮᱱᱟ, ᱡᱤᱥᱩ ᱢᱟᱹᱥᱤ ᱨᱮ ᱯᱟᱹᱛᱭᱟᱹᱣ ᱮᱱᱟ, ᱟᱨ ᱩᱱᱤᱭᱟᱜ ᱯᱟᱹᱛᱭᱟᱹᱣ ᱮ ᱧᱮᱞ ᱠᱮᱫ ᱛᱮ ᱦᱟᱦᱟᱲᱟᱭᱮᱱᱟ, ᱟᱨᱮ ᱢᱮᱛᱟᱫ ᱠᱚᱣᱟ, "ᱱᱚᱝᱠᱟᱱ ᱯᱟᱹᱛᱭᱟᱹᱣ ᱫᱚ ᱤᱥᱨᱟᱭᱮᱞ ᱠᱚ ᱨᱮᱦᱚᱸ ᱵᱟᱹᱧ ᱧᱮᱞ ᱟᱠᱟᱫᱟ᱾" ᱟᱨ ᱤᱥᱨᱟᱭᱮᱞ ᱠᱚ ᱵᱟᱵᱚᱛ ᱱᱚᱣᱟᱭ ᱢᱮᱱ ᱮᱫᱟ, ᱨᱟᱡᱽᱡᱚᱥᱴᱤ ᱨᱮᱱ ᱦᱚᱯᱚᱱ ᱠᱚᱦᱚᱸ ᱧᱩᱛ ᱨᱮ ᱠᱚ ᱜᱤᱰᱤ ᱚᱪᱚᱜᱼᱟ᱾ ᱟᱨ ᱚᱠᱟ ᱨᱮᱫᱚ ᱛᱚᱜᱚᱡ ᱰᱟᱴᱟ ᱵᱟᱦᱨᱮ ᱥᱮᱫ ᱠᱚ ᱜᱤᱰᱤ ᱚᱪᱚᱜᱼᱟ, ᱧᱩᱛ ᱨᱮᱠᱚ ᱜᱤᱰᱤ ᱚᱪᱚᱜᱼᱟ, ᱟᱨ ᱚᱠᱟ ᱨᱮᱫᱚ ᱛᱚᱜᱚᱡ ᱰᱟᱴᱟ ᱟᱨ ᱚᱠᱟ ᱨᱮᱫᱚ ᱨᱟᱜ ᱡᱚᱝ ᱢᱮᱱᱟᱜᱼᱟ᱾ ᱱᱚᱨᱚᱠ ᱥᱮᱸᱜᱮᱞ ᱨᱮᱱᱟᱝ ᱠᱟᱛᱷᱟᱭ ᱢᱮᱱ ᱮᱫᱟ᱾ ᱟᱹᱰᱤ ᱵᱷᱟᱵᱽᱱᱟ ᱨᱮᱱᱟᱝ ᱠᱟᱛᱷᱟ ᱠᱟᱱᱟ᱾ ᱡᱤᱥᱩ ᱢᱟᱹᱥᱤ ᱡᱟᱦᱟᱸᱭ ᱢᱮᱱ ᱟᱠᱟᱫ, ᱚᱱᱟ ᱫᱚ ᱯᱩᱨᱟᱹᱣ ᱟᱠᱟᱱᱟ᱾ ᱯᱨᱚᱵᱷᱩ ᱡᱤᱥᱩ ᱢᱟᱹᱥᱤ ᱢᱮᱱᱫᱟ, "ᱤᱧᱟᱹᱜ ᱨᱚᱲᱟᱜ ᱠᱟᱛᱷᱟ ᱫᱚ ᱛᱷᱚᱲᱟ ᱦᱚᱸ ᱵᱟᱝ ᱦᱟᱱᱛᱮ ᱱᱟᱛᱮᱜᱼᱟ᱾" ᱟᱨ ᱚᱱᱟᱛᱮ ᱛᱮᱦᱮᱧ ᱡᱟᱦᱟᱸᱭ ᱡᱤᱥᱩ ᱢᱟᱹᱥᱤ ᱨᱮ ᱵᱟᱠᱚ ᱯᱟᱹᱛᱭᱟᱹᱜ ᱠᱟᱱ, ᱪᱟᱦᱮ ᱟᱢ ᱫᱚᱢ ᱨᱟᱡᱟ ᱠᱟᱱ, ᱪᱟᱦᱮ ᱟᱢ ᱫᱚ ᱟᱹᱰᱤ ᱢᱟᱨᱟᱝ ᱦᱩᱫᱟᱹ ᱨᱮ ᱢᱮᱱᱟᱢ, ᱪᱟᱦᱮ ᱟᱢ ᱴᱷᱮᱡ ᱫᱚ ᱯᱚᱭᱥᱟ ᱴᱟᱠᱟ ᱟᱥᱮᱡ ᱛᱟᱥᱮᱡ ᱢᱮᱱᱟᱜ, ᱪᱟᱦᱮ ᱟᱢ ᱫᱚᱢ ᱡᱟᱦᱟᱸᱭ ᱠᱟᱱ ᱜᱮ, ᱡᱩᱫᱤ ᱯᱨᱚᱵᱷᱩ ᱡᱤᱥᱩ ᱢᱟᱹᱥᱤ ᱨᱮ ᱵᱟᱢ ᱯᱟᱹᱛᱭᱟᱹᱣ ᱟᱠᱟᱱ, ᱟᱢ ᱫᱚ ᱢᱤᱫ ᱫᱤᱱ ᱦᱤᱞᱳᱜ ᱚᱱᱟ ᱨᱟᱜ ᱡᱚᱝ ᱟᱨ ᱛᱚᱜᱚᱡ ᱰᱟᱴᱟ ᱚᱱᱟ ᱡᱟᱭᱜᱟ ᱨᱮᱢ ᱪᱟᱞᱟᱜᱼᱟ᱾ ᱟᱹᱰᱤ ᱵᱷᱟᱵᱽᱱᱟ ᱨᱮᱱᱟᱝ ᱠᱟᱛᱷᱟ᱾ ᱢᱮᱱᱠᱷᱟᱱ ᱤᱥᱥᱚᱨ ᱵᱟᱝ ᱥᱟᱱᱟᱭᱮᱫᱮᱭᱟ ᱡᱮ ᱚᱠᱚᱭ ᱦᱚᱸ ᱟᱵᱚ ᱢᱩᱫᱽᱨᱮ ᱚᱠᱚᱭ ᱦᱚᱸ ᱚᱱᱟ ᱡᱟᱭᱜᱟ ᱨᱮ ᱵᱟᱠᱚ ᱪᱟᱞᱟᱜ᱾ ᱮᱱᱛᱮ ᱚᱱᱟ ᱡᱟᱭᱜᱟ ᱫᱚ ᱟᱵᱚ ᱢᱟᱱᱣᱟ ᱞᱟᱹᱜᱤᱫ ᱫᱚ ᱵᱟᱝ ᱵᱮᱱᱟᱣ ᱞᱮᱱᱟ, ᱚᱱᱟ ᱡᱟᱭᱜᱟ ᱫᱚ ᱥᱚᱭᱛᱟᱱ ᱞᱟᱹᱜᱤᱫ ᱵᱮᱱᱟᱣ ᱟᱠᱟᱱᱟ᱾ ᱢᱮᱱᱠᱷᱟᱱ ᱥᱚᱭᱛᱟᱱ ᱫᱚ ᱤᱥᱥᱚᱨᱟᱜ ᱥᱨᱤᱥᱴᱤ ᱱᱟᱥᱟᱣ ᱟᱨ ᱤᱥᱥᱚᱨ ᱨᱮᱱ ᱚᱠᱚᱭ ᱢᱟᱱᱣᱟ ᱠᱚ, ᱚᱠᱚᱭ ᱫᱚ ᱤᱥᱥᱚᱨ ᱟᱭᱟᱜ ᱩᱨᱜᱟᱹᱱ ᱟᱨ ᱢᱩᱴᱷᱟᱹᱱ ᱨᱮ ᱵᱮᱱᱟᱣ ᱟᱠᱟᱫ ᱵᱚᱱ, ᱩᱱᱠᱩ ᱟᱠᱚ ᱩᱱᱠᱩ ᱤᱫᱤ ᱛᱚᱨᱟ ᱨᱮᱱᱟᱝ ᱥᱟᱱᱟ ᱢᱮᱱᱟᱜ ᱛᱟᱭᱟ᱾ ᱟᱨ ᱟᱹᱰᱤ ᱩᱛᱟᱹᱨ ᱦᱚᱲ ᱫᱚᱭ ᱟᱺᱰᱤᱡ ᱟᱠᱟᱫ ᱠᱚᱣᱟ᱾ ᱛᱮᱦᱮᱧ ᱟᱹᱰᱤ ᱩᱛᱟᱹᱨ ᱦᱚᱲ ᱩᱱᱤᱭᱟᱜ ᱟᱺᱰᱤᱡ ᱨᱮ ᱢᱮᱱᱟᱜ ᱠᱚᱣᱟ, ᱚᱱᱟᱛᱮ ᱥᱟᱹᱨᱤ ᱤᱥᱥᱚᱨ ᱵᱟᱠᱚ ᱩᱨᱩᱢ ᱤᱫᱤ ᱠᱟᱱᱟ᱾ ᱟᱨ ᱩᱱᱤ ᱛᱟᱭᱚᱢ ᱛᱮᱠᱚ ᱪᱟᱞᱟᱜ ᱠᱟᱱᱟ ᱟᱸᱫᱷᱟ ᱯᱟᱹᱛᱭᱟᱹᱣ ᱨᱮ, ᱟᱭᱢᱟ ᱨᱚᱠᱚᱢᱟᱜ ᱵᱟᱹᱲᱤᱡᱟᱜ ᱨᱮ᱾ ᱡᱤᱥᱩ ᱢᱟᱹᱥᱤ ᱨᱮ ᱯᱟᱹᱛᱭᱟᱹᱣ, ᱡᱤᱥᱩ ᱢᱟᱹᱥᱤ ᱵᱚᱱ ᱧᱮᱞ ᱩᱨᱩᱢᱮ᱾ ᱱᱩᱭ ᱥᱩᱵᱮᱫᱟᱨ ᱫᱚᱭ ᱧᱮᱞ ᱩᱨᱩᱢ ᱠᱮᱫᱮᱭᱟ᱾ ᱛᱮᱦᱮᱧ ᱟᱵᱚ ᱢᱟᱱᱣᱟ ᱡᱟᱹᱛ ᱠᱚ, ᱮᱠᱮᱱ ᱦᱚᱲ ᱢᱚᱛᱚ ᱫᱚ ᱵᱟᱝ, ᱡᱚᱛᱚ ᱡᱟᱹᱛ ᱨᱮᱱ ᱦᱚᱲ ᱜᱮ ᱡᱤᱥᱩ ᱢᱟᱹᱥᱤ ᱛᱤᱱ ᱫᱷᱟᱹᱵᱤᱡ ᱵᱟᱢ ᱧᱮᱞ ᱩᱨᱩᱢᱮ, ᱩᱱ ᱫᱷᱟᱹᱵᱤᱡ ᱫᱚ ᱥᱮᱨᱢᱟ ᱨᱟᱡᱽ ᱫᱚ ᱵᱟᱢ ᱧᱟᱢ ᱫᱟᱲᱮᱭᱟᱜᱼᱟ᱾ ᱤᱧᱟᱹᱜ ᱠᱟᱛᱷᱟ ᱫᱚ ᱵᱟᱝ ᱠᱟᱱᱟ ᱱᱚᱣᱟ ᱫᱚ, ᱤᱧ ᱫᱚ ᱵᱟᱹᱧ ᱢᱮᱱᱫᱟ, ᱱᱚᱣᱟ ᱫᱚ ᱯᱨᱚᱵᱷᱩ ᱡᱤᱥᱩ ᱢᱟᱹᱥᱤ ᱢᱮᱱᱫᱟ, ᱱᱚᱣᱟ ᱫᱚ ᱥᱟᱥᱛᱚᱨ ᱨᱮᱱᱟᱝ ᱠᱟᱛᱷᱟᱭ ᱢᱮᱱ ᱮᱫᱟ᱾ ᱟᱫᱚ ᱚᱱᱟ ᱤᱭᱟᱹᱛᱮ ᱟᱵᱚ ᱡᱮᱢᱚᱱ ᱯᱟᱹᱛᱭᱟᱹᱣ ᱨᱮᱱ ᱜᱤᱫᱽᱨᱟᱹ ᱵᱚᱱ ᱦᱩᱭᱩᱜ᱾ ᱟᱨ 13 ᱯᱚᱫ ᱨᱮ, 13 ᱠᱟᱹᱞᱤ ᱨᱮ ᱱᱚᱣᱟᱭ ᱢᱮᱱᱫᱟ, ᱟᱹᱰᱤ ᱛᱮᱫ ᱟᱹᱰᱤ ᱱᱚᱝᱠᱟᱱ ᱠᱟᱛᱷᱟᱭ ᱨᱚᱲ ᱟᱠᱟᱫᱟ᱾ ᱛᱷᱚᱲᱟ ᱟᱵᱚ ᱢᱤᱫᱴᱮᱱ ᱠᱚᱥᱪᱮᱱ, ᱢᱤᱫᱴᱮᱱ ᱪᱮᱛᱟᱣ ᱵᱚᱱ ᱨᱮᱱᱟᱜ ᱢᱤᱫᱴᱮᱱ ᱠᱟᱛᱷᱟᱭ ᱨᱚᱲ ᱟᱠᱟᱫᱟ᱾ ᱡᱤᱥᱩ ᱫᱚ ᱥᱩᱵᱮᱫᱟᱨ ᱮ ᱢᱮᱛᱟ ᱫᱮᱭᱟ, "ᱫᱳ ᱪᱟᱞᱟᱜ ᱢᱮ, ᱟᱨ ᱪᱮᱫ ᱞᱮᱠᱟᱢ ᱯᱟᱹᱛᱭᱟᱹᱣ ᱟᱠᱟᱱ, ᱚᱱᱠᱟ ᱜᱮ ᱵᱟᱲᱮ ᱦᱩᱭᱩᱜ ᱢᱟ᱾" ᱟᱨ ᱴᱷᱤᱠ ᱩᱱ ᱨᱮᱜᱮ ᱩᱱᱤ ᱨᱮᱱ ᱜᱩᱛᱤ ᱫᱚᱭ ᱵᱩᱜᱤᱭᱮᱱᱟ᱾ ᱟᱨ 13 ᱯᱚᱫ ᱨᱮ ᱱᱚᱣᱟ ᱫᱚ ᱟᱵᱚ ᱢᱤᱫᱴᱮᱡ ᱪᱮᱛᱟᱣ ᱵᱚᱱ ᱞᱮᱠᱟ ᱦᱚᱸᱭ ᱢᱮᱱ ᱮᱫᱟ ᱡᱮ ᱟᱵᱚ ᱡᱮᱢᱚᱱ ᱚᱱᱟ ᱯᱟᱹᱛᱭᱟᱹᱣ ᱵᱚᱱ ᱯᱟᱹᱛᱭᱟᱹᱣ, ᱮᱱᱛᱮ ᱟᱵᱚᱣᱟᱜ ᱯᱟᱹᱛᱭᱟᱹᱣ ᱞᱮᱠᱟᱛᱮ ᱤᱥᱥᱚᱨ ᱵᱟᱵᱟ ᱫᱚᱭ ᱠᱟᱹᱢᱤᱭᱟ᱾ ᱤᱥᱥᱚᱨ ᱵᱟᱵᱟ ᱫᱚ ᱟᱵᱚᱣᱟᱜ ᱯᱟᱹᱛᱭᱟᱹᱣ ᱞᱮᱠᱟᱛᱮᱭ ᱠᱟᱹᱢᱤᱭᱟ᱾ ᱟᱹᱰᱤ ᱩᱛᱟᱹᱨ ᱦᱚᱲ ᱫᱚ ᱱᱚᱣᱟ ᱵᱟᱠᱚ ᱯᱟᱹᱛᱭᱟᱹᱜᱼᱟ᱾ ᱟᱹᱰᱤ ᱩᱛᱟᱹᱨ ᱦᱚᱲ ᱫᱚ ᱟᱭᱢᱟ ᱨᱚᱠᱚᱢᱟᱜ ᱠᱚ ᱨᱚᱲᱟ ᱡᱮ, "ᱦᱮᱸ, ᱟᱢᱟᱜ ᱠᱚᱭ ᱡᱚᱝ ᱛᱮᱫᱚ ᱪᱮᱫ ᱦᱩᱭᱩᱜᱼᱟ? ᱟᱢᱟᱜ ᱯᱟᱹᱛᱭᱟᱹᱣ ᱛᱮᱫᱚ ᱪᱮᱫ ᱦᱩᱭᱩᱜᱼᱟ?" ᱢᱮᱱᱠᱷᱟᱱ ᱱᱚᱰᱮ ᱪᱮᱫ ᱮ ᱢᱮᱱ ᱠᱮᱫᱟ ᱯᱨᱚᱵᱷᱩ ᱡᱤᱥᱩ ᱢᱟᱹᱥᱤ? ᱱᱚᱰᱮ ᱯᱨᱚᱵᱷᱩ ᱡᱤᱥᱩ ᱢᱟᱹᱥᱤ ᱱᱩᱭ ᱥᱩᱵᱮᱫᱟᱨ ᱪᱮᱫ ᱮ ᱢᱮᱛᱟᱭ ᱠᱟᱱᱟ? "ᱫᱳ ᱪᱟᱞᱟᱜ ᱢᱮ, ᱟᱨ ᱪᱮᱫ ᱞᱮᱠᱟᱢ ᱯᱟᱹᱛᱭᱟᱹᱣ ᱟᱠᱟᱱ, ᱚᱱᱠᱟ ᱜᱮ ᱵᱟᱲᱮ ᱦᱩᱭᱩᱜ ᱢᱟ, ᱚᱱᱠᱟ ᱜᱮ ᱵᱟᱲᱮ ᱦᱩᱭᱩᱜ ᱢᱟ᱾" ᱪᱮᱫ ᱞᱮᱠᱟᱢ ᱯᱟᱹᱛᱭᱟᱹᱣ ᱟᱠᱟᱱᱟ? ᱵᱚᱭᱦᱟ ᱟᱨ ᱢᱤᱥᱨᱟ, ᱛᱮᱦᱮᱧ ᱪᱮᱫ ᱞᱮᱠᱟᱢ ᱯᱟᱹᱛᱭᱟᱹᱣ ᱟᱠᱟᱱᱟ? ᱟᱢᱟᱜ ᱜᱷᱟᱨᱚᱸᱡᱽ ᱞᱟᱹᱜᱤᱫ, ᱟᱢᱟᱜ ᱟᱛᱳ ᱞᱟᱹᱜᱤᱫ, ᱟᱢᱟᱜ ᱫᱤᱥᱚᱢ ᱞᱟᱹᱜᱤᱫ ᱟᱨ ᱟᱢᱨᱮᱱ ᱦᱚᱲ ᱠᱚ ᱞᱟᱹᱜᱤᱫ ᱪᱮᱫ ᱯᱟᱹᱛᱭᱟᱹᱣ ᱢᱮᱱᱟᱜ ᱛᱟᱢᱟ? ᱟᱹᱰᱤ ᱡᱟᱹᱨᱩᱲ ᱜᱮᱭᱟ ᱡᱮᱢᱚᱱ ᱟᱵᱚ ᱱᱩᱭ ᱞᱮᱠᱟ ᱵᱚᱱ ᱯᱟᱹᱛᱭᱟᱹᱜ᱾ ᱱᱚᱰᱮ ᱵᱚᱱ ᱧᱮᱞ ᱮᱫᱟ ᱢᱤᱫᱴᱮᱡ ᱢᱟᱨᱟᱝ ᱯᱟᱹᱛᱭᱟᱹᱣ ᱵᱚᱱ ᱧᱮᱞᱮᱫ ᱠᱟᱱᱟ᱾ ᱡᱤᱥᱩ ᱢᱟᱹᱥᱤ ᱢᱮᱱ ᱠᱮᱫᱟ, ᱢᱤᱫᱴᱮᱡ ᱢᱟᱨᱟᱝ ᱯᱟᱹᱛᱭᱟᱹᱣ ᱚᱸᱰᱮ ᱢᱮᱛᱟ ᱫᱮᱭᱟ᱾ ᱡᱤᱥᱩ ᱫᱚ ᱥᱩᱵᱮᱫᱟᱨᱮ ᱢᱮᱛᱟ ᱫᱮᱭᱟ, "ᱫᱳ ᱪᱟᱞᱟᱜ ᱢᱮ ᱟᱨ ᱪᱮᱫ ᱞᱮᱠᱟ ᱯᱟᱹᱛᱭᱟᱹᱜ ᱠᱟᱱ ᱚᱱᱠᱟ ᱜᱮ ᱵᱟᱲᱮ ᱦᱩᱭᱩᱜ ᱢᱟ᱾" ᱟᱵᱚ ᱡᱮᱢᱚᱱ ᱢᱟᱨᱟᱝ ᱯᱟᱹᱛᱭᱟᱹᱣ ᱟᱵᱚᱨᱮ ᱛᱟᱦᱮᱱ᱾ ᱛᱮᱦᱮᱧ ᱟᱵᱚᱣᱟᱜ ᱯᱟᱹᱛᱭᱟᱹᱣ ᱛᱤᱱ ᱢᱟᱨᱟᱝᱟ? ᱯᱨᱚᱵᱷᱩ ᱡᱤᱥᱩ ᱢᱟᱹᱥᱤ ᱟᱹᱰᱤ ᱢᱟᱨᱟᱝ ᱦᱚᱸ ᱵᱟᱭ ᱠᱷᱚᱡᱚᱜ ᱠᱟᱱᱟ᱾ ᱮᱠᱮᱱᱮ ᱢᱮᱱᱫᱟ, ᱮᱠᱮᱱ ᱛᱩᱲᱤ ᱡᱟᱝ ᱤᱱ ᱢᱟᱨᱟᱝ ᱜᱮ ᱡᱩᱫᱤ ᱟᱢᱟᱜ ᱯᱟᱹᱛᱭᱟᱹᱣ ᱢᱮᱱᱟᱜ, ᱱᱚᱣᱟ ᱵᱩᱨᱩ ᱢᱮᱛᱟᱜ ᱢᱮ, ᱱᱚᱰᱮ ᱠᱷᱚᱡ ᱪᱟᱞᱟᱣ ᱠᱟᱛᱮ ᱫᱟᱹᱨᱭᱟᱹ ᱨᱮ ᱧᱩᱨᱦᱟᱹᱜᱼᱟ, ᱟᱨ ᱚᱱᱟ ᱫᱚ ᱚᱱᱠᱟᱜᱼᱟ᱾ ᱵᱚᱭᱦᱟ ᱟᱨ ᱢᱤᱥᱮᱨᱟ, ᱫᱮᱱ ᱯᱨᱚᱵᱷᱩ ᱴᱷᱮᱱ ᱵᱚᱱ ᱦᱤᱡᱩᱜᱼᱟ, ᱯᱟᱹᱛᱭᱟᱹᱣ ᱟᱛᱮ ᱵᱚᱱ ᱦᱤᱡᱩᱜᱼᱟ, ᱯᱟᱹᱛᱭᱟᱹᱣ ᱟᱛᱮ ᱵᱚᱱ ᱦᱤᱡᱩᱜᱼᱟ᱾ ᱟᱭᱢᱟ ᱫᱚᱢ ᱫᱚ ᱵᱮᱯᱟᱹᱛᱭᱟᱹᱣ ᱠᱟᱛᱮ ᱟᱵᱚ ᱢᱟᱱᱣᱟ ᱠᱚᱵᱚᱱ ᱦᱤᱡᱩᱜᱼᱟ᱾ ᱟᱨ ᱢᱤᱫ ᱡᱟᱭᱜᱟ ᱨᱮᱵᱚᱱ ᱧᱮᱞ ᱞᱮᱠᱷᱟᱱ, ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 9 ᱦᱟᱹᱴᱤᱧ ᱟᱨ ᱚᱱᱟ ᱨᱮᱱᱟᱝ 27 ᱠᱟᱹᱞᱤ ᱠᱷᱚᱱ 30 ᱠᱟᱹᱞᱤ, ᱵᱟᱝ, ᱦᱮᱸ, 27 ᱠᱟᱹᱞᱤ ᱠᱷᱚᱱ 30, ᱱᱚᱰᱮ ᱢᱮᱱᱫᱟ, ᱟᱫᱚ ᱡᱤᱥᱩ ᱱᱚᱰᱮ ᱠᱷᱚᱱ ᱪᱟᱞᱟᱜ ᱠᱟᱱ ᱛᱟᱦᱮᱸ ᱠᱟᱱ ᱡᱚᱠᱷᱮᱡ ᱵᱟᱨᱭᱟ ᱠᱟᱬᱟ ᱦᱚᱲ ᱫᱚ ᱩᱱᱠᱤᱱ ᱠᱤᱱ ᱯᱟᱸᱡᱟ ᱠᱮᱫᱮᱭᱟ᱾ ᱱᱚᱰᱮ ᱟᱨ ᱢᱤᱫᱴᱮᱡ ᱜᱷᱚᱴᱚᱱᱟ ᱵᱚᱱ ᱧᱮᱞ ᱮᱫᱟ, ᱡᱟᱦᱟᱸ ᱨᱮ ᱵᱟᱨᱭᱟ ᱠᱟᱬᱟ ᱦᱚᱲ ᱯᱨᱚᱵᱷᱩ ᱡᱤᱥᱩ ᱢᱟᱹᱥᱤ ᱠᱤᱱ ᱯᱟᱸᱡᱟ ᱠᱮᱫᱮᱭᱟ ᱟᱨ ᱟᱹᱰᱤ ᱟᱸᱴ ᱟᱲᱟᱝ ᱛᱮ ᱦᱚᱦᱚ ᱠᱟᱛᱮ ᱠᱤᱱ ᱢᱮᱛᱟ ᱫᱮᱭᱟ, "ᱮ ᱫᱟᱹᱣᱩᱫ ᱨᱮᱱ ᱦᱚᱯᱚᱱ, ᱢᱟᱭᱟᱣ ᱟᱹᱞᱤᱧ ᱢᱮ᱾ ᱮ ᱫᱟᱹᱣᱩᱫ ᱨᱮᱱ ᱦᱚᱯᱚᱱ, ᱢᱟᱭᱟᱣ ᱟᱹᱞᱤᱧ ᱢᱮ᱾" ᱱᱩᱠᱤᱱ ᱠᱤᱱ ᱧᱮᱞ ᱴᱷᱤᱠ ᱠᱮᱫᱮᱭᱟ, ᱱᱩᱭ ᱫᱚ ᱚᱠᱚᱭ ᱨᱮᱱ ᱦᱚᱯᱚᱱᱮ ᱛᱟᱦᱮᱸ ᱠᱟᱱᱟ? ᱱᱩᱭ ᱢᱟ ᱡᱳᱥᱮᱯ ᱨᱮᱱ ᱦᱚᱯᱚᱱᱮ ᱛᱟᱦᱮᱸ ᱠᱟᱱ᱾ ᱢᱮᱱᱠᱷᱟᱱ ᱱᱚᱰᱮ ᱫᱚ ᱪᱮᱫ ᱞᱮᱠᱟ ᱠᱤᱱ ᱦᱚᱦᱚ ᱟᱫᱮᱭᱟ? "ᱮ ᱫᱟᱹᱣᱩᱫ ᱨᱮᱱ ᱦᱚᱯᱚᱱ᱾" ᱩᱱᱠᱤᱱ ᱠᱤᱱ ᱵᱟᱰᱟᱭ ᱠᱟᱱ ᱛᱟᱦᱮᱸ ᱜᱮᱭᱟ, ᱱᱩᱭ ᱫᱚ ᱡᱳᱥᱮᱯ ᱵᱚᱝᱥᱚ ᱠᱷᱚᱱᱮ ᱦᱮᱡ ᱟᱠᱟᱱ ᱨᱮᱦᱚᱸ, ᱱᱩᱭ ᱫᱚ ᱫᱟᱹᱣᱩᱫ ᱨᱮᱱ ᱦᱚᱯᱚᱱᱮ ᱞᱮᱠᱷᱟᱜᱼᱟ᱾ ᱚᱠᱟᱨᱮ ᱥᱟᱥᱛᱚᱨ ᱨᱮᱱᱟᱜ ᱠᱟᱛᱷᱟ ᱨᱮ ᱚᱞ ᱟᱠᱟᱱ ᱞᱮᱠᱟ, ᱩᱱᱤ ᱫᱟᱹᱣᱩᱫ ᱨᱮᱱ ᱦᱚᱯᱚᱱᱮ ᱞᱮᱠᱷᱟᱜᱼᱟ᱾ ᱚᱱᱟᱛᱮ ᱱᱩᱠᱤᱱ ᱠᱤᱱ ᱩᱱᱤ ᱠᱤᱱ ᱧᱮᱞ ᱴᱷᱤᱠ ᱠᱮᱫᱮᱭᱟ ᱟᱨ ᱠᱤᱱ ᱢᱮᱛᱟ ᱫᱮᱭᱟ, "ᱮ ᱫᱟᱹᱣᱩᱫ ᱨᱮᱱ ᱦᱚᱯᱚᱱ, ᱢᱟᱭᱟᱣ ᱟᱹᱞᱤᱧ ᱢᱮ᱾" ᱡᱤᱥᱩ ᱚᱲᱟᱜ ᱛᱮ ᱵᱚᱞᱚᱭᱮᱱ ᱠᱷᱟᱱ, ᱩᱱᱠᱤᱱ ᱠᱟᱬᱟ ᱦᱚᱲ ᱦᱚᱸ ᱩᱱᱤ ᱴᱷᱮᱱ ᱠᱤᱱ ᱦᱮᱡ ᱮᱱᱟ᱾ ᱚᱱᱟ ᱟᱸᱡᱚᱢ ᱠᱟᱛᱮ ᱦᱚᱸ ᱯᱨᱚᱵᱷᱩ ᱡᱤᱥᱩ ᱢᱟᱹᱥᱤ ᱫᱚᱭ ᱵᱚᱞᱚᱭᱮᱱᱟ ᱚᱲᱟᱜ ᱛᱮ᱾ ᱢᱤᱫ ᱨᱚᱠᱚᱢ ᱛᱮᱢ ᱢᱮᱱ ᱞᱮᱠᱷᱟᱡ, ᱯᱨᱚᱵᱷᱩ ᱡᱤᱥᱩ ᱢᱟᱹᱥᱤ ᱵᱟᱭ ᱦᱮᱛᱟᱣᱟᱫ ᱠᱤᱱᱟᱹ ᱯᱟᱥᱮᱡ᱾ ᱱᱚᱝᱠᱟᱭ ᱯᱟᱥᱮᱡ ᱩᱫᱩᱜ ᱠᱮᱫᱟ, ᱵᱟᱝᱢᱟ ᱵᱟᱹᱧ ᱟᱸᱡᱚᱢ ᱞᱮᱫ ᱞᱮᱠᱟ᱾ ᱢᱮᱱᱠᱷᱟᱱ ᱩᱱᱠᱤᱱ ᱫᱚ ᱚᱲᱟᱜ ᱛᱮᱠᱤᱱ ᱯᱟᱸᱡᱟ ᱟᱫᱮᱨ ᱠᱮᱫᱮᱭᱟ᱾ ᱪᱮᱫᱟᱜ ᱠᱤᱱ ᱯᱟᱸᱡᱟ ᱟᱫᱮᱨ ᱠᱮᱫᱮᱭᱟ? ᱩᱱᱠᱤᱱ ᱴᱷᱮᱱ ᱢᱤᱫᱴᱮᱡ ᱟᱸᱥ ᱛᱟᱦᱮᱸ ᱠᱟᱱ ᱛᱟᱹᱠᱤᱱᱟ ᱟᱨ ᱠᱤᱱ ᱵᱟᱰᱟᱭ ᱠᱟᱱ ᱛᱟᱦᱮᱸᱜᱼᱟ, ᱱᱩᱭ ᱫᱚ ᱟᱹᱞᱤᱧᱮ ᱵᱩᱜᱤ ᱫᱟᱲᱮᱭᱟᱞᱤᱧᱟ᱾ ᱡᱤᱥᱩ ᱚᱲᱟᱜ ᱛᱮ ᱵᱚᱞᱚᱭᱮᱱ ᱠᱷᱟᱱ ᱚᱸᱰᱮ ᱠᱤᱱ ᱯᱟᱸᱡᱟ ᱟᱫᱮᱨ ᱠᱮᱫᱮᱭᱟ᱾ ᱩᱱᱨᱮ ᱡᱤᱥᱩᱭ ᱢᱮᱛᱟᱫ ᱠᱤᱱᱟᱹ, "ᱯᱟᱹᱛᱭᱟᱹᱣᱟᱜ ᱠᱟᱱ ᱜᱮᱭᱟ ᱵᱮᱱ ᱱᱚᱝᱠᱟᱧ ᱫᱟᱲᱮᱭᱟᱜᱼᱟ ᱢᱮᱱᱛᱮ?" ᱯᱨᱚᱵᱷᱩ ᱡᱤᱥᱩ ᱢᱟᱹᱥᱤ ᱪᱮᱫᱟᱜ ᱮ ᱠᱩᱞᱤ ᱠᱮᱫ ᱠᱤᱱᱟᱹ ᱱᱚᱣᱟ ᱠᱟᱛᱷᱟ? "ᱯᱟᱹᱛᱭᱟᱹᱜ ᱠᱟᱱ ᱜᱮᱭᱟ ᱵᱮᱱ ᱱᱚᱣᱟᱧ ᱱᱚᱝᱠᱟ ᱫᱟᱲᱮᱭᱟᱜᱼᱟ ᱢᱮᱱᱛᱮ?" ᱩᱱᱠᱤᱱ ᱠᱤᱱ ᱢᱮᱱ ᱠᱮᱫᱟ, "ᱦᱮᱸ ᱯᱨᱚᱵᱷᱩ, ᱦᱮᱸ ᱯᱨᱚᱵᱷᱩ᱾" ᱛᱮᱦᱮᱧ ᱡᱩᱫᱤ ᱤᱥᱥᱚᱨ ᱵᱟᱵᱟ, ᱛᱮᱦᱮᱧ ᱡᱩᱫᱤ ᱟᱵᱚᱭ ᱠᱩᱞᱤ ᱵᱚᱱ, ᱟᱯᱮᱭᱟᱜ ᱯᱟᱹᱛᱭᱟᱹᱣ ᱛᱤᱱᱟᱹᱜ ᱞᱟᱹᱴᱩᱣᱟ? ᱛᱤᱱᱟᱹᱜ ᱞᱟᱹᱴᱩᱣᱟᱜ ᱡᱤᱱᱤᱥ ᱵᱚᱱ ᱠᱚᱭᱟ? ᱱᱩᱠᱤᱱ ᱠᱟᱬᱟ ᱦᱚᱲ ᱫᱚ, ᱟᱹᱠᱤᱱ ᱠᱟᱬᱟ ᱠᱤᱱ ᱛᱟᱦᱮᱸ ᱠᱟᱱᱟ, ᱢᱮᱱᱠᱷᱟᱱ ᱱᱚᱣᱟ ᱠᱤᱱ ᱵᱟᱰᱟᱭ ᱠᱟᱱ ᱛᱟᱦᱮᱸ ᱠᱟᱱᱟ, ᱢᱤᱫᱴᱮᱡ ᱠᱟᱬᱟ ᱦᱚᱲᱟᱜ ᱢᱮᱫ ᱫᱚ ᱪᱤᱠᱟ ᱡᱩᱛ ᱫᱟᱲᱮᱭᱟᱜᱼᱟ? ᱯᱟᱥᱮᱡ ᱵᱟᱝ ᱡᱩᱛ ᱫᱟᱲᱮᱭᱟᱜᱼᱟ᱾ ᱢᱮᱱᱠᱷᱟᱱ ᱱᱩᱠᱤᱱ ᱱᱚᱣᱟ ᱯᱟᱹᱛᱭᱟᱹᱣ ᱛᱟᱦᱮᱸ ᱠᱟᱱᱟ, "ᱦᱮᱸ ᱯᱨᱚᱵᱷᱩ, ᱟᱢ ᱫᱚ ᱢᱤᱫᱴᱮᱱ ᱟᱹᱞᱤᱧᱟᱜ ᱢᱮᱫ ᱮᱢ ᱡᱷᱤᱡ ᱫᱟᱲᱮᱭᱟᱜᱼᱟ᱾" ᱛᱤᱱᱟᱹᱜ ᱢᱟᱨᱟᱝ ᱯᱟᱹᱛᱭᱟᱹᱣ! ᱚᱦᱚᱧ ᱢᱮᱱ ᱠᱮᱭᱟ ᱛᱤᱱᱟᱹᱜ ᱫᱤᱱ ᱠᱷᱚᱱ ᱱᱩᱠᱤᱱ ᱠᱟᱬᱟ ᱠᱤᱱ ᱛᱟᱦᱮᱸ ᱠᱟᱱᱟ᱾ ᱦᱩᱭ ᱫᱟᱲᱮᱭᱟᱜᱼᱟ ᱯᱟᱥᱮᱡ ᱡᱚᱱᱚᱢ ᱠᱷᱚᱱ ᱠᱟᱬᱟ ᱠᱤᱱ ᱛᱟᱦᱮᱸ ᱠᱟᱱᱟ᱾ ᱡᱚᱱᱚᱢ ᱠᱷᱚᱱ ᱠᱟᱬᱟ ᱦᱚᱲ ᱠᱚ ᱯᱨᱚᱵᱷᱩ ᱡᱤᱥᱩ ᱢᱟᱹᱥᱤ ᱫᱚᱭ ᱵᱩᱜᱤ ᱠᱮᱫ ᱠᱚᱣᱟ᱾ ᱮᱱᱛᱮ ᱩᱱᱤ ᱫᱚ ᱚᱠᱚᱭ ᱠᱟᱱᱟ? ᱩᱱᱤ ᱫᱚ ᱥᱟᱹᱨᱤ ᱤᱥᱥᱚᱨ, ᱩᱱᱤ ᱫᱚ ᱥᱤᱥᱤᱨᱡᱟᱹᱣᱤᱡ, ᱩᱱᱤ ᱫᱚ ᱡᱚᱛᱚ ᱪᱮᱛᱟᱱ ᱨᱮ ᱮᱠᱛᱤᱭᱟᱹᱨᱤ ᱢᱮᱱᱟᱜ ᱛᱟᱭᱟ, ᱩᱱᱤ ᱯᱨᱚᱵᱷᱩ ᱠᱟᱱᱟᱭ᱾ ᱟᱨ ᱚᱱᱟᱛᱮ ᱱᱩᱠᱤᱱ ᱠᱤᱱ ᱢᱮᱱ ᱠᱮᱫᱟ, "ᱦᱮᱸ ᱯᱨᱚᱵᱷᱩ, ᱯᱟᱹᱛᱭᱟᱹᱜ ᱠᱟᱱᱟᱞᱤᱧ, ᱟᱢᱮᱢ ᱵᱩᱜᱤ ᱫᱟᱲᱮᱭᱟᱞᱤᱧᱟ᱾" ᱩᱱᱠᱤᱱ ᱫᱚ ᱢᱮᱫ ᱡᱚᱴᱮᱫ ᱠᱮᱫ ᱛᱟᱹᱠᱤᱱ ᱛᱮᱭᱮ ᱢᱮᱛᱟᱫ ᱠᱤᱱᱟ, "ᱟᱵᱮᱱ ᱪᱮᱫ ᱞᱮᱠᱟ ᱵᱮᱱ ᱯᱟᱹᱛᱭᱟᱹᱣ ᱟᱠᱟᱱ?" ᱦᱟᱞᱮᱞᱩᱭᱟ᱾ ᱪᱮᱫ ᱞᱮᱠᱟᱭ ᱢᱮᱱ ᱠᱮᱫᱟ? "ᱟᱵᱮᱱ ᱪᱮᱫ ᱞᱮᱠᱟ ᱵᱮᱱ ᱯᱟᱹᱛᱭᱟᱹᱣ ᱟᱠᱟᱱ, ᱚᱱᱠᱟ ᱜᱮ ᱦᱩᱭᱩᱜ ᱢᱟ ᱵᱟᱲᱮ᱾" ᱟᱵᱮᱱ ᱪᱮᱫ ᱞᱮᱠᱟ ᱵᱮᱱ ᱯᱟᱹᱛᱭᱟᱹᱣ ᱟᱠᱟᱱ, ᱚᱱᱠᱟ ᱜᱮ ᱦᱩᱭᱩᱜ ᱢᱟ ᱵᱟᱲᱮ᱾ ᱟᱹᱰᱤ ᱩᱛᱟᱹᱨ ᱦᱚᱲ ᱯᱮ ᱵᱟᱰᱟᱭ ᱜᱮᱭᱟ, ᱯᱟᱥᱴᱚᱨ ᱦᱚᱨᱚ, ᱨᱟᱸᱪᱤ ᱨᱮᱱ᱾ ᱩᱱᱤ ᱫᱚ ᱛᱟᱠ ᱛᱟᱠ ᱨᱮ ᱟᱭᱢᱟ ᱨᱚᱠᱚᱢᱟᱜ ᱛᱷᱚᱲᱟ ᱦᱟᱹᱥᱤ ᱢᱟᱡᱟᱠ ᱞᱮᱠᱟᱱ ᱠᱟᱛᱷᱟᱭ ᱨᱚᱲᱟ᱾ ᱟᱫᱚᱭ ᱢᱮᱱᱫᱟ, ᱱᱩᱠᱤᱱ ᱦᱚᱲ ᱡᱩᱫᱤ ᱟᱫᱷᱟ ᱜᱮ ᱯᱟᱹᱛᱭᱟᱹᱣ ᱠᱟᱛᱮ ᱠᱤᱱ ᱥᱮᱱ ᱞᱮᱱᱠᱷᱟᱱ ᱪᱮᱫ ᱦᱩᱭ ᱠᱚᱜᱼᱟ? ᱟᱫᱷᱟ ᱜᱮ ᱯᱟᱹᱛᱭᱟᱹᱣ ᱠᱟᱛᱮ ᱠᱤᱱ ᱥᱮᱱ ᱞᱮᱱᱠᱷᱟᱱ ᱮᱠᱮᱱ ᱢᱤᱫ ᱢᱮᱫ ᱜᱮ ᱡᱩᱛ ᱠᱚᱜ ᱛᱟᱹᱠᱤᱱᱟ, ᱢᱤᱫ ᱢᱮᱫ ᱫᱚ ᱵᱟᱝ ᱡᱩᱛ ᱠᱚᱜᱼᱟ᱾ ᱮᱱᱛᱮ ᱯᱨᱚᱵᱷᱩ ᱡᱤᱥᱩ ᱢᱟᱹᱥᱤ ᱢᱮᱱᱟ, ᱟᱵᱮᱱᱟᱜ ᱯᱟᱹᱛᱭᱟᱹᱣ ᱞᱮᱠᱟ ᱦᱩᱭᱩᱜ ᱢᱟ᱾ ᱟᱵᱚᱣᱟᱜ ᱯᱟᱹᱛᱭᱟᱹᱣ ᱛᱤᱱᱟᱹᱜ ᱢᱟᱨᱟᱝᱟ? ᱯᱨᱚᱵᱷᱩ ᱡᱤᱥᱩ ᱢᱟᱹᱥᱤ ᱫᱚ ᱢᱟᱨᱟᱝ ᱯᱟᱹᱛᱭᱟᱹᱣ ᱧᱮᱧᱮᱞ ᱥᱟᱱᱟᱭᱮᱫᱮᱭᱟ᱾ ᱫᱮᱞᱟ, ᱟᱵᱚ ᱵᱚᱱ ᱨᱮᱸᱜᱮᱡ ᱜᱮ ᱨᱮᱦᱚᱸ ᱯᱟᱹᱛᱭᱟᱹᱣ ᱨᱮᱫᱚ ᱡᱮᱢᱚᱱ ᱵᱚᱱ ᱠᱤᱥᱟᱹᱬᱚᱜ᱾ ᱦᱟᱞᱮᱞᱩᱭᱟ᱾ ᱨᱮᱸᱜᱮᱡ ᱜᱮ ᱨᱮᱦᱚᱸ ᱵᱚᱱ ᱯᱟᱹᱛᱭᱟᱹᱣ ᱨᱮᱫᱚ ᱡᱮᱢᱚᱱ ᱵᱚᱱ ᱠᱤᱥᱟᱹᱬ᱾ ᱮᱱᱛᱮ ᱯᱟᱹᱛᱭᱟᱹᱣ ᱫᱚ ᱯᱟᱭᱥᱟ ᱴᱟᱠᱟ ᱥᱚᱸᱜᱮ ᱪᱮᱫ ᱜᱮ ᱚᱱᱟ ᱨᱮᱱᱟᱝ ᱛᱟᱞᱞᱩᱠ ᱫᱚ ᱵᱟᱹᱱᱩᱜᱼᱟ᱾ ᱮᱠᱮᱱ ᱠᱤᱥᱟᱹᱬ ᱦᱚᱲ ᱜᱮᱠᱚ ᱯᱟᱹᱛᱭᱟᱹᱣ ᱫᱟᱲᱮᱭᱟᱜ ᱠᱷᱟᱱ ᱫᱚ ᱵᱚᱱ ᱢᱮᱱᱟ, "ᱦᱟᱹᱴ, ᱟᱞᱮ ᱫᱚ ᱨᱮᱸᱜᱮᱡ ᱦᱚᱲ, ᱱᱩᱱᱟᱹᱜ ᱨᱮᱸᱜᱮᱡ ᱦᱚᱲ ᱪᱮᱠᱟ ᱛᱮᱞᱮ ᱯᱟᱹᱛᱭᱟᱹᱜᱼᱟ ᱮᱱᱛᱮ?" ᱢᱮᱱᱠᱷᱟᱱ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ, ᱟᱢᱟᱜ ᱨᱮᱸᱜᱮᱡ, ᱟᱢᱟᱜ ᱵᱩᱫ ᱟᱹᱠᱤᱞ, ᱟᱢᱟᱜ ᱚᱞᱚᱜ ᱯᱟᱲᱦᱟᱜ, ᱚᱱᱟ ᱨᱮᱫᱚ ᱱᱚᱣᱟ ᱫᱚ ᱟᱫᱷᱟᱨᱤᱛ ᱵᱟᱹᱱᱩᱜᱼᱟ᱾ ᱛᱮᱦᱮᱧᱮᱢ ᱚᱞᱚᱜ ᱯᱟᱲᱦᱟᱜ ᱦᱚᱲᱮᱢ ᱵᱟᱝ ᱠᱟᱱ, ᱛᱮᱦᱮᱧᱮᱢ ᱨᱮᱸᱜᱮᱡ ᱦᱚᱲ ᱠᱟᱱ, ᱛᱮᱦᱮᱧ ᱡᱟᱦᱟᱸ ᱞᱮᱠᱟᱱ ᱱᱟᱪᱟᱨ ᱦᱚᱲ ᱠᱟᱱᱮᱢ, ᱮᱱ ᱨᱮᱦᱚᱸ ᱯᱟᱹᱛᱭᱟᱹᱣ ᱛᱮᱫᱚ ᱟᱢ ᱫᱚ ᱠᱤᱥᱟᱹᱬ ᱦᱚᱲᱮᱢ ᱦᱩᱭ ᱫᱟᱲᱮᱭᱟᱜᱼᱟ᱾ ᱟᱨ ᱯᱟᱹᱛᱭᱟᱹᱣ ᱛᱮ ᱠᱤᱥᱟᱹᱬ ᱦᱚᱲ ᱜᱮ ᱤᱥᱚᱨ ᱵᱟᱵᱟ ᱫᱚᱭ ᱠᱩᱥᱤᱭᱟᱵᱚᱱ ᱠᱟᱱᱟ᱾ ᱟᱫᱚ ᱚᱱᱟᱛᱮ ᱡᱮᱢᱚᱱ ᱯᱟᱹᱛᱭᱟᱹᱣ ᱛᱮ ᱠᱤᱥᱟᱹᱬ ᱵᱚᱱ ᱦᱩᱭᱩᱜ᱾ ᱟᱹᱰᱤ ᱫᱤᱱ ᱨᱮᱧ ᱟᱸᱡᱚᱢ ᱞᱮᱫᱟ ᱢᱤᱫᱴᱮᱡ ᱵᱩᱰᱷᱤ ᱦᱚᱲᱟᱜ ᱠᱟᱹᱦᱱᱤ᱾ ᱵᱩᱰᱷᱤ ᱦᱚᱲ ᱢᱤᱫᱴᱮᱡ, ᱩᱱᱤ ᱫᱚ ᱠᱟᱛᱷᱟᱭ ᱵᱩᱨᱩ ᱞᱚᱫᱟᱢ ᱨᱮ ᱛᱟᱦᱮᱱ ᱠᱟᱱ ᱛᱟᱦᱮᱸ ᱠᱟᱱᱟ᱾ ᱵᱩᱨᱩ ᱫᱚ ᱟᱭᱟᱜ ᱚᱲᱟᱜ ᱠᱷᱚᱱ ᱯᱩᱨᱩᱵ ᱱᱟᱠᱷᱟ ᱨᱮ ᱛᱟᱦᱮᱸ ᱠᱟᱱ ᱤᱭᱟᱹᱛᱮ, ᱩᱱᱤ ᱫᱚ ᱥᱤᱧ ᱪᱟᱸᱫᱳᱣᱟᱜ ᱫᱟᱸᱠ ᱫᱚ ᱟᱹᱰᱤ ᱫᱮᱨᱤ ᱛᱮ, ᱥᱮ ᱢᱟᱨᱥᱟᱞ ᱫᱚ ᱟᱹᱰᱤ ᱫᱮᱨᱤ ᱛᱮ ᱩᱱᱤ ᱫᱚᱭ ᱯᱟᱲᱟᱣᱟᱭ ᱠᱟᱱ ᱛᱟᱦᱮᱸ ᱠᱟᱱᱟ᱾ ᱟᱫᱚ ᱨᱟᱵᱟᱝ ᱫᱤᱱ ᱫᱚ ᱩᱱᱤ ᱫᱚ 10 ᱵᱟᱡᱟ, ᱛᱤᱱ ᱫᱷᱟᱹᱵᱤᱡ 10 ᱜᱟᱱ ᱵᱟᱝ ᱵᱟᱡᱟᱜ, ᱩᱱ ᱫᱷᱟᱹᱵᱤᱡ ᱫᱚ ᱵᱮᱪᱟᱨᱟ ᱨᱟᱵᱟᱝ ᱛᱮ ᱛᱷᱟᱨ ᱛᱷᱟᱨᱟᱜ ᱮ ᱛᱟᱦᱮᱱᱟ᱾ ᱟᱨ ᱚᱱᱟ ᱥᱤᱛᱩᱝ ᱵᱟᱝ ᱧᱟᱢᱟᱭᱟ᱾ ᱟᱫᱚ ᱚᱠᱟ ᱨᱮᱪᱚᱭ ᱟᱸᱡᱚᱢ ᱠᱮᱫᱟ ᱠᱟᱛᱷᱟ, ᱡᱤᱥᱩ ᱢᱟᱹᱥᱤ ᱢᱮᱱ ᱠᱟᱫᱟ, ᱡᱩᱫᱤ ᱟᱢᱟᱜ ᱯᱟᱹᱛᱭᱟᱹᱣ ᱨᱟᱭ ᱫᱟᱱᱟ ᱞᱮᱠᱟ ᱡᱩᱫᱤ ᱢᱮᱱᱟᱜ ᱛᱟᱢ, ᱚᱱᱟ ᱤᱱᱟᱹᱜ ᱦᱚᱸ ᱢᱮᱱᱟᱜ ᱛᱟᱢ ᱠᱷᱟᱡ, ᱱᱚᱣᱟ ᱵᱩᱨᱩ ᱢᱮᱛᱟᱜ ᱢᱮ, ᱟᱨ ᱚᱱᱟ ᱫᱚ ᱫᱟᱹᱨᱭᱟᱹᱣ ᱨᱮ ᱧᱩᱨᱦᱟᱹᱜᱼᱟ᱾ ᱟᱫᱚ ᱢᱤᱫ ᱫᱤᱱ ᱠᱟᱛᱷᱟ ᱜᱚᱴᱟ ᱧᱤᱫᱟᱹᱭ ᱠᱚᱭ ᱡᱚᱝ ᱠᱮᱫᱟ᱾ ᱜᱚᱴᱟ ᱧᱤᱫᱟᱹ ᱠᱚᱭ ᱡᱚᱝ, ᱠᱚᱭ ᱡᱚᱝ, ᱠᱚᱭ ᱡᱚᱝ, ᱠᱚᱭ ᱡᱚᱝ, ᱮᱠᱫᱚᱢ ᱥᱮᱛᱟᱜ᱾ ᱟᱨ ᱥᱮᱛᱟᱜ ᱫᱚ ᱩᱱᱤ ᱫᱚ ᱚᱱᱟ ᱡᱟᱱᱞᱟ ᱛᱷᱚᱲᱟ ᱡᱷᱤᱡ ᱧᱚᱜ ᱠᱟᱛᱮ, ᱱᱚᱝᱠᱟ ᱠᱷᱤᱲᱠᱤ ᱡᱷᱤᱡ ᱠᱟᱛᱮ, ᱱᱚᱝᱠᱟ ᱵᱩᱨᱩ ᱥᱮᱫ ᱠᱚᱭᱚᱜ ᱠᱟᱛᱮ ᱢᱮᱱᱫᱟᱭ, "ᱤᱧ ᱢᱟᱧ ᱵᱟᱰᱟᱭ ᱠᱟᱱ ᱛᱟᱦᱮᱸᱫ ᱜᱮ ᱱᱚᱣᱟ ᱫᱚ ᱵᱟᱝ ᱚᱪᱚᱜᱚᱜᱼᱟ᱾" ᱠᱚᱭ ᱫᱚ ᱜᱚᱴᱟ ᱧᱤᱫᱟᱹᱭ ᱠᱚᱭ ᱠᱮᱫᱟ, ᱢᱮᱱᱠᱷᱟᱱ ᱵᱷᱤᱛᱨᱤ ᱨᱮᱫᱚ ᱪᱮᱫ ᱮ ᱢᱮᱱ ᱠᱮᱫᱟ? "ᱤᱧ ᱢᱟᱧ ᱵᱟᱰᱟᱭ ᱠᱟᱱ ᱛᱟᱦᱮᱸᱫ ᱜᱮ ᱱᱚᱣᱟ ᱫᱚ ᱵᱟᱝ ᱚᱪᱚᱜᱚᱜᱼᱟ᱾" ᱟᱵᱚᱣᱟᱜ ᱯᱟᱹᱛᱭᱟᱹᱣ ᱛᱮᱦᱮᱧ ᱪᱮᱫ ᱞᱮᱠᱟ ᱢᱮᱱᱟᱜᱼᱟ? ᱪᱮᱫ ᱞᱮᱠᱟ ᱵᱚᱱ ᱯᱟᱹᱛᱭᱟᱹᱣ ᱠᱟᱱᱟ ᱤᱥᱚᱨ ᱨᱮ? ᱡᱟᱦᱟᱸ ᱛᱤᱱᱟᱹᱜ ᱜᱮ ᱱᱩᱠᱩ ᱦᱚᱲ ᱦᱳᱯ ᱯᱷᱚᱨ ᱥᱟᱱᱛᱟᱞ ᱨᱚᱲ ᱦᱚᱪᱚᱣᱟᱱ ᱠᱚ, ᱵᱟᱝ ᱦᱩᱭᱩᱜᱼᱟ᱾ ᱟᱢᱟᱜ ᱯᱟᱹᱛᱭᱟᱹᱣ ᱞᱮᱠᱟ ᱦᱩᱭᱩᱜ᱾ ᱯᱨᱚᱵᱷᱩ ᱡᱤᱥᱩ ᱢᱟᱹᱥᱤ ᱢᱮᱱ ᱮᱫᱟ, ᱟᱢᱟᱜ ᱯᱟᱹᱛᱭᱟᱹᱣ ᱞᱮᱠᱟᱱ ᱦᱩᱭᱩᱜ᱾ ᱚᱱᱟ ᱤᱭᱟᱹᱛᱮ ᱡᱚᱛᱚ ᱛᱮᱵᱚᱱ ᱠᱷᱟᱴᱚᱜ ᱜᱮ ᱨᱮᱦᱚᱸ, ᱡᱮᱢᱚᱱ ᱯᱟᱹᱛᱭᱟᱹᱣ ᱛᱮᱫᱚ ᱡᱮᱢᱚᱱ ᱟᱵᱚ ᱞᱟᱹᱴᱩ ᱵᱚᱱ ᱛᱟᱦᱮᱸ ᱦᱚᱪᱚᱣᱟᱱ᱾ ᱞᱟᱹᱴᱩ ᱯᱟᱹᱛᱭᱟᱹᱣ, ᱞᱟᱹᱴᱩ ᱯᱟᱹᱛᱭᱟᱹᱣ᱾ ᱤᱵᱨᱤ ᱠᱚ ᱚᱱᱟᱨᱮ 11 ᱦᱟᱹᱴᱤᱧ ᱨᱮ ᱡᱩᱫᱤ ᱵᱚᱱ ᱯᱩᱨᱟᱹ ᱵᱚᱱ ᱯᱟᱲᱦᱟᱣ ᱞᱮᱠᱷᱟᱱ, ᱱᱤᱛᱚᱜ ᱥᱚᱢᱚᱭ ᱵᱟᱹᱱᱩᱜᱼᱟ, ᱯᱩᱨᱟᱹ ᱫᱚ ᱵᱟᱵᱚᱱ ᱯᱟᱲᱦᱟᱣᱟ᱾ ᱚᱸᱰᱮ ᱯᱟᱹᱦᱤᱞ ᱨᱮᱜᱮ ᱪᱮᱫ ᱮ ᱢᱮᱱ ᱮᱫᱟ? ᱚᱠᱟᱴᱟᱜ ᱧᱟᱢᱟ ᱢᱮᱱᱛᱮ ᱵᱚᱱ ᱟᱥ ᱟᱠᱟᱱ, ᱚᱱᱟ ᱫᱚᱵᱚᱱ ᱧᱟᱢ ᱜᱮᱭᱟ, ᱟᱨ ᱚᱱᱟ ᱨᱮᱭᱟᱜ ᱠᱷᱟᱹᱴᱤ ᱛᱮᱫ ᱫᱚ ᱦᱩᱭᱩᱜ ᱠᱟᱱᱟ ᱯᱟᱹᱛᱭᱟᱹᱣ᱾ ᱚᱠᱟ ᱵᱚᱱ ᱧᱟᱢ ᱨᱮᱱᱟᱝ ᱵᱚᱱ ᱟᱥ ᱟᱠᱟᱱ ᱟᱨ ᱚᱱᱟ ᱠᱷᱟᱹᱴᱤ ᱵᱚᱱ ᱧᱟᱢ ᱜᱮᱭᱟ, ᱚᱱᱮ ᱚᱱᱟ ᱠᱟᱱᱟ ᱯᱟᱹᱛᱭᱟᱹᱣ ᱫᱚ᱾ ᱟᱭᱢᱟ ᱫᱚᱢ ᱫᱚ ᱠᱚᱭ ᱟᱸᱡᱚᱢ ᱞᱮᱱᱠᱷᱟᱱ ᱫᱚᱵᱚᱱ ᱦᱟᱦᱟᱲᱟᱭ ᱜᱮ, "ᱟᱨᱮ, ᱟᱸᱡᱚᱢᱮᱱ ᱛᱤᱧ ᱠᱚᱭ?" ᱵᱟᱝ, ᱚᱱᱟ ᱫᱚ ᱡᱮᱢᱚᱱ ᱟᱞᱚᱭ ᱦᱟᱦᱟᱲᱟ ᱵᱚᱱ᱾ ᱵᱟᱝ ᱟᱸᱡᱚᱢᱚᱜ ᱠᱟᱱ, ᱚᱱᱟ ᱡᱮᱢᱚᱱᱮ ᱦᱟᱦᱟᱲᱟ ᱦᱚᱪᱚ ᱵᱚᱱ᱾ ᱦᱟᱭ ᱨᱮ, ᱤᱥᱚᱨ ᱵᱟᱵᱟ ᱟᱸᱡᱚᱢ ᱦᱚᱲ ᱠᱟᱱᱟᱭ, ᱤᱥᱚᱨ ᱵᱟᱵᱟ ᱟᱵᱚᱣᱟᱜ ᱠᱚᱭ ᱡᱚᱝ ᱟᱸᱡᱚᱢ ᱤᱥᱚᱨ ᱠᱟᱱᱟᱭ᱾ ᱪᱮᱫᱟᱜ ᱵᱟᱝ ᱟᱸᱡᱚᱢᱚᱜ ᱠᱟᱱᱟ? ᱚᱠᱟ ᱴᱷᱮᱡ ᱜᱟᱲᱵᱟᱲᱟᱣ ᱠᱟᱱᱟ? ᱛᱮᱦᱮᱧ ᱱᱚᱰᱮ ᱱᱚᱣᱟ ᱯᱨᱳᱜᱨᱟᱢ ᱤᱧ, ᱱᱚᱰᱮ ᱟᱯᱮ ᱫᱷᱟᱹᱵᱤᱡ ᱤᱧ ᱥᱮᱴᱮᱨᱮᱫ ᱛᱮ ᱟᱹᱰᱤ ᱩᱛᱟᱹᱨ ᱱᱚᱰᱮ ᱥᱟᱱᱟ ᱯᱷᱟᱱᱟ ᱢᱮᱱᱟᱜ ᱛᱤᱧᱟᱹ ᱤᱧ᱾ ᱦᱟᱸᱰᱮ ᱢᱤᱫᱴᱮᱡ ᱢᱤᱠᱥᱪᱟᱨ ᱢᱮᱱᱟᱜᱼᱟ, ᱱᱚᱰᱮ ᱢᱤᱫᱴᱮᱱ ᱢᱮᱱᱟᱜ ᱛᱤᱧᱟᱹ, ᱪᱮᱫ ᱠᱚ ᱢᱮᱛᱟᱜ ᱠᱟᱱᱟ, ᱚᱰᱤᱭᱳ ᱠᱮᱯᱪᱟᱨ ᱠᱟᱨᱰ, ᱦᱟᱸᱰᱮ ᱢᱤᱫᱴᱮᱡ ᱠᱮᱢᱨᱟ ᱢᱮᱱᱟᱜ ᱛᱤᱧᱟᱹ, ᱦᱟᱸᱰᱮ ᱵᱟᱨᱭᱟ ᱥᱯᱤᱠᱟᱨ ᱢᱮᱱᱟᱜ ᱛᱤᱧᱟᱹ, ᱟᱨ ᱚᱱᱟ ᱫᱚ ᱦᱟᱱᱟ ᱱᱟᱣᱟ ᱥᱚᱸᱜᱮ ᱤᱧ ᱡᱚᱲᱟᱣ ᱢᱤᱞᱟᱹᱣᱟ, ᱡᱚᱲᱟᱣ ᱢᱤᱞᱟᱹᱣ ᱠᱟᱛᱮ ᱟᱨ ᱤᱱᱟᱹ ᱛᱟᱭᱚᱢ ᱱᱚᱰᱮ ᱠᱷᱚᱱ ᱤᱧ ᱨᱚᱲ ᱮᱫᱟ, ᱱᱚᱝᱠᱟ ᱛᱮ ᱦᱟᱱᱠᱟ ᱛᱮ ᱪᱟᱞᱟᱣ ᱠᱟᱛᱮ ᱟᱯᱮ ᱫᱷᱟᱹᱵᱤᱡ ᱥᱮᱴᱮᱨᱚᱜ ᱠᱟᱱᱟ᱾ ᱟᱨ ᱡᱩᱫᱤ ᱢᱤᱫ ᱫᱤᱱ ᱱᱚᱝᱠᱟᱧ ᱡᱚᱲᱟᱣ ᱡᱩᱛ ᱠᱮᱫᱟ ᱟᱨ ᱵᱟᱝ ᱥᱟᱰᱮᱜ ᱠᱟᱱᱟ, ᱵᱟᱝ ᱟᱸᱡᱚᱢᱚᱜ ᱠᱟᱱᱟ, ᱪᱮᱫᱟᱜ ᱪᱚ ᱵᱟᱝ ᱟᱸᱡᱚᱢᱚᱜ ᱠᱟᱱ, ᱚᱠᱚᱭ ᱵᱟᱲᱟᱭ ᱵᱟᱝ ᱟᱸᱡᱚᱢᱚᱜ ᱪᱚ ᱪᱮᱫ ᱪᱚ, ᱛᱮᱦᱮᱧ ᱫᱚ ᱛᱚᱵᱮ ᱯᱨᱳᱜᱨᱟᱢ ᱵᱟᱝ ᱦᱩᱭᱩᱜᱼᱟ᱾ ᱵᱟᱝ, ᱟᱨᱮ ᱪᱮᱫᱟᱜ ᱵᱟᱝ ᱠᱟᱹᱢᱤᱭᱟ? ᱱᱚᱣᱟ ᱠᱟᱹᱢᱤ ᱡᱤᱱᱤᱥ ᱠᱟᱱᱟ, ᱱᱚᱣᱟ ᱱᱚᱰᱮᱧ ᱡᱚᱲᱟᱣ ᱠᱟᱫᱟ, ᱱᱟᱰᱮᱧ ᱡᱚᱲᱟᱣ ᱠᱟᱫᱟ, ᱱᱟᱰᱮᱧ ᱡᱚᱲᱟᱣ, ᱚᱠᱟᱴᱷᱮᱡ ᱜᱟᱲᱵᱟᱲᱟᱜ ᱠᱟᱱᱟ? ᱫᱮᱱ ᱥᱮᱧ ᱧᱮᱞ ᱞᱮᱜᱮ, ᱟᱨ ᱛᱤᱱ ᱫᱷᱟᱹᱵᱤᱡ ᱵᱟᱝ ᱡᱩᱛᱩᱜ, ᱩᱱ ᱫᱷᱟᱹᱵᱤᱡ ᱫᱚ ᱵᱟᱹᱧ ᱚᱪᱚᱜᱚᱜᱼᱟ ᱱᱚᱰᱮ ᱠᱷᱚᱡ᱾ ᱮᱱᱛᱮ ᱯᱟᱹᱛᱭᱟᱹᱣ ᱢᱮᱱᱟᱜ ᱛᱤᱧᱟᱹ, ᱱᱚᱣᱟ ᱡᱚᱛᱚᱭ ᱠᱟᱹᱢᱤᱭᱟᱭ, ᱠᱟᱹᱢᱤ ᱜᱮᱭᱟᱭ᱾ ᱚᱱᱠᱟ ᱜᱮ ᱟᱵᱚ ᱦᱚᱸ ᱡᱮᱢᱚᱱ ᱤᱥᱥᱚᱨ ᱵᱟᱵᱟ ᱨᱮ ᱯᱟᱹᱛᱭᱟᱹᱣ ᱫᱚ ᱚᱱᱠᱟ ᱛᱟᱦᱮᱱ᱾ ᱱᱤᱛᱚᱜ ᱵᱟᱹᱭ ᱵᱟᱹᱭ ᱛᱮ ᱟᱵᱚᱣᱟᱜ ᱯᱟᱹᱛᱭᱟᱹᱣ ᱫᱚ ᱠᱟᱹᱴᱤᱡ ᱤᱫᱤ ᱟᱠᱟᱱᱟ, ᱵᱟᱹᱭ ᱵᱟᱹᱭ ᱛᱮ ᱟᱵᱚ ᱫᱚᱵᱚᱱ ᱨᱟᱲᱮᱡ ᱤᱫᱤ ᱟᱠᱟᱱᱟ, ᱵᱟᱹᱭ ᱵᱟᱹᱭ ᱛᱮ ᱚᱠᱟᱴᱟᱜ ᱡᱤᱱᱤᱥ ᱟᱵᱚ ᱞᱟᱹᱜᱤᱫ ᱫᱚ ᱟᱱᱱᱮᱪᱟᱨᱟᱞ ᱦᱩᱭᱩᱜ ᱡᱟᱹᱨᱩᱲ, ᱚᱱᱟᱜᱮ ᱱᱮᱪᱟᱨᱟᱞ ᱦᱩᱭ ᱟᱠᱟᱱᱟ᱾ ᱚᱠᱟᱴᱟᱜ ᱡᱤᱱᱤᱥ ᱟᱵᱚ ᱵᱚᱱ ᱦᱟᱦᱟᱲᱟᱜ, ᱚᱱᱟ ᱡᱟᱭᱜᱟ ᱨᱮ ᱵᱟᱵᱚᱱ ᱦᱟᱦᱟᱲᱟᱜ ᱠᱟᱱᱟ, ᱟᱨ ᱚᱠᱟᱴᱟᱜ ᱡᱤᱱᱤᱥ ᱨᱮ ᱵᱟᱝ ᱦᱟᱦᱟᱲᱟᱜ, ᱚᱱᱟ ᱨᱮᱵᱚᱱ ᱦᱟᱦᱟᱲᱟᱜ ᱠᱟᱱᱟ᱾ ᱠᱚᱭ ᱵᱟᱝ ᱟᱸᱡᱚᱢ ᱞᱮᱱ, ᱡᱟᱦᱟᱱ ᱢᱚᱛᱞᱚᱵ ᱜᱮ ᱵᱟᱝ᱾ ᱠᱚᱭ ᱟᱸᱡᱚᱢᱮᱱ ᱠᱷᱟᱱ ᱞᱟᱹᱴᱩ ᱞᱟᱹᱴᱩ ᱢᱮᱫ ᱵᱮᱸᱜᱮᱫ ᱠᱟᱛᱮ ᱵᱚᱱ, "ᱦᱟᱭ ᱨᱮ, ᱟᱸᱡᱚᱢᱮᱱ, ᱦᱮ ᱵᱟᱵᱟ, ᱵᱟᱝ᱾" ᱫᱮᱱ ᱵᱚᱱ ᱩᱞᱴᱟᱹᱣ ᱨᱩᱣᱟᱹᱲᱟ, ᱩᱞᱴᱟᱹᱣ ᱟᱵᱚᱱ᱾ ᱛᱤᱱ ᱫᱷᱟᱹᱵᱤᱡ ᱵᱟᱝ ᱟᱸᱡᱚᱢᱚᱜ, ᱩᱱ ᱫᱷᱟᱹᱵᱤᱡ ᱵᱚᱱ ᱠᱚᱭ ᱡᱚᱝᱟ᱾ ᱡᱟᱠᱚᱵ ᱫᱚ ᱪᱮᱫ ᱮ ᱪᱮᱠᱟ ᱠᱮᱫᱟ? ᱥᱟᱵ ᱠᱮᱫᱮᱭᱟᱭ ᱤᱥᱚᱨ ᱵᱟᱵᱟ, "ᱛᱤᱱ ᱫᱷᱟᱹᱵᱤᱡ ᱵᱟᱢ ᱵᱷᱚᱨᱟᱹᱧ, ᱩᱱ ᱫᱷᱟᱹᱵᱤᱡ ᱵᱟᱹᱧ ᱟᱲᱟᱜ ᱢᱮᱭᱟ᱾" ᱟᱫᱚ ᱚᱱᱮ ᱚᱱᱠᱟᱱ ᱠᱚ ᱡᱮᱢᱚᱱ ᱵᱚᱱ ᱦᱩᱭᱩᱜ, ᱟᱵᱚ ᱯᱟᱹᱛᱭᱟᱹᱣ ᱨᱮ ᱡᱮᱢᱚᱱ ᱵᱚᱱ ᱠᱮᱴᱮᱡᱚᱜ ᱟᱨ ᱤᱥᱚᱨ ᱵᱟᱵᱟ ᱵᱚᱱ ᱥᱟᱵᱮ ᱟᱨ ᱵᱚᱱ ᱢᱮᱛᱟᱭ, "ᱯᱨᱚᱵᱷᱩ, ᱛᱤᱱ ᱫᱷᱟᱹᱵᱤᱡ ᱵᱟᱢ ᱵᱷᱚᱨ ᱟᱞᱮ, ᱩᱱ ᱫᱷᱟᱹᱵᱤᱡ ᱵᱟᱞᱮ ᱟᱲᱟᱜ ᱢᱮᱭᱟ᱾" ᱟᱨ ᱯᱨᱚᱵᱷᱩ ᱫᱚᱭ ᱠᱩᱥᱤᱭᱟ᱾ ᱮᱱᱛᱮ ᱯᱨᱚᱵᱷᱩ ᱫᱚ ᱵᱷᱚᱨ ᱮᱢᱚᱜ ᱨᱮ ᱠᱩᱥᱤ ᱟᱨ ᱨᱟᱹᱥᱠᱟᱹ ᱢᱮᱱᱟᱜ ᱛᱟᱭᱟ᱾ ᱩᱱᱤ ᱫᱚ ᱠᱩᱥᱤ ᱟᱨ ᱨᱟᱹᱥᱠᱟᱹ ᱢᱮᱱᱟᱜ ᱛᱟᱭᱟ᱾ ᱱᱚᱣᱟ ᱛᱤᱱᱟᱹᱜ ᱡᱟᱭᱜᱟ ᱨᱮᱵᱚᱱ ᱧᱮᱞ ᱟᱠᱟᱫ, ᱡᱚᱛᱚ ᱡᱟᱭᱜᱟ ᱨᱮᱜᱮ ᱯᱨᱚᱵᱷᱩ ᱫᱚ ᱟᱹᱰᱤ ᱠᱩᱥᱤ ᱠᱩᱥᱤ ᱛᱮ ᱩᱱᱠᱩᱭ ᱵᱩᱜᱤ ᱠᱮᱫ ᱠᱚᱣᱟ᱾ ᱟᱨ ᱟᱹᱰᱤ ᱟᱸᱴᱮ ᱠᱩᱥᱤᱭᱮᱱᱟ ᱟᱨᱮ ᱦᱟᱦᱟᱲᱟᱭᱮᱱᱟ ᱟᱨ ᱨᱟᱹᱥᱠᱟᱹᱭ ᱟᱹᱭᱠᱟᱹᱣ ᱠᱮᱫᱟ᱾ ᱟᱵᱚᱣᱟᱜ ᱯᱟᱹᱛᱭᱟᱹᱣ, ᱟᱨ ᱚᱱᱟ ᱯᱟᱹᱛᱭᱟᱹᱣ ᱦᱚᱛᱮ ᱛᱮ ᱯᱩᱨᱟᱹᱯᱩᱨᱤ ᱵᱚᱱ ᱵᱩᱡᱷᱟᱹᱣ ᱫᱟᱲᱮᱭᱟᱜᱼᱟ ᱡᱮ ᱚᱠᱟᱴᱟᱜ ᱵᱚᱱ ᱧᱮᱞ ᱧᱟᱢᱮᱫ ᱠᱟᱱ, ᱚᱱᱟ ᱫᱚ ᱥᱟᱹᱨᱤ ᱜᱮ ᱢᱮᱱᱟᱜ ᱜᱮᱭᱟ ᱢᱮᱱᱛᱮ᱾ ᱚᱠᱟᱴᱟᱜ ᱡᱤᱱᱤᱥ ᱱᱤᱛ ᱵᱟᱝ ᱧᱮᱞ ᱧᱟᱢᱚᱜ ᱠᱟᱱ, ᱚᱱᱟ ᱦᱚᱸ ᱡᱮᱢᱚᱱ ᱵᱚᱱ ᱧᱮᱞ ᱧᱟᱢ᱾ ᱚᱠᱟᱴᱟᱜ ᱡᱤᱱᱤᱥ ᱛᱮᱦᱮᱧ ᱵᱟᱹᱱᱩᱜ, ᱟᱵᱚᱨᱮᱱ ᱦᱚᱲ ᱠᱚ ᱥᱟᱹᱫᱷᱤᱱ ᱵᱟᱹᱱᱩᱜ ᱠᱚ, ᱡᱮᱢᱚᱱ ᱵᱚᱱ ᱧᱮᱞ ᱧᱟᱢ ᱫᱟᱲᱮᱭᱟᱜ, ᱟᱵᱚᱨᱮᱱ ᱦᱚᱲ ᱠᱚ ᱥᱟᱹᱫᱷᱤᱱ ᱟᱠᱟᱱᱟ᱾ ᱥᱚᱱᱚᱛ ᱵᱟᱹᱱᱩᱜ, ᱟᱵᱚᱨᱮᱱ ᱦᱚᱲ ᱠᱚᱵᱚᱱ ᱧᱮᱞ ᱧᱟᱢ ᱫᱟᱲᱮᱭᱟᱠᱚ ᱡᱮᱢᱚᱱ ᱥᱚᱱᱚᱛ ᱡᱤᱵᱚᱱ ᱠᱚ ᱠᱷᱮᱢᱟᱣᱮᱫ ᱠᱟᱱᱟ᱾ ᱫᱮᱱ ᱵᱚᱱ ᱯᱟᱹᱛᱭᱟᱹᱣ ᱨᱮᱱᱟᱝ, ᱚᱱᱟ ᱯᱟᱹᱛᱭᱟᱹᱣ ᱨᱮᱱᱟᱝ ᱢᱮᱫ ᱛᱮ ᱵᱚᱱ ᱧᱮᱞᱟ᱾ ᱢᱤᱫᱴᱮᱱ ᱵᱤᱞᱰᱤᱝ ᱵᱮᱱᱟᱣᱤᱡ ᱫᱚ ᱩᱱᱤ ᱯᱟᱹᱦᱤᱞ ᱨᱮ ᱵᱞᱩ ᱯᱨᱤᱱᱴ ᱮ ᱵᱮᱱᱟᱣᱟ, ᱟᱨ ᱚᱱᱟ ᱵᱞᱩ ᱯᱨᱤᱱᱴ ᱨᱮᱜᱮ ᱧᱮᱞᱟ ᱱᱚᱣᱟ ᱵᱤᱞᱰᱤᱝ ᱫᱚ ᱱᱚᱝᱠᱟ ᱧᱮᱞᱚᱜᱼᱟ᱾ ᱛᱮᱦᱮᱧ ᱫᱮᱱ ᱚᱱᱟ ᱵᱞᱩ ᱯᱨᱤᱱᱴ ᱵᱚᱱ ᱵᱮᱱᱟᱣᱟ᱾ ᱚᱠᱟᱴᱟᱜ ᱤᱥᱥᱚᱨ ᱵᱟᱵᱟ ᱨᱮ ᱯᱟᱹᱛᱭᱟᱹᱣ ᱠᱟᱛᱮ ᱚᱠᱟ ᱵᱞᱩ ᱯᱨᱤᱱᱴ ᱵᱚᱱ ᱵᱮᱱᱟᱣ, ᱚᱱᱟ ᱫᱚ ᱤᱥᱥᱚᱨ ᱵᱟᱵᱟᱭ ᱵᱮᱱᱟᱣ ᱞᱟᱹᱜᱤᱫ ᱮ ᱜᱚᱲᱚ ᱟᱵᱚᱱᱟ᱾ ᱮᱱᱛᱮ ᱢᱮᱱᱫᱟ, ᱯᱟᱹᱛᱭᱟᱹᱣ ᱤᱡ ᱞᱟᱹᱜᱤᱫ ᱫᱚ ᱡᱚᱛᱚ ᱡᱤᱱᱤᱥ ᱦᱩᱭ ᱫᱟᱲᱮᱭᱟᱜᱼᱟ᱾ 6 ᱠᱟᱹᱞᱤ ᱨᱮ ᱢᱮᱱ ᱮᱫᱟ, ᱵᱤᱥᱣᱟᱹᱥ ᱵᱮᱜᱚᱨ ᱛᱮ ᱤᱥᱥᱚᱨ ᱠᱩᱥᱤ ᱟᱪᱚᱭᱮ ᱫᱚ ᱵᱟᱝ ᱦᱩᱭ ᱫᱟᱲᱮᱭᱟᱜᱼᱟ᱾ ᱮᱱᱛᱮ ᱤᱥᱥᱚᱨ ᱴᱷᱮᱱ ᱚᱠᱚᱭ ᱠᱚ ᱪᱟᱞᱟᱜ, ᱩᱱᱤ ᱫᱚ ᱵᱤᱥᱣᱟᱹᱥ ᱦᱩᱭᱩᱜ ᱛᱟᱭᱟ ᱡᱮ ᱤᱥᱥᱚᱨ ᱢᱮᱱᱟᱭᱟ ᱟᱨ ᱩᱱᱤᱭᱟᱜ ᱠᱟᱛᱷᱟ ᱞᱮᱠᱟ ᱪᱟᱞᱟᱜ ᱠᱚᱫᱚ ᱩᱱᱤ ᱛᱤ ᱠᱷᱚᱱ ᱠᱩᱲᱟᱹᱭ ᱠᱚ ᱧᱟᱢᱟ᱾ ᱡᱟᱦᱟᱸᱭ ᱵᱤᱥᱣᱟᱹᱥ ᱵᱮᱜᱚᱨ ᱛᱮ ᱤᱥᱥᱚᱨ ᱴᱷᱮᱱ ᱦᱤᱡᱩᱜ ᱠᱟᱱ, ᱩᱱᱤ ᱫᱚ ᱤᱥᱥᱚᱨ ᱵᱟᱭ ᱠᱩᱥᱤ ᱦᱚᱪᱚ ᱫᱟᱲᱮᱭᱟᱭᱟ᱾ ᱤᱥᱥᱚᱨ ᱠᱩᱥᱤ ᱦᱚᱪᱚ ᱨᱮᱱᱟᱜ ᱢᱟᱱᱮ ᱫᱚ ᱱᱚᱣᱟ ᱜᱮ, ᱡᱮᱢᱚᱱ ᱯᱟᱹᱛᱭᱟᱹᱣ ᱠᱟᱛᱮ ᱵᱚᱱ ᱦᱤᱡᱩᱜ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱱᱩᱦ ᱨᱮᱱᱟᱝ ᱠᱟᱛᱷᱟ, ᱱᱩᱦᱟᱣᱟᱜ ᱠᱟᱛᱷᱟᱭ ᱢᱮᱱ ᱠᱟᱱᱟ, ᱚᱠᱟᱴᱟᱜ ᱫᱚ ᱮᱱ ᱨᱮᱦᱚᱸ ᱵᱟᱝ ᱧᱮᱞ ᱟᱠᱟᱱ ᱛᱟᱦᱮᱸ ᱠᱟᱱ, ᱩᱱ ᱨᱮᱦᱚᱸ ᱵᱟᱝ ᱧᱮᱞ ᱟᱠᱟᱱ ᱛᱟᱦᱮᱸ ᱠᱟᱱ, ᱚᱱᱟ ᱨᱮᱱᱟᱝ ᱤᱥᱥᱚᱨ ᱫᱚ ᱱᱚᱦᱟᱭ ᱥᱚᱱᱛᱚᱨ ᱞᱮᱫᱮᱭᱟ᱾ ᱱᱚᱣᱟ ᱫᱚ ᱤᱥᱥᱚᱨ ᱵᱷᱚᱠᱛᱤ ᱦᱚᱲᱮ ᱛᱟᱦᱮᱸ ᱠᱟᱱᱟ᱾ ᱠᱟᱛᱷᱟ ᱨᱮ ᱵᱤᱥᱣᱟᱹᱥ ᱠᱟᱛᱮ, ᱱᱚᱰᱮ ᱵᱚᱱ ᱧᱮᱞᱟ, ᱠᱟᱛᱷᱟ ᱨᱮ ᱵᱤᱥᱣᱟᱹᱥ ᱠᱟᱛᱮ ᱢᱤᱫᱴᱮᱱ ᱡᱟᱦᱟᱡᱽ ᱮ ᱵᱮᱱᱟᱣ ᱠᱮᱫᱟ, ᱡᱮᱢᱚᱱ ᱟᱡᱟᱜ ᱜᱷᱟᱨᱚᱸᱡᱽ ᱨᱮᱱ ᱠᱚ ᱨᱩᱠᱷᱤᱭᱟᱹ ᱠᱚ ᱧᱟᱢ, ᱟᱡ ᱨᱮᱱ ᱜᱷᱟᱨᱚᱸᱡᱽ ᱨᱮᱱ ᱠᱚ ᱨᱩᱠᱷᱤᱭᱟᱹ ᱠᱚ ᱧᱟᱢ᱾ ᱯᱟᱹᱛᱭᱟᱹᱣ ᱛᱮᱜᱮ ᱩᱱᱤ ᱡᱟᱦᱟᱡᱽ ᱮ ᱵᱮᱱᱟᱣ ᱠᱮᱫᱟ᱾ ᱡᱩᱫᱤ ᱟᱵᱨᱟᱦᱟᱢᱟᱜ ᱨᱮᱱᱟᱜ ᱵᱚᱱ ᱧᱮᱞ ᱞᱮᱠᱷᱟᱱ, ᱢᱟᱫᱷᱟᱭ, ᱚᱱᱟ ᱨᱮᱱᱟᱝ 6 ᱦᱟᱹᱴᱤᱧ, ᱚᱱᱟ ᱨᱮᱱᱟᱝ 3 ᱠᱟᱹᱞᱤ, ᱟᱪᱪᱷᱟ, ᱚᱱᱟᱴᱟᱜ ᱯᱟᱥᱮᱡ ᱱᱚᱰᱮᱧ ᱵᱟᱹᱧ ᱤᱭᱟᱹ ᱞᱮᱫᱟ᱾ ᱡᱩᱫᱤ 8 ᱠᱟᱹᱞᱤ ᱨᱮᱵᱚᱱ ᱧᱮᱞ ᱞᱮᱠᱷᱟᱡ, ᱱᱤᱭᱟᱹ ᱨᱮᱱᱟᱝ ᱜᱮ, 11 ᱦᱟᱹᱴᱤᱧ ᱨᱮᱱᱟᱝ, ᱚᱱᱟ ᱤᱵᱨᱤ ᱠᱚ 11 ᱦᱟᱹᱴᱤᱧ ᱨᱮᱱᱟᱝ 8 ᱠᱟᱹᱞᱤ ᱨᱮᱵᱚᱱ ᱧᱮᱞ ᱞᱮᱠᱷᱟᱡ, ᱚᱸᱰᱮ ᱟᱵᱨᱟᱦᱟᱢ ᱵᱟᱵᱚᱫ ᱮ ᱧᱮᱞ ᱮᱫᱟ᱾ ᱩᱱᱤ ᱯᱟᱹᱛᱭᱟᱹᱣ ᱮᱱᱟ, ᱟᱨ ᱛᱤᱨᱮ ᱤᱥᱥᱚᱨ ᱵᱟᱵᱟᱭ ᱫᱮᱞᱟᱣ ᱟᱫᱮᱭᱟ, ᱚᱱᱟ ᱫᱮᱞᱟᱛᱮ ᱩᱱᱤ ᱪᱟᱞᱟᱣ ᱮᱱᱟᱭ᱾ ᱵᱟᱭ ᱠᱩᱞᱤ ᱞᱮᱫᱮᱭᱟ ᱪᱮᱫ ᱦᱚᱸ, ᱯᱟᱹᱛᱭᱟᱹᱣ ᱮᱱᱟᱭ᱾ ᱯᱟᱹᱛᱭᱟᱹᱣ, ᱯᱟᱹᱛᱭᱟᱹᱣ, ᱟᱹᱰᱤ ᱡᱮᱢᱚᱱ ᱯᱟᱹᱛᱭᱟᱹᱣ ᱦᱚᱲ ᱵᱚᱱ, ᱢᱟᱨᱟᱝ ᱯᱟᱹᱛᱭᱟᱹᱣ ᱦᱚᱲ ᱵᱚᱱ ᱦᱩᱭᱩᱜ᱾ ᱫᱮᱞᱟ ᱢᱤᱫ ᱵᱟᱨ ᱡᱟᱭᱜᱟ ᱨᱮᱵᱚᱱ ᱧᱮᱞ ᱮᱫᱟ, ᱚᱠᱟ ᱨᱮᱫᱚ ᱦᱚᱲ ᱱᱟᱥᱮ ᱠᱚ ᱯᱟᱹᱛᱭᱟᱹᱣ ᱮᱱᱟ, ᱠᱟᱹᱴᱤᱡ ᱠᱚ ᱯᱟᱹᱛᱭᱟᱹᱣ ᱮᱱᱟ᱾ ᱱᱟᱥᱮ ᱯᱟᱹᱛᱭᱟᱹᱣ ᱦᱚᱲ ᱯᱨᱚᱵᱷᱩ ᱡᱤᱥᱩ ᱢᱟᱹᱥᱤ ᱪᱮᱫ ᱮ ᱢᱮᱛᱟᱫ ᱠᱚᱣᱟ? ᱢᱟᱛᱷᱟᱭ 6 ᱦᱟᱹᱴᱤᱧ ᱨᱮᱱᱟᱝ 30 ᱠᱟᱹᱞᱤ ᱨᱮ ᱱᱚᱰᱮ ᱢᱮᱱ ᱮᱫᱟ, ᱟᱫᱚ ᱴᱟᱺᱰᱤ ᱨᱮᱭᱟᱜ ᱜᱷᱟᱥ ᱛᱮᱦᱮᱧ ᱚᱠᱟ ᱢᱮᱱᱟᱜ, ᱚᱱᱟ ᱫᱚ ᱜᱟᱯᱟ ᱪᱩᱞᱦᱟᱹ ᱨᱮ ᱠᱷᱟᱫᱽᱞᱮ ᱚᱪᱚᱜ ᱨᱮᱦᱚᱸ, ᱤᱥᱥᱚᱨ ᱱᱚᱝᱠᱟᱭ ᱥᱟᱡᱟᱣᱮᱫ ᱠᱷᱟᱱ, ᱮ ᱱᱟᱥᱮ ᱯᱟᱹᱛᱭᱟᱹᱣᱚᱜ ᱠᱚ, ᱮ ᱱᱟᱥᱮ ᱯᱟᱹᱛᱭᱟᱹᱣᱚᱜ ᱠᱚ, ᱩᱱᱨᱮ ᱟᱯᱮ ᱫᱚ ᱪᱮᱫ ᱟᱨ ᱛᱮᱫ ᱵᱟᱹᱲᱛᱤ ᱵᱟᱭ ᱥᱟᱡᱽ ᱯᱮᱭᱟ, ᱟᱯᱮ ᱟᱨ ᱛᱮᱫ ᱵᱟᱹᱲᱛᱤ ᱵᱟᱭ ᱥᱟᱡᱽ ᱯᱮᱭᱟ? ᱪᱮᱫᱟᱜ ᱯᱮ ᱵᱷᱟᱵᱽᱱᱟᱜ ᱠᱟᱱᱟ? ᱪᱮᱫ ᱤᱧ ᱡᱚᱢᱟ? ᱪᱮᱫ ᱤᱧ ᱧᱩᱭᱟ? ᱪᱮᱫ ᱤᱧ ᱦᱚᱨᱚᱜᱟ? ᱴᱟᱺᱰᱤ ᱨᱮᱱᱟᱜ ᱜᱷᱟᱥ ᱧᱮᱞ ᱯᱮ, ᱚᱱᱟ ᱤᱥᱚᱨ ᱵᱟᱵᱟᱭ ᱥᱟᱡᱟᱣᱮᱫ ᱠᱟᱱᱟ᱾ ᱮ ᱱᱟᱥᱮ ᱯᱟᱹᱛᱭᱟᱹᱣᱚᱜ ᱠᱚ, ᱛᱮᱦᱮᱧ ᱡᱩᱫᱤ ᱟᱵᱚ ᱵᱷᱟᱵᱽᱱᱟ ᱨᱮ ᱢᱮᱱᱟᱜ ᱵᱚᱱ, ᱟᱵᱚ ᱡᱩᱫᱤ ᱪᱤᱱᱛᱟᱹ ᱨᱮ ᱢᱮᱱᱟᱜ ᱵᱚᱱ, ᱮᱠᱮᱱ ᱱᱤᱭᱟᱹ ᱤᱱᱟᱹ ᱛᱮᱜᱮ, ᱤᱭᱟᱹ ᱛᱮᱜᱮ ᱢᱮᱱᱟᱜ ᱵᱚᱱᱟ, ᱮᱱᱛᱮ ᱟᱵᱚᱣᱟᱜ ᱯᱟᱹᱛᱭᱟᱹᱣ ᱫᱚ ᱱᱟᱥᱮ ᱜᱮᱭᱟ᱾ ᱱᱟᱥᱮ ᱯᱟᱹᱛᱭᱟᱹᱣ ᱦᱚᱲ ᱤᱥᱚᱨ ᱵᱟᱵᱟ ᱵᱟᱭ ᱠᱩᱥᱤᱭᱟᱵᱚᱱ ᱠᱟᱱᱟ᱾ ᱢᱟᱛᱷᱟᱭ ᱚᱱᱟ ᱨᱮᱱᱟᱝ 8 ᱦᱟᱹᱴᱤᱧ ᱨᱮᱱᱟᱝ 26 ᱠᱟᱹᱞᱤ ᱨᱮ ᱢᱮᱱᱫᱟ, ᱩᱱᱤ ᱫᱚᱭ ᱢᱮᱛᱟᱫ ᱠᱚᱣᱟ, "ᱮ ᱱᱟᱥᱮ ᱯᱟᱹᱛᱭᱟᱹᱣᱚᱜ ᱠᱚ, ᱪᱮᱫᱟᱜ ᱯᱮ ᱵᱚᱛᱚᱨᱚᱜ ᱠᱟᱱᱟ?" ᱛᱤᱨᱮ ᱫᱟᱹᱨᱭᱟᱹ ᱨᱮᱠᱚ ᱪᱟᱞᱟᱜ ᱠᱟᱱ ᱛᱟᱦᱮᱸ ᱠᱟᱱᱟ ᱡᱟᱦᱟᱡᱽ, ᱩᱱᱠᱩᱣᱟᱜ ᱞᱟᱹᱣᱠᱟᱹ ᱨᱮ, ᱟᱨ ᱡᱤᱥᱩ ᱢᱟᱹᱥᱤ ᱫᱚᱭ ᱜᱤᱛᱤᱡ ᱡᱟᱹᱯᱤᱫ ᱟᱠᱟᱫ ᱛᱟᱦᱮᱸ ᱠᱟᱱᱟ, ᱟᱨ ᱦᱚᱭ ᱫᱟᱜ ᱦᱮᱡ ᱮᱱᱟ, ᱟᱨ ᱩᱱᱠᱩ ᱫᱚᱠᱚ ᱵᱚᱛᱚᱨ ᱮᱱᱟ, ᱦᱚᱦᱚ ᱵᱮᱨᱮᱫ ᱠᱮᱫᱮᱭᱟᱠᱚ, "ᱮ ᱯᱨᱚᱵᱷᱩ, ᱟᱵᱚ ᱫᱚᱵᱚᱱ ᱱᱟᱥᱟᱜᱼᱟ᱾" ᱟᱨ ᱩᱱᱨᱮ ᱢᱮᱛᱟᱫ ᱠᱚᱣᱟ, "ᱮ ᱱᱟᱥᱮ ᱯᱟᱹᱛᱭᱟᱹᱣᱚᱜ ᱠᱚ, ᱪᱮᱫᱟᱜ ᱯᱮ ᱵᱚᱛᱚᱨᱚᱜ ᱠᱟᱱᱟ?" ᱤᱱᱟᱹ ᱛᱟᱭᱚᱢ ᱵᱮᱨᱮᱫ ᱠᱟᱛᱮ ᱩᱱᱤ ᱫᱚ ᱦᱚᱭ ᱟᱨ ᱫᱟᱹᱨᱭᱟᱹᱣᱮ ᱫᱷᱚᱢᱠᱟᱣ ᱠᱮᱫᱟ᱾ ᱯᱨᱚᱵᱷᱩ ᱡᱤᱥᱩ ᱢᱟᱹᱥᱤᱭᱟᱜ ᱫᱟᱲᱮ, ᱦᱚᱭ ᱟᱨ ᱫᱟᱹᱨᱭᱟᱹᱣᱮ ᱫᱷᱚᱢᱠᱟᱣ ᱠᱮᱫᱟ᱾ ᱛᱮᱦᱮᱧ ᱟᱹᱰᱤ ᱩᱛᱟᱹᱨ ᱦᱚᱲ ᱦᱩᱰᱩᱨ ᱵᱤᱡᱽᱞᱤ ᱛᱮ ᱟᱨ ᱫᱟᱜ ᱠᱚᱛᱮ ᱠᱚ ᱜᱚᱡ ᱮᱱᱟ, ᱵᱤᱦᱟᱨ ᱠᱚᱨᱮ, ᱤᱭᱟᱹ ᱠᱚᱨᱮ᱾ ᱱᱚᱰᱮ ᱦᱚᱸ ᱩᱱᱠᱩ ᱠᱚ ᱵᱚᱛᱚᱨ ᱞᱮᱱᱟ, "ᱜᱚᱡᱚᱜ ᱟᱞᱮ, ᱜᱚᱡᱚᱜ ᱟᱞᱮ᱾" ᱢᱮᱱᱠᱷᱟᱱ ᱚᱸᱰᱮ ᱫᱷᱚᱢᱠᱟᱣ ᱠᱮᱫᱟ, ᱟᱨ ᱫᱷᱚᱢᱠᱟᱣ ᱠᱟᱛᱮ ᱚᱸᱰᱮ ᱛᱷᱤᱨ ᱠᱮᱫᱟ ᱚᱱᱟ᱾ ᱮ ᱱᱟᱥᱮ ᱯᱟᱹᱛᱭᱟᱹᱣ ᱠᱚ, ᱮ ᱱᱟᱥᱮ ᱯᱟᱹᱛᱭᱟᱹᱣ ᱠᱚ᱾ ᱢᱟᱛᱷᱟᱭ 14 ᱦᱟᱹᱴᱤᱧ, ᱚᱱᱟ ᱨᱮᱱᱟᱝ 31 ᱠᱟᱹᱞᱤ ᱨᱮ ᱡᱤᱥᱩ ᱫᱚ ᱩᱥᱟᱹᱨᱟ ᱛᱮ ᱛᱤ ᱮ ᱛᱤᱭᱟᱹᱨ ᱠᱮᱫ ᱛᱮ ᱩᱱᱤᱭᱮ ᱥᱟᱵ ᱜᱚᱫ ᱠᱮᱫᱮᱭᱟ ᱟᱨᱮ ᱢᱮᱛᱟ ᱫᱮᱭᱟ, "ᱮ ᱱᱟᱥᱮ ᱯᱟᱹᱛᱭᱟᱹᱣᱚᱜ ᱤᱧ, ᱪᱮᱫᱟᱜ ᱮᱢ ᱫᱤᱜᱫᱷᱟᱹᱭᱮᱱᱟ? ᱪᱮᱫᱟᱜ ᱮᱢ ᱫᱤᱜᱫᱷᱟᱹᱭᱮᱱᱟ?" ᱯᱟᱛᱨᱟᱥ ᱮ ᱢᱮᱛᱟ ᱫᱮᱭᱟ, ᱫᱟᱜ ᱨᱮᱭ ᱛᱟᱲᱟᱢᱮᱫ ᱛᱟᱦᱮᱸ ᱠᱟᱱᱟ ᱡᱤᱥᱩ ᱢᱟᱹᱥᱤ ᱢᱮᱛᱟ ᱫᱮ ᱤᱭᱟᱹᱛᱮ, ᱢᱮᱱᱠᱷᱟᱱ ᱵᱚᱛᱚᱨ ᱮᱱᱟᱭ᱾ ᱛᱤᱨᱮ ᱵᱚᱛᱚᱨ ᱮᱱᱟ, ᱛᱤᱨᱮ ᱫᱤᱜᱫᱷᱟᱹᱭᱮᱱᱟ, ᱛᱤᱨᱮ ᱚᱱᱟ ᱰᱷᱮᱣ ᱠᱚᱭ ᱧᱮᱞ ᱠᱮᱫᱟ, ᱩᱱᱤ ᱫᱚ ᱩᱱᱩᱢᱚᱜ ᱠᱟᱱ ᱛᱟᱦᱮᱸ ᱠᱟᱱᱟᱭ, ᱥᱟᱵ ᱠᱮᱫᱮᱭᱟ᱾ ᱟᱨ ᱥᱟᱵ ᱠᱟᱛᱮ ᱩᱱᱤ ᱢᱮᱛᱟ ᱫᱮᱭᱟ, "ᱮ ᱱᱟᱥᱮ ᱯᱟᱹᱛᱭᱟᱹᱣᱤᱡ, ᱪᱮᱫᱟᱜ ᱮᱢ ᱫᱤᱜᱫᱷᱟᱹᱭᱮᱱᱟ?" ᱟᱨ ᱢᱟᱛᱷᱟᱭ ᱚᱱᱟ ᱨᱮᱱᱟᱝ 17 ᱦᱟᱹᱴᱤᱧ ᱨᱮᱱᱟᱝ 20 ᱠᱟᱹᱞᱤ ᱨᱮ ᱱᱚᱰᱮ ᱢᱮᱱᱫᱟ, ᱟᱯᱮᱭᱟᱜ ᱱᱟᱥᱮ ᱯᱟᱹᱛᱭᱟᱹᱣ᱾ ᱡᱤᱥᱩᱭ ᱢᱮᱛᱟᱫ ᱠᱚᱣᱟ, "ᱪᱮᱫᱟᱜ ᱵᱟᱹᱲᱤᱡ ᱡᱤᱣ ᱵᱟᱞᱮ ᱩᱰᱩᱠ ᱫᱟᱲᱮᱭᱟᱫᱮᱭᱟ? ᱪᱮᱫᱟᱜ ᱵᱟᱹᱲᱤᱡ ᱡᱤᱣ ᱵᱟᱞᱮ ᱩᱰᱩᱠ ᱫᱟᱲᱮᱭᱟᱫᱮᱭᱟ?" ᱢᱮᱱᱫᱟ, "ᱟᱯᱮᱭᱟᱜ ᱱᱟᱥᱮ ᱯᱟᱹᱛᱭᱟᱹᱣ ᱤᱭᱟᱹᱛᱮ ᱵᱟᱯᱮ ᱫᱟᱲᱮᱭᱟᱫᱟ᱾ ᱥᱟᱹᱨᱤᱜᱤᱧ ᱢᱮᱛᱟᱯᱮ ᱠᱟᱱᱟ, ᱛᱩᱲᱤ ᱡᱟᱝ ᱤᱱᱟᱹᱜ ᱦᱚᱸ ᱵᱤᱥᱣᱟᱹᱥ ᱛᱟᱦᱮᱱ ᱛᱟᱯᱮ ᱨᱮ, ᱟᱨ ᱱᱚᱣᱟ ᱵᱩᱨᱩ ᱯᱮ ᱢᱮᱛᱟᱜ, 'ᱱᱚᱰᱮ ᱠᱷᱚᱱ ᱦᱟᱸᱰᱮ ᱩᱪᱟᱹᱲᱚᱜ ᱢᱮ,' ᱮᱸᱰᱮᱠᱷᱟᱱ ᱚᱱᱟ ᱫᱚ ᱩᱪᱟᱹᱲᱚᱜᱼᱟ᱾ ᱫᱮᱞᱟ, ᱡᱮᱢᱚᱱ ᱟᱵᱚᱣᱟᱜ ᱯᱟᱹᱛᱭᱟᱹᱣ ᱫᱚ ᱞᱟᱹᱴᱩ ᱯᱟᱹᱛᱭᱟᱹᱣ ᱵᱚᱱ ᱦᱩᱭ ᱦᱚᱪᱚᱭ᱾ ᱟᱹᱰᱤ ᱩᱛᱟᱹᱨ ᱞᱟᱹᱴᱩ ᱵᱚᱱ ᱠᱩᱠᱢᱩᱭᱮᱫ ᱠᱟᱱᱟ᱾ ᱟᱵᱚᱣᱟᱜ ᱠᱩᱠᱢᱩ ᱫᱚ ᱟᱹᱰᱤ ᱞᱟᱹᱴᱩ ᱜᱮᱭᱟ᱾ ᱢᱟᱱᱣᱟ ᱠᱚᱵᱚᱱ ᱞᱟᱹᱭ ᱟᱠᱚ ᱨᱮ ᱯᱟᱥᱮᱡ ᱠᱚ ᱞᱟᱸᱫᱟ ᱟᱵᱚᱱᱟ᱾ ᱩᱱ ᱦᱤᱞᱳᱜ ᱯᱟᱥᱴᱚᱨ ᱡᱚᱱ ᱨᱮᱱ ᱚᱲᱟᱜ ᱦᱚᱲ ᱪᱮᱫ ᱞᱮᱠᱟᱭ ᱢᱮᱱ ᱠᱮᱫᱟ, ᱟᱹᱞᱤᱧ ᱞᱤᱧ ᱜᱟᱞᱢᱟᱨᱟᱜ ᱠᱟᱱ ᱛᱟᱦᱮᱸ ᱠᱷᱟᱱ ᱩᱱᱤ ᱫᱚ ᱪᱟ ᱠᱚᱭ ᱵᱮᱱᱟᱣ ᱟᱹᱞᱤᱧᱟ, ᱟᱸᱡᱚᱢ ᱛᱟᱹᱞᱤᱧᱟ ᱟᱹᱞᱤᱧᱟᱜ ᱜᱟᱞᱢᱟᱨᱟᱣ, ᱟᱨ ᱟᱹᱞᱤᱧᱟᱜ ᱜᱟᱞᱢᱟᱨᱟᱣ ᱟᱸᱡᱚᱢ ᱠᱟᱛᱮ ᱩᱱᱤ ᱫᱚ ᱵᱷᱤᱛᱨᱤ ᱵᱷᱤᱛᱨᱤ ᱛᱮ ᱛᱷᱚᱲᱟ ᱞᱟᱸᱫᱟ ᱦᱚᱸᱭ ᱞᱟᱸᱫᱟᱭᱮᱫ ᱛᱟᱦᱮᱸ ᱞᱮᱠᱟ᱾ ᱦᱟᱭ ᱨᱮ, ᱱᱩᱠᱤᱱ ᱫᱚ ᱪᱮᱫᱟᱜ ᱩᱱᱟᱹᱜ ᱞᱟᱹᱴᱩ ᱞᱟᱹᱴᱩ, ᱪᱮᱫ ᱢᱩᱠᱷᱭᱚᱢᱚᱱᱛᱨᱤ ᱠᱤᱱ ᱵᱮᱱᱟᱜᱼᱟ ᱥᱮ ᱪᱤᱞᱤ ᱠᱤᱱ ᱵᱮᱱᱟᱜ ᱞᱟᱹᱜᱤᱫ ᱟᱠᱚᱨᱮᱱ ᱦᱚᱲ ᱦᱚᱯᱚᱱ ᱞᱟᱹᱜᱤᱫ ᱩᱱᱟᱹᱜ ᱞᱟᱹᱴᱩ ᱞᱟᱹᱴᱩ ᱠᱤᱱ ᱜᱟᱞᱢᱟᱨᱟᱜ ᱠᱟᱱᱟ? ᱵᱟᱝ, ᱢᱩᱠᱷᱭᱚᱢᱚᱱᱛᱨᱤ ᱦᱚᱛᱮ ᱛᱮ ᱡᱩᱫᱤ ᱱᱚᱣᱟ ᱠᱟᱹᱢᱤ ᱦᱩᱭ ᱞᱮᱱᱠᱷᱟᱱ ᱟᱵᱚᱨᱮᱱ ᱦᱚᱲ ᱢᱩᱠᱷᱭᱚᱢᱚᱱᱛᱨᱤ ᱛᱤᱱᱟᱹᱜ ᱠᱚ ᱦᱮᱡ ᱮᱱᱟ? ᱚᱞᱚᱜ ᱯᱟᱲᱦᱟᱜ ᱱᱤᱭᱟᱹᱛᱮ ᱡᱩᱫᱤ ᱱᱚᱣᱟ ᱦᱩᱭ ᱞᱮᱱᱠᱷᱟᱱ, ᱫᱷᱟᱹᱨᱛᱤ ᱥᱮᱫ ᱞᱮᱠᱟᱛᱮ ᱡᱩᱫᱤ ᱱᱚᱣᱟ ᱦᱩᱭ ᱞᱮᱱᱠᱷᱟᱱ, ᱛᱚ ᱟᱵᱚᱨᱮᱱ ᱦᱚᱲ ᱦᱚᱯᱚᱱᱟᱜ ᱫᱚᱥᱟ ᱛᱮᱦᱮᱧ ᱱᱚᱝᱠᱟ ᱵᱟᱝ ᱦᱩᱭ ᱠᱚᱜᱼᱟ᱾ ᱫᱷᱟᱹᱨᱛᱤ ᱥᱮᱫ ᱞᱮᱠᱟ ᱛᱮᱫᱚ ᱵᱟᱝ, ᱢᱟᱱᱣᱟᱣᱟᱜ ᱥᱟᱱᱟ ᱥᱮᱫ ᱞᱮᱠᱟ ᱛᱮᱫᱚ ᱵᱟᱝ᱾ ᱱᱚᱣᱟ ᱫᱚ ᱮᱠᱮᱱ ᱤᱥᱚᱨ ᱵᱟᱵᱟ ᱜᱮ ᱪᱤᱠᱟ ᱫᱟᱲᱮᱭᱟᱜᱼᱟ᱾ ᱟᱹᱞᱤᱧ ᱫᱚ ᱫᱷᱟᱹᱨᱛᱤ ᱥᱮᱫ ᱠᱚᱭᱚᱜ ᱠᱟᱛᱮ, ᱥᱮ ᱟᱵᱚ ᱫᱚ ᱫᱷᱟᱹᱨᱛᱤ ᱥᱮᱫ ᱠᱚᱭᱚᱜ ᱠᱟᱛᱮ ᱫᱚ ᱱᱚᱣᱟ ᱞᱟᱹᱴᱩ ᱞᱟᱹᱴᱩ ᱠᱩᱠᱢᱩ ᱫᱚ ᱵᱟᱵᱚᱱ ᱧᱮᱞ ᱮᱫᱟ᱾ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱱᱟᱜ ᱠᱩᱠᱢᱩ ᱫᱚ ᱫᱷᱟᱹᱨᱛᱤ ᱨᱮᱱᱟᱜ ᱫᱟᱲᱮ ᱥᱮᱫ ᱫᱚ ᱵᱟᱝ, ᱥᱮᱨᱢᱟ ᱨᱮᱱᱟᱜ ᱫᱟᱲᱮ ᱥᱮᱫ ᱠᱚᱭᱚᱜ ᱠᱟᱛᱮ ᱵᱚᱱ ᱧᱮᱞᱮᱫ ᱠᱟᱱᱟ᱾ ᱟᱨ ᱛᱤᱨᱮ ᱢᱟᱨᱟᱝ ᱯᱟᱹᱛᱭᱟᱹᱣᱟᱱ ᱛᱮ ᱩᱱᱤ ᱴᱷᱮᱱ ᱵᱚᱱ ᱦᱤᱡᱩᱜᱼᱟ, ᱤᱥᱥᱚᱨ ᱵᱟᱵᱟ ᱫᱚ ᱚᱱᱟᱨᱮ ᱜᱚᱲᱚ ᱟᱵᱚᱱᱟ᱾ ᱢᱩᱪᱟᱹᱫ ᱨᱮ ᱢᱤᱫᱴᱮᱱ ᱜᱷᱚᱴᱚᱱᱟᱧ, ᱯᱨᱚᱵᱷᱩ ᱡᱤᱥᱩ ᱢᱟᱹᱥᱤ ᱢᱤᱫᱴᱮᱱ ᱯᱷᱮᱱ ᱠᱟᱛᱷᱟᱭ ᱞᱟᱹᱭ ᱟᱠᱟᱫᱟ, ᱚᱱᱟ ᱟᱹᱰᱤ ᱩᱥᱟᱹᱨᱟᱧ ᱞᱟᱹᱭ ᱛᱟᱵᱚᱱᱟ ᱟᱨ ᱵᱚᱱ ᱢᱩᱪᱟᱹᱫᱟ, ᱥᱚᱢᱚᱭ ᱦᱩᱭᱩᱜ ᱠᱟᱱᱟ᱾ ᱞᱩᱠ ᱚᱱᱟ ᱨᱮᱱᱟᱝ 18 ᱦᱟᱹᱴᱤᱧ, ᱚᱱᱟ ᱨᱮᱱᱟᱝ 1 ᱠᱟᱹᱞᱤ ᱠᱷᱚᱱ 8 ᱠᱟᱹᱞᱤ ᱨᱮ ᱱᱚᱰᱮ ᱢᱤᱫᱴᱮᱱ ᱢᱟᱹᱭᱡᱤᱣ ᱨᱮᱱᱟᱝ ᱜᱟᱞᱢᱟᱨᱟᱣ ᱠᱟᱱᱟ᱾ ᱱᱚᱰᱮ ᱡᱚᱛᱚ ᱡᱤᱱᱤᱥ ᱫᱚ ᱵᱟᱹᱧ ᱯᱟᱲᱦᱟᱣ ᱛᱟᱵᱚᱱᱟ, ᱥᱚᱢᱚᱭ ᱟᱹᱰᱤ ᱠᱚᱢ ᱜᱮᱛᱟᱵᱚᱱᱟ᱾ ᱚᱱᱟ ᱤᱭᱟᱹᱛᱮ ᱱᱚᱰᱮ ᱯᱨᱚᱵᱷᱩ ᱡᱤᱥᱩ ᱢᱟᱹᱥᱤ ᱢᱤᱫᱴᱮᱱ ᱯᱷᱮᱱ ᱮ ᱞᱟᱹᱭᱮᱫ ᱠᱟᱱᱟ᱾ ᱢᱤᱫᱴᱮᱱ ᱱᱚᱝᱠᱟᱱ ᱦᱚᱲᱮ ᱛᱟᱦᱮᱸ ᱠᱟᱱᱟ, ᱢᱤᱫᱴᱮᱱ ᱱᱚᱝᱠᱟᱱ ᱵᱤᱪᱟᱹᱨᱤᱭᱮ ᱛᱟᱦᱮᱸ ᱠᱟᱱᱟ, ᱡᱟᱦᱟᱸᱭ ᱫᱚ, ᱩᱱᱤ ᱫᱚ ᱵᱮᱦᱩᱠ, ᱩᱱᱤ ᱫᱚ ᱢᱤᱫᱴᱮᱱ ᱢᱚᱡᱽ ᱦᱚᱲ ᱵᱟᱭ ᱛᱟᱦᱮᱸ ᱠᱟᱱᱟ, ᱢᱮᱱᱠᱷᱟᱱ ᱢᱤᱫᱴᱮᱱ ᱨᱟᱺᱰᱤ ᱢᱟᱹᱭᱡᱤᱣ ᱫᱚ ᱩᱱᱤ ᱴᱷᱮᱱ ᱡᱟᱣᱜᱮ ᱦᱤᱡᱩᱜ ᱠᱟᱱ ᱛᱟᱦᱮᱸ ᱠᱟᱱᱟ, ᱡᱟᱣᱜᱮ ᱦᱤᱡᱩᱜ ᱠᱟᱱ ᱛᱟᱦᱮᱸᱜᱼᱟ᱾ ᱟᱨ ᱩᱱᱤ ᱢᱮᱛᱟᱭ ᱠᱟᱱ ᱛᱟᱦᱮᱸ ᱠᱟᱱᱟ, ᱱᱚᱰᱮ ᱢᱮᱱᱫᱟ, "ᱫᱮ ᱦᱳᱠ ᱨᱮᱭᱟᱜ ᱵᱤᱪᱟᱹᱨ ᱪᱷᱤᱸᱰᱟᱹᱣ ᱠᱟᱹᱛᱤᱧ ᱢᱮ, ᱫᱮ ᱦᱳᱠ ᱨᱮᱭᱟᱜ ᱵᱤᱪᱟᱹᱨ ᱪᱷᱤᱸᱰᱟᱹᱣ ᱠᱟᱹᱛᱤᱧ ᱢᱮ᱾" ᱟᱨ ᱤᱱᱟᱹ ᱛᱟᱭᱚᱢ ᱞᱟᱦᱟ ᱥᱮᱫ ᱡᱩᱫᱤ ᱵᱚᱱ ᱧᱮᱞ ᱤᱫᱤ ᱞᱮᱠᱷᱟᱡ, ᱱᱩᱭ ᱥᱮᱥ ᱨᱮ ᱱᱩᱭ ᱪᱮᱫ ᱮ ᱢᱮᱱᱮᱫ ᱠᱟᱱᱟᱭ? ᱩᱱᱤ ᱫᱚ, ᱩᱱᱤ ᱫᱚ ᱚᱱᱟ ᱵᱤᱪᱷᱟᱹᱨᱮ ᱪᱷᱤᱸᱰᱟᱹᱣ ᱟᱠᱟᱫ ᱛᱟᱭᱟ᱾ ᱱᱚᱣᱟ ᱤᱭᱟᱹ ᱛᱮᱫᱚ ᱵᱟᱝ ᱡᱮ ᱩᱱᱤ ᱢᱤᱫᱴᱮᱱ ᱟᱹᱰᱤ ᱛᱮᱫ ᱟᱹᱰᱤ ᱵᱷᱟᱹᱜᱤ ᱦᱚᱲᱮ ᱛᱟᱦᱮᱸ ᱠᱟᱱᱟ, ᱱᱚᱣᱟ ᱤᱭᱟᱹᱛᱮ ᱱᱩᱭ ᱨᱟᱺᱰᱤ ᱢᱟᱹᱭᱡᱤᱣ ᱫᱚ ᱵᱟᱨ ᱵᱟᱨ, ᱵᱟᱨ ᱵᱟᱨ, ᱵᱟᱨ ᱵᱟᱨ ᱩᱱᱤ ᱴᱷᱮᱱ ᱦᱤᱡᱩᱜ ᱠᱟᱱ ᱛᱟᱦᱮᱸ ᱠᱟᱱᱟ᱾ ᱟᱨ ᱚᱱᱟ ᱤᱭᱟᱹᱛᱮ ᱱᱚᱰᱮ ᱯᱨᱚᱵᱷᱩ, ᱱᱚᱣᱟ ᱛᱟᱭᱚᱢ ᱛᱮ ᱯᱨᱚᱵᱷᱩ ᱫᱚ ᱟᱨᱦᱚᱸᱭ ᱢᱮᱛᱟᱫ ᱠᱚᱣᱟ, ᱩᱱᱤ ᱵᱮᱫᱷᱚᱨᱚᱢ ᱵᱤᱪᱟᱹᱨᱤᱡ ᱪᱮᱫ ᱮ ᱢᱮᱱ ᱠᱮᱫᱟ, ᱚᱱᱟ ᱵᱟᱲᱮ ᱦᱩᱫᱤᱥ ᱡᱚᱝ ᱯᱮ᱾ ᱦᱟᱯᱳᱭ ᱪᱮᱫ ᱮ ᱢᱮᱱ ᱞᱮᱫᱟ, ᱚᱱᱟ ᱵᱚᱱ ᱧᱮᱞ ᱞᱮᱠᱷᱟᱡ ᱡᱩᱫᱤ, ᱯᱟᱥᱮᱡ᱾ ᱦᱚᱸ, ᱱᱚᱰᱮᱭ ᱢᱮᱱ ᱮᱫᱟ, ᱟᱫᱚ ᱢᱩᱪᱟᱹᱫ ᱨᱮ ᱢᱚᱱᱮ ᱢᱚᱱᱮ ᱛᱮᱭᱮ ᱢᱮᱱ ᱠᱮᱫᱟ, "ᱤᱧ ᱫᱚ ᱤᱥᱚᱨ ᱵᱟᱹᱧ ᱵᱚᱛᱚᱨᱟᱭ ᱠᱟᱱ ᱨᱮᱦᱚᱸ ᱟᱨ ᱢᱟᱱᱣᱟ ᱠᱚᱣᱟᱜ ᱵᱟᱹᱧ ᱢᱚᱱᱮᱭᱟᱠᱚ ᱠᱟᱱ ᱨᱮᱦᱚᱸ, ᱮᱱ ᱨᱮᱦᱚᱸ ᱱᱩᱭ ᱨᱟᱺᱰᱤ ᱢᱟᱹᱭᱡᱤᱣ ᱫᱚᱭ ᱟᱹᱲᱤᱥ ᱤᱫᱤᱧ ᱛᱮ ᱦᱚᱠ ᱨᱮᱭᱟᱜ ᱤᱧ ᱵᱤᱪᱟᱹᱨ ᱠᱟᱛᱟᱭᱟ, ᱦᱚᱠ ᱨᱮᱭᱟᱜ ᱤᱧ ᱵᱤᱪᱟᱹᱨ ᱠᱟᱛᱟᱭᱟ᱾" ᱟᱨ ᱚᱱᱟ ᱤᱭᱟᱹ ᱛᱮᱜᱮ ᱯᱨᱚᱵᱷᱩ ᱡᱤᱥᱩ ᱢᱟᱹᱥᱤ ᱱᱚᱰᱮ 6 ᱠᱟᱹᱞᱤ ᱨᱮ ᱢᱮᱱᱫᱟ, ᱩᱱᱤ ᱵᱮᱫᱷᱚᱨᱚᱢ ᱵᱤᱪᱟᱹᱨᱤᱡ ᱪᱮᱫ ᱮ ᱢᱮᱱ ᱠᱮᱫᱟ, ᱚᱱᱟ ᱵᱟᱲᱮ ᱦᱩᱫᱤᱥ ᱡᱚᱝ ᱯᱮ, ᱚᱱᱟ ᱵᱟᱲᱮ ᱦᱩᱫᱤᱥ ᱡᱚᱝ ᱯᱮ᱾ ᱯᱨᱚᱵᱷᱩ ᱟᱨ ᱪᱮᱫ ᱞᱟᱹᱜᱤᱫ ᱱᱚᱣᱟ ᱯᱷᱮᱱ ᱠᱟᱛᱷᱟᱭ ᱢᱮᱛᱟᱫ ᱠᱚ ᱛᱟᱦᱮᱸᱫ ᱩᱱᱠᱩ? ᱱᱚᱰᱮ ᱵᱚᱱ ᱧᱮᱞ ᱞᱮᱠᱷᱟᱡ, ᱟᱫᱚ ᱪᱮᱞᱟ ᱠᱚ ᱥᱟᱱᱟᱢ ᱜᱷᱟᱹᱲᱤᱡ ᱠᱚ ᱠᱚᱭ ᱡᱚᱝ ᱟᱨ ᱟᱞᱚ ᱡᱮᱢᱚᱱ ᱠᱚ ᱟᱥ ᱪᱷᱩᱴᱟᱹᱣᱚᱜ, ᱚᱱᱟ ᱞᱟᱹᱜᱤᱫ ᱡᱤᱥᱩ ᱢᱟᱹᱥᱤ ᱱᱚᱣᱟ ᱯᱷᱮᱱᱮ ᱢᱮᱛᱟᱫ ᱠᱚᱣᱟ᱾ ᱟᱞᱚ ᱡᱮᱢᱚᱱ ᱠᱚ ᱟᱥ ᱪᱷᱩᱴᱟᱹᱣᱚᱜ, ᱥᱟᱱᱟᱢ ᱜᱷᱟᱹᱲᱤᱡ ᱡᱮᱢᱚᱱ ᱠᱚ ᱠᱚᱭ ᱡᱚᱝ᱾ ᱮᱱᱛᱮ ᱤᱥᱚᱨ ᱵᱟᱵᱟ ᱚᱱᱟ ᱠᱟᱹᱴᱷᱤᱭ ᱮᱢ ᱟᱠᱟᱫ ᱵᱚᱱᱟ, ᱠᱚᱭ ᱡᱚᱝ ᱨᱮᱱᱟᱜ ᱠᱟᱹᱴᱷᱤ, ᱚᱱᱟ ᱛᱮᱜᱮ ᱩᱱᱤ ᱫᱚ ᱟᱵᱚᱭ ᱵᱷᱚᱨ ᱟᱵᱚᱱᱟ᱾ ᱟᱫᱚ ᱚᱱᱟ ᱤᱭᱟᱹᱛᱮ ᱟᱵᱚ ᱡᱮᱢᱚᱱ ᱯᱟᱹᱛᱭᱟᱹᱣ ᱨᱮᱵᱚᱱ ᱠᱮᱴᱮᱡᱚᱜ᱾ ᱟᱫᱚ ᱢᱩᱪᱟᱹᱫ ᱥᱮᱫ ᱵᱚᱱ, ᱞᱟᱦᱟ ᱥᱮᱫ ᱵᱚᱱ ᱪᱟᱞᱟᱣ ᱤᱫᱤᱜᱼᱟ, ᱢᱩᱪᱟᱹᱫ ᱥᱮᱫ ᱵᱚᱱ ᱢᱚᱦᱰᱟᱜᱼᱟ᱾ ᱟᱹᱰᱤ ᱟᱭᱢᱟ ᱥᱚᱢᱚᱭ ᱦᱩᱭᱮᱱᱟ᱾ ᱟᱹᱰᱤ ᱛᱮᱫ ᱟᱹᱰᱤ ᱟᱭᱢᱟ ᱥᱟᱨᱦᱟᱣ ᱟᱯᱮ ᱯᱮ ᱡᱚᱲᱟᱣᱮᱱ ᱛᱟᱵᱚᱱᱟ ᱚᱱᱟ ᱞᱟᱹᱜᱤᱫ ᱛᱮ᱾ ᱟᱨ ᱢᱩᱪᱟᱹᱫ ᱨᱮ ᱢᱤᱫᱴᱮᱱ ᱥᱮᱨᱮᱧ ᱛᱮ ᱫᱮᱞᱟ ᱵᱚᱱ, ᱱᱚᱣᱟ ᱫᱚ ᱠᱚᱭ ᱡᱚᱝ ᱥᱮᱨᱮᱧ ᱠᱟᱱᱟ᱾ ᱞᱟᱦᱟ ᱠᱚᱨᱮ ᱦᱚᱸ ᱵᱚᱱ ᱥᱮᱨᱮᱧ, ᱱᱚᱣᱟ ᱵᱚᱱ ᱟᱸᱡᱚᱢ ᱵᱟᱲᱟ ᱟᱠᱟᱫᱟ᱾ ᱮᱦᱚᱵ ᱨᱮ, ᱱᱚᱣᱟ ᱯᱨᱳᱜᱨᱟᱢ ᱮᱦᱚᱵᱚᱜ ᱨᱮ ᱱᱚᱣᱟ ᱥᱮᱨᱮᱧ ᱜᱤᱧ ᱥᱮᱨᱮᱧ, ᱵᱟᱡᱟᱣ ᱫᱟᱵᱚᱱ, ᱫᱟᱭᱟ ᱫᱩᱞᱟᱹᱲᱤᱡ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱮᱨᱢᱟ ᱵᱟᱵᱟ᱾ ᱟᱫᱚ ᱫᱮᱞᱟ ᱱᱚᱣᱟ ᱥᱮᱨᱮᱧ ᱛᱮᱵᱚᱱ ᱢᱩᱪᱟᱹᱫᱟ᱾ ᱟᱨ ᱱᱚᱣᱟ ᱥᱮᱨᱮᱧ ᱨᱮᱫᱚ ᱠᱚᱭ ᱡᱚᱝ ᱥᱮᱨᱮᱧ ᱠᱟᱱᱟ᱾ ᱫᱮᱞᱟ ᱱᱚᱣᱟ ᱫᱚ ᱡᱮᱢᱚᱱ ᱠᱚᱭ ᱡᱚᱝ ᱠᱟᱛᱮ ᱵᱚᱱ ᱥᱮᱨᱮᱧᱟ᱾ ᱫᱟᱭᱟ ᱫᱩᱞᱟᱹᱲᱤᱡ ᱤᱥᱚᱨ ᱵᱟᱵᱟ, ᱫᱟᱲᱮ ᱥᱤᱥᱤᱨ᱾ ᱫᱟᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤ ᱥᱤᱨᱡᱟᱹᱣᱤ ᱥᱮᱨᱢᱟ ᱵᱟᱵᱟ᱾ ᱫᱮᱞᱟ ᱵᱚᱱ ᱡᱚᱛᱚ ᱵᱚᱱ ᱱᱚᱣᱟ ᱥᱮᱨᱮᱧ ᱛᱮ ᱤᱥᱚᱨ ᱴᱷᱮᱱ ᱵᱚᱱ ᱡᱤᱢᱟᱹᱜᱼᱟ ᱟᱨ ᱵᱚᱱ ᱠᱚᱭᱮᱭᱟ, ᱮ ᱯᱨᱚᱵᱷᱩ, ᱫᱟᱭᱟᱜ ᱢᱮ ᱯᱨᱚᱵᱷᱩ ᱟᱞᱮ ᱨᱮ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤ ᱥᱤᱨᱡᱟᱹᱣᱤ ᱥᱮᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤ ᱥᱤᱨᱡᱟᱹᱣᱤ ᱥᱮᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤ ᱥᱤᱨᱡᱟᱹᱣᱤ ᱥᱮᱨᱢᱟ ᱵᱟᱵᱟ᱾ ᱫᱟᱭᱟ ᱢᱮ ᱤᱧ ᱨᱮ ᱵᱟᱹᱲᱛᱤ ᱜᱮ, ᱢᱟᱭᱟ ᱢᱮ ᱤᱧᱟᱹᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟ ᱢᱮ ᱤᱧ ᱨᱮ ᱵᱟᱹᱲᱛᱤ ᱜᱮ, ᱢᱟᱭᱟ ᱢᱮ ᱤᱧᱟᱹᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱦᱮᱸ ᱯᱨᱚᱵᱷᱩ, ᱟᱞᱮᱭᱟᱜ ᱫᱤᱥᱚᱢ ᱵᱷᱚᱨᱟᱜ ᱢᱮ ᱯᱨᱚᱵᱷᱩ, ᱟᱞᱮᱨᱮᱱ ᱦᱚᱲ ᱠᱚ ᱵᱷᱚᱨ ᱟᱠᱚ ᱢᱮ ᱯᱨᱚᱵᱷᱩ᱾ ᱯᱟᱹᱛᱭᱟᱹᱣ ᱥᱟᱞᱟᱜ ᱞᱮ ᱦᱤᱡᱩᱜ ᱠᱟᱱᱟ ᱯᱨᱚᱵᱷᱩ, ᱢᱟᱨᱥᱟᱞᱚᱜ ᱢᱮ ᱤᱧᱟᱹᱜ ᱫᱤᱥᱚᱢ ᱨᱮ᱾ ᱢᱟᱨᱥᱟᱞᱚᱜ ᱢᱮ ᱤᱧᱟᱹᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱹᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱚᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱫᱤᱥᱚᱢ ᱛᱟᱢ ᱨᱮ᱾ ᱫᱮᱞᱟ ᱵᱚᱱ ᱱᱮᱦᱚᱨᱟᱭᱟ, ᱮ ᱯᱨᱚᱵᱷᱩ, ᱟᱢᱟᱜ ᱢᱟᱭᱟᱢ ᱛᱮ ᱨᱚᱯᱷᱟ ᱨᱩᱣᱟᱹᱲ ᱞᱮᱢ᱾ ᱟᱞᱮᱭᱟᱜ ᱫᱤᱥᱚᱢ ᱨᱮ ᱯᱨᱚᱵᱷᱩ, ᱟᱢ ᱨᱚᱯᱷᱟ ᱨᱩᱣᱟᱹᱲ ᱞᱮᱢ᱾ ᱜᱚᱲᱚ ᱟᱞᱮ ᱢᱮ ᱯᱨᱚᱵᱷᱩ, ᱵᱷᱚᱨ ᱟᱞᱮ ᱢᱮ ᱯᱨᱚᱵᱷᱩ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ ᱠᱚᱭᱚᱜ ᱦᱚᱨ ᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ ᱠᱚᱭᱚᱜ ᱦᱚᱨ ᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱟᱢᱮᱱ, ᱟᱢᱮᱱ᱾ ᱫᱮᱞᱟ ᱟᱵᱚ ᱡᱚᱛᱚ ᱠᱚ ᱡᱮᱢᱚᱱ ᱱᱚᱣᱟ ᱜᱮ ᱟᱵᱚᱣᱟᱜ ᱠᱚᱭ ᱡᱚᱝ ᱛᱟᱦᱮᱱ, ᱡᱮ ᱯᱨᱚᱵᱷᱩ ᱟᱵᱚᱣᱟᱜ ᱫᱤᱥᱚᱢ ᱡᱮᱢᱚᱱᱮ ᱵᱷᱚᱨᱟ᱾ ᱦᱮᱸ ᱯᱨᱚᱵᱷᱩ, ᱟᱞᱮ ᱡᱚᱛᱚ ᱠᱚ ᱵᱷᱚᱨ ᱟᱞᱮ ᱢᱮ᱾ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣᱮᱱ ᱛᱟᱵᱚᱱ, ᱚᱱᱟ ᱞᱟᱹᱜᱤᱫ ᱠᱚᱭ ᱡᱚᱝ ᱨᱮᱵᱚᱱ ᱛᱟᱦᱮᱱᱟ, ᱡᱮᱢᱚᱱ ᱤᱥᱥᱚᱨ ᱵᱟᱵᱟ ᱟᱵᱚ ᱥᱟᱱᱛᱟᱞ ᱠᱚ ᱵᱷᱚᱨ ᱟᱵᱚᱱ᱾ ᱟᱨ ᱚᱠᱟ ᱠᱩᱠᱢᱩ ᱢᱮᱱᱟᱜ ᱥᱟᱹᱫᱷᱤᱱ ᱥᱚᱱᱚᱛ ᱥᱟᱱᱛᱟᱞ ᱥᱚᱢᱟᱡᱽ, ᱚᱱᱟ ᱠᱩᱠᱢᱩ ᱫᱚ ᱡᱮᱢᱚᱱ ᱟᱵᱚ ᱡᱤᱣᱮᱫ ᱛᱟᱦᱮᱱ ᱨᱮᱜᱮ ᱵᱚᱱ ᱧᱮᱞ ᱧᱟᱢ ᱫᱟᱲᱮᱭᱟᱜ᱾ ᱟᱨ ᱚᱱᱟ ᱞᱟᱹᱜᱤᱫ ᱫᱚ ᱪᱮᱫ ᱡᱟᱹᱨᱩᱲ ᱢᱮᱱᱟᱜᱼᱟ? ᱟᱵᱚ ᱢᱟᱨᱟᱝ ᱯᱟᱹᱛᱭᱟᱹᱣ ᱱᱤᱭᱟᱹᱛᱮ ᱤᱥᱥᱚᱨ ᱵᱟᱵᱟ ᱴᱷᱮᱡ ᱵᱚᱱ ᱦᱤᱡᱩᱜ᱾ ᱯᱨᱚᱵᱷᱩ ᱟᱵᱚ ᱡᱚᱛᱚ ᱠᱚᱭ ᱵᱷᱚᱨ ᱟᱵᱚᱱ ᱢᱟ᱾ Good night.